ᱛᱚᱵᱮ ᱫᱤᱫᱤ, ᱞᱟᱦᱟᱨᱮ ᱟᱢᱟᱜ ᱧᱩᱛᱩᱢ ᱞᱟᱹᱭ ᱢᱮ᱾ ᱛᱟᱞᱟᱢᱟᱭ ᱢᱟᱨᱰᱤ᱾ ᱛᱟᱞᱟᱢᱟᱭ ᱢᱟᱨᱰᱤ ᱵᱟᱝ? ᱦᱮᱸ᱾ ᱱᱚᱰᱮ ᱱᱚᱜᱼᱚᱭ ᱠᱚ ᱞᱟᱹᱭ ᱠᱮᱫ, ᱱᱚᱜᱼᱚᱭ ᱱᱩᱠᱩ ᱠᱚᱠᱚ ᱞᱟᱹᱭ ᱠᱮᱫ, ᱱᱚᱜᱼᱚᱭ ᱵᱚᱞᱮ ᱟᱹᱰᱤ ᱟᱯᱮ ᱠᱚ ᱛᱤᱱᱟᱹᱜ, ᱟᱴᱴᱤ ᱯᱚᱨᱤᱵᱟᱨ ᱟᱯᱮ ᱠᱚ ᱥᱚᱢᱟᱡᱽ ᱠᱷᱚᱡ ᱵᱟᱨᱦᱮ᱾ ᱦᱮᱸ᱾ ᱟᱫᱚ ᱪᱮᱫ ᱥᱟᱹᱨᱤ ᱠᱟᱛᱷᱟ ᱠᱟᱱ ᱜᱮᱭᱟ? ᱦᱮᱸ, ᱥᱟᱹᱨᱤ ᱠᱟᱛᱷᱟ ᱠᱟᱱ ᱜᱮᱭᱟ᱾ ᱟᱨ ᱛᱚᱵᱮ ᱱᱚᱣᱟ ᱠᱚ ᱵᱟᱠᱷᱨᱟ ᱛᱮ ᱟᱢ ᱪᱮᱫ ᱠᱚᱢ ᱵᱟᱲᱟᱭᱟ ᱥᱮ ᱟᱢ ᱥᱟᱞᱟᱜ ᱪᱮᱫ ᱠᱚ ᱦᱩᱭ ᱠᱟᱱᱟ? ᱠᱷᱟᱴᱚ ᱢᱟᱪᱷᱟᱛᱮ ᱛᱷᱚᱲᱟ ᱜᱟᱱ ᱟᱢ ᱦᱚᱸ ᱞᱟᱹᱭ ᱢᱮ᱾ ᱵᱚᱞᱮ ᱟᱹᱞᱤᱧ ᱫᱚ ᱚᱱᱮ ᱮᱴᱟᱜ ᱞᱟᱹᱴᱩ ᱦᱚᱲ ᱞᱟᱹᱭ ᱠᱮᱫ ᱞᱮᱠᱟᱛᱮ ᱵᱚᱞᱮ ᱠᱚ ᱵᱟᱨᱦᱮ ᱠᱮᱫ ᱞᱮ ᱥᱚᱢᱟᱡᱽ ᱠᱷᱚᱡ᱾ ᱵᱚᱞᱮ ᱩᱱᱤ ᱱᱚᱜᱚᱨ ᱯᱟᱲᱟ ᱞᱮ ᱠᱟᱹᱢᱤ ᱠᱟᱱ ᱛᱟᱦᱮᱸᱫ, ᱩᱱᱤ ᱫᱚ ᱢᱤᱫ ᱫᱷᱟᱣ ᱞᱮ ᱥᱟᱵ ᱞᱮᱫᱮᱭᱟ᱾ ᱥᱟᱵ ᱠᱟᱛᱮ ᱵᱚᱞᱮ ᱞᱮ ᱢᱟᱺᱡᱷᱤ ᱪᱷᱟᱴᱠᱟ ᱠᱮᱫᱟ᱾ ᱟᱫᱚ ᱩᱱᱠᱩ ᱫᱚᱠᱚ ᱢᱮᱱ ᱠᱮᱫᱟ, "ᱟᱞᱮ ᱫᱚ ᱵᱟᱞᱮ ᱵᱟᱰᱟᱭᱟ, ᱟᱯᱮ ᱜᱮ ᱵᱟᱝ ᱯᱮ ᱪᱟᱞᱟᱜᱼᱟ ᱱᱚᱸᱰᱮ ᱫᱚ, ᱟᱯᱮ ᱨᱮᱱ ᱠᱟᱱᱟᱭ, ᱤᱫᱤᱭᱮᱯᱮ, ᱚᱠᱟᱨᱮ ᱡᱚᱢᱟᱣ ᱠᱟᱫᱟ ᱯᱚᱭᱥᱟ, ᱚᱠᱟ ᱨᱮᱯᱮ ᱤᱫᱤ ᱠᱟᱫᱟ, ᱚᱸᱰᱮ ᱜᱮ ᱪᱟᱞᱟᱜ ᱯᱮ᱾" ᱛᱚᱵᱮ ᱱᱩᱭ ᱦᱚᱲ ᱫᱚ ᱮᱱᱛᱮᱫ ᱵᱟᱞᱮ ᱯᱷᱟᱥᱞᱟ ᱫᱟᱲᱮᱣᱟᱭᱟ, ᱟᱞᱮ ᱫᱚ ᱤᱫᱤᱭᱮᱯᱮ᱾ ᱟᱫᱚ ᱵᱚᱞᱮ ᱤᱫᱤ ᱠᱮᱫᱮᱭᱟ ᱦᱟᱱᱮ ᱜᱚᱨᱚᱠᱯᱩᱨ᱾ ᱜᱚᱨᱚᱠᱯᱩᱨ ᱨᱮ ᱤᱫᱤ ᱠᱮᱫᱮ ᱠᱷᱟᱡ, ᱛᱚ ᱚᱸᱰᱮ ᱠᱷᱚᱡ ᱫᱚ ᱧᱤᱫᱟᱹᱭ ᱫᱟᱹᱲ ᱠᱮᱫᱟ᱾ ᱫᱟᱹᱲ ᱠᱮᱫ ᱠᱷᱟᱡ ᱛᱚᱵᱮ ᱱᱚᱸᱰᱮ ᱫᱚ ᱯᱩᱨᱟ ᱠᱚ ᱫᱷᱟᱢᱟ ᱫᱷᱩᱨᱮᱫ ᱞᱮ ᱟᱠᱚ ᱠᱚᱨᱮᱱ ᱥᱮ ᱩᱱᱠᱩ ᱞᱮᱠᱷᱟ ᱡᱚᱠᱷᱟ ᱧᱚᱜ ᱦᱚᱲ ᱵᱚᱞᱮ, "ᱚᱠᱟ ᱠᱮᱫᱮᱭᱟᱯᱮ, ᱚᱠᱟ ᱠᱮᱫᱮᱭᱟᱯᱮ, ᱵᱚᱞᱮ ᱧᱟᱢ ᱟᱹᱜᱩᱭ ᱯᱮ ᱥᱮᱯᱮ ᱜᱚᱡ ᱠᱮᱫᱮᱭᱟ?" ᱩᱱᱤ ᱱᱮᱦᱟ ᱢᱟᱨᱰᱤ ᱠᱚ ᱢᱮᱛᱟᱭ ᱠᱟᱱ, ᱩᱱᱤ ᱨᱮᱱ ᱵᱟᱦᱧᱟᱨ ᱛᱮ ᱠᱟᱫᱟᱭ, "ᱵᱟᱠᱷᱟᱡ ᱟᱯᱮ ᱩᱞᱴᱟᱹ ᱛᱮᱧ ᱵᱚᱞᱮᱧ ᱠᱮᱥ ᱟᱯᱮᱭᱟ᱾" ᱟᱫᱚ ᱟᱞᱮ ᱫᱚᱞᱮ ᱢᱮᱱᱫᱟ, "ᱟᱞᱮ ᱫᱚ ᱫᱟᱹᱲ ᱠᱮᱫᱟ, ᱮᱱᱛᱮ ᱚᱠᱟ ᱨᱮᱞᱮ ᱧᱟᱢᱮᱭᱟ ᱧᱤᱫᱟᱹ ᱫᱚ? ᱟᱪᱪᱷᱟ ᱞᱮ ᱧᱟᱢᱮ ᱜᱮᱭᱟ, ᱵᱟᱝ ᱱᱤᱛ ᱧᱟᱢ ᱟᱹᱜᱩᱭ ᱯᱮ᱾" ᱟᱫᱚ ᱩᱱᱤ ᱢᱤᱫᱴᱮᱡ ᱜᱚᱰᱮᱛ ᱞᱮᱠᱟᱱᱤᱡ ᱫᱚᱭ ᱢᱮᱱᱫᱟ, "ᱵᱟᱝ ᱭᱟ, ᱟᱞᱚᱢ ᱨᱚᱲᱟ, ᱥᱟᱹᱨᱤᱜᱮ ᱫᱟᱹᱲ ᱠᱟᱫᱟ, ᱟᱢᱨᱮᱱ ᱢᱤᱥᱨᱟᱭ ᱨᱟᱲᱟᱣ ᱠᱟᱫᱮᱭᱟ, ᱟᱨ ᱵᱟᱠᱷᱟᱡ ᱩᱞᱴᱟᱹ ᱛᱮ ᱟᱢ ᱯᱚᱭᱥᱟ ᱱᱩᱠᱩ ᱠᱚ ᱠᱚᱭ ᱢᱮᱭᱟ᱾" ᱛᱚᱵᱮ ᱚᱱᱟ ᱠᱚ ᱛᱷᱤᱨ ᱵᱟᱲᱟᱭᱮᱱᱟᱞᱮ, ᱛᱚᱵᱮ ᱫᱟᱹᱲ ᱠᱮᱫᱟᱭ᱾ ᱵᱟᱹᱭᱥᱟᱹᱠᱷ ᱡᱚᱠᱷᱮᱡ ᱛᱟᱦᱮᱸ ᱠᱟᱱᱟ, ᱛᱚᱵᱮ ᱚᱱᱟ ᱫᱟᱹᱲ ᱠᱟᱛᱮ ᱠᱷᱟᱡ ᱫᱚ ᱦᱩᱲᱩ ᱨᱚᱦᱚᱭ ᱡᱚᱠᱷᱮᱡ ᱫᱚ ᱦᱮᱡ ᱮᱱᱟ, ᱛᱚᱵᱮ ᱞᱮ ᱥᱮᱸᱫᱽᱨᱟ ᱧᱟᱢ ᱠᱮᱫᱮᱭᱟ ᱦᱟᱱᱮ ᱤᱭᱟᱹ ᱨᱮ, ᱴᱤᱠᱟᱹᱴᱚᱞᱟ᱾ ᱚᱸᱰᱮ ᱠᱷᱚᱡ ᱞᱮ ᱟᱹᱜᱩ ᱠᱮᱫᱮᱭᱟ᱾ ᱚᱸᱰᱮ ᱠᱷᱚᱡ ᱞᱮ ᱟᱹᱜᱩ ᱠᱮᱫᱮᱭᱟ, ᱟᱫᱚ ᱱᱚᱸᱰᱮ ᱢᱟ ᱮᱱᱛᱮ ᱠᱚ ᱢᱮᱱ ᱠᱮᱫ, "ᱱᱤᱛᱚᱜ ᱫᱚ ᱫᱩᱵᱟᱨᱟ ᱟᱞᱮ ᱫᱚ ᱵᱟᱞᱮ ᱜᱟᱞᱢᱟᱨᱟᱣ ᱛᱟᱯᱮᱭᱟ, ᱵᱟᱞᱮ ᱯᱷᱟᱥᱞᱟ ᱫᱟᱲᱮᱭᱟᱜᱼᱟ᱾" ᱛᱚᱵᱮ ᱞᱮ ᱤᱫᱤ ᱠᱮᱫᱮᱭᱟ ᱜᱚᱨᱚᱯᱩᱨ᱾ ᱜᱚᱨᱚᱯᱩᱨ ᱞᱮ ᱤᱫᱤ ᱠᱮᱫᱮ ᱠᱷᱟᱡ, ᱛᱚᱵᱮ ᱚᱸᱰᱮ ᱠᱷᱚᱡ ᱞᱮ ᱤᱫᱤ ᱠᱮᱫᱮᱭᱟ ᱢᱩᱠᱷᱤᱭᱟᱹ ᱴᱷᱮᱡ᱾ ᱢᱩᱠᱷᱤᱭᱟᱹ ᱴᱷᱮᱡ ᱞᱮ ᱤᱫᱤ ᱠᱮᱫᱮ ᱠᱷᱟᱡ, ᱛᱚᱵᱮ ᱢᱩᱠᱷᱤᱭᱟᱹ ᱢᱮᱱᱫᱟ, "ᱜᱚᱨᱚᱯᱩᱨ ᱛᱮ ᱤᱫᱤᱭᱮ ᱯᱮ, ᱫᱚ ᱦᱟᱸᱜ ᱚᱸᱰᱮ ᱵᱚᱱ ᱯᱷᱟᱥᱞᱟᱭᱟ᱾" ᱛᱚᱵᱮ ᱚᱸᱰᱮ ᱞᱮ ᱤᱫᱤ ᱠᱮᱫᱮ ᱠᱷᱟᱡ, ᱛᱚᱵᱮ ᱛᱤᱱᱟᱹᱜ ᱦᱚᱲ ᱯᱚᱭᱥᱟ ᱞᱮ ᱧᱟᱢᱟ ᱜᱚᱨᱚᱯᱩᱨ ᱨᱮᱱ ᱟᱨ ᱠᱚᱥᱵᱟ ᱨᱮᱱ, ᱡᱚᱛᱚ ᱞᱮ ᱢᱤᱫ ᱴᱷᱮᱡ ᱮᱱᱟ ᱟᱨ ᱞᱮ ᱜᱟᱞᱢᱟᱨᱟᱣ ᱠᱮᱫᱟ᱾ ᱜᱟᱞᱢᱟᱨᱟᱣ ᱠᱮᱫᱟᱞᱮ ᱵᱚᱞᱮ, ᱱᱚᱜᱼᱚᱭ ᱟᱢ ᱫᱚ ᱛᱤᱱᱟᱹᱜ ᱯᱚᱭᱥᱟᱢ ᱧᱟᱢᱟ? ᱤᱧ ᱫᱚ ᱱᱤᱱᱟᱹᱜ, ᱤᱧ ᱫᱚ ᱱᱤᱱᱟᱹᱜ᱾ ᱟᱫᱚ ᱛᱷᱟᱱᱟ ᱠᱷᱚᱡ ᱠᱚ ᱮᱱᱛᱮᱫ ᱠᱚ ᱫᱮᱞᱟᱣᱟᱫ ᱞᱮᱭᱟ ᱵᱚᱞᱮ, ᱛᱤᱦᱤᱧ ᱫᱚ ᱵᱟᱝ, ᱵᱚᱞᱮ ᱱᱮᱰᱟ ᱠᱚ ᱮᱢ ᱮᱱᱟ᱾ ᱟᱫᱚ ᱚᱱᱮ ᱟᱞᱮ ᱫᱚᱞᱮ ᱧᱟᱢ ᱵᱟᱲᱟ ᱠᱮᱫᱟ ᱟᱫᱷᱟ ᱯᱚᱭᱥᱟ ᱫᱚ, ᱟᱫᱷᱟ ᱯᱚᱭᱥᱟ ᱫᱚ ᱵᱟᱞᱮ ᱧᱟᱢ ᱟᱠᱟᱫ ᱛᱟᱦᱮᱸᱫ᱾ ᱟᱪᱪᱷᱟ, ᱚᱱᱟ ᱯᱚᱭᱥᱟ ᱫᱚ ᱚᱠᱟ ᱫᱚ ᱟᱯᱮ ᱯᱮ ᱮᱢ ᱞᱮᱱᱟ? ᱦᱮᱸ, ᱮᱢ ᱞᱮᱱᱟᱞᱮ᱾ ᱟᱪᱪᱷᱟ᱾ ᱦᱮᱸ, ᱟᱫᱷᱟ ᱯᱚᱭᱥᱟ ᱠᱚ ᱮᱢ ᱞᱮᱱᱟ, ᱟᱫᱷᱟ ᱯᱚᱭᱥᱟ ᱫᱚ ᱵᱟᱝ᱾ ᱠᱟᱹᱢᱤ ᱧᱟᱢ ᱞᱟᱹᱜᱤᱫ ᱟᱯᱮ ᱯᱮ ᱮᱢ ᱞᱮᱱᱟ, ᱟᱫᱚ ᱚᱱᱟ ᱯᱚᱭᱥᱟ ᱜᱮ ᱯᱮ, ᱟᱫᱷᱟ ᱯᱚᱭᱥᱟ ᱠᱚ ᱮᱢ ᱨᱩᱣᱟᱹᱲ ᱟᱯᱮᱭᱟ᱾ ᱦᱮᱸ᱾ ᱟᱪᱪᱷᱟ᱾ ᱮᱢ ᱨᱩᱣᱟᱹᱲ ᱟᱞᱮ᱾ ᱟᱫᱚ ᱟᱫᱷᱟ ᱯᱚᱭᱥᱟ ᱫᱚ ᱵᱟᱞᱮ ᱧᱟᱢ ᱟᱠᱟᱫ ᱛᱟᱦᱮᱸᱫ᱾ ᱟᱫᱚ ᱟᱞᱮ ᱢᱟ ᱛᱷᱟᱱᱟ ᱠᱷᱚᱡ ᱞᱮ ᱧᱟᱢᱮᱫ ᱠᱟᱱ᱾ ᱟᱫᱚ ᱢᱤᱫ ᱫᱤᱱ, ᱟᱭᱢᱟ ᱫᱤᱱ ᱱᱚᱝᱠᱟ ᱟᱞᱮ ᱦᱚᱸ ᱴᱷᱚᱠ ᱞᱮᱭᱟ, ᱴᱷᱚᱠ ᱞᱮᱭᱟ, 2 ᱥᱟᱞ ᱜᱟᱱ ᱦᱩᱭᱱᱟ, ᱴᱷᱚᱠ ᱞᱮᱭᱟ, ᱴᱷᱚᱠ ᱞᱮᱭᱟ, ᱤᱱᱠᱟ ᱛᱮᱜᱮ ᱛᱚᱵᱮ ᱞᱮ ᱢᱮᱱᱫᱟ, ᱚᱠᱟ ᱨᱮᱵᱚᱱ ᱧᱟᱢᱮᱭᱟ? ᱟᱫᱚ ᱚᱱᱮ ᱯᱷᱳᱱ ᱛᱮᱢᱟ ᱢᱮᱱ, "ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾" ᱟᱫᱚ ᱢᱤᱫ ᱫᱤᱱ ᱫᱚ ᱥᱟᱹᱨᱤ ᱠᱤᱱ ᱦᱮᱡ ᱮᱱᱟ ᱱᱚᱰᱮ, ᱠᱩᱥᱵᱟᱹ ᱛᱮᱠᱤᱱ ᱦᱮᱡ ᱮᱱᱟ ᱵᱚᱞᱮ, ᱮᱱᱛᱮ ᱩᱱᱤ ᱢᱟᱹᱞᱤᱠ ᱛᱟᱭ ᱵᱚᱞᱮ, ᱟᱨ ᱱᱤᱦᱟ ᱢᱟᱨᱰᱤ᱾ ᱟᱫᱚ ᱟᱞᱮ ᱫᱚ ᱵᱟᱞᱮ ᱵᱟᱲᱟᱭ ᱠᱟᱱ ᱛᱟᱦᱮᱸᱫ᱾ ᱟᱫᱚ ᱩᱱᱤ ᱥᱟᱵᱤᱛᱨᱤ ᱢᱩᱨᱢᱩ ᱟᱨ ᱩᱱᱤ ᱞᱤᱞᱤ ᱴᱩᱰᱩ ᱫᱚᱠᱤᱱ ᱧᱮᱞ ᱠᱮᱫᱮᱭᱟ᱾ ᱟᱫᱚ ᱩᱱᱠᱤᱱ ᱫᱚᱠᱤᱱ ᱢᱮᱱᱫᱟ, "ᱫᱮᱞᱟᱱᱟ, ᱦᱮᱡ ᱠᱟᱱᱟ ᱩᱱᱤ ᱱᱤᱦᱟ ᱢᱟᱨᱰᱤ, ᱦᱮᱡ ᱠᱟᱱᱟ, ᱯᱚᱭᱥᱟ ᱵᱚᱱ ᱠᱚᱭᱮᱭᱟ᱾" ᱟᱫᱚ ᱟᱞᱮ ᱦᱚᱸᱞᱮ ᱢᱮᱱ ᱠᱮᱫᱟ, ᱥᱟᱹᱨᱤᱜᱮ ᱟᱭᱢᱟ ᱫᱤᱱ ᱠᱷᱚᱱ ᱴᱷᱚᱠᱮᱫ ᱞᱮᱭᱟ ᱛᱷᱟᱱᱟ ᱨᱮᱫᱚ, ᱵᱚᱞᱮ ᱟᱪᱪᱷᱟ ᱫᱮᱞᱟ ᱵᱚᱱ ᱪᱟᱞᱟᱜᱼᱟ᱾ ᱟᱫᱚᱞᱮ ᱦᱮᱡ ᱮᱱᱟ, ᱟᱫᱚ ᱟᱞᱮ ᱫᱚ ᱢᱚᱡᱽ ᱜᱮᱞᱮ ᱜᱟᱞᱢᱟᱨᱟᱣ ᱠᱮᱫᱟ, ᱵᱚᱞᱮ ᱟᱞᱮ ᱧᱟᱢ ᱧᱟᱢ ᱦᱚᱲ ᱫᱚ ᱜᱚᱲᱚ ᱞᱮ ᱠᱷᱚᱡᱽ ᱮᱱᱟ, ᱥᱮ ᱟᱞᱮ ᱛᱤᱱᱟᱹᱜ ᱦᱚᱲ ᱠᱩᱥᱵᱟᱹ ᱨᱮᱱ ᱞᱮ ᱛᱟᱦᱮᱸ ᱠᱟᱱᱟ, ᱩᱱᱠᱩ ᱞᱮ ᱢᱤᱫ ᱴᱷᱮᱡ ᱮᱱᱟ᱾ ᱛᱚᱵᱮ ᱟᱞᱮ ᱫᱚ ᱦᱮᱸᱭᱟᱜ ᱞᱮᱭᱟ, ᱢᱚᱝᱜᱚᱞ ᱫᱤᱱ ᱛᱟᱦᱮᱸ ᱠᱟᱱᱟ᱾ ᱛᱚᱵᱮ ᱢᱮᱱ ᱠᱮᱫᱟ ᱵᱚᱞᱮ, ᱵᱚᱞᱮ ᱥᱚᱱᱤᱪᱟᱨ ᱨᱮ ᱯᱚᱭᱥᱟᱧ ᱮᱢᱟ ᱯᱮᱭᱟ ᱤᱧ ᱫᱚ, ᱡᱚᱛᱚ ᱦᱚᱲᱤᱧ ᱮᱢᱟ ᱯᱮᱭᱟ, ᱡᱤ ᱵᱟᱝ ᱥᱮᱞᱮᱫ ᱦᱚᱲ ᱦᱚᱸ ᱟᱨ ᱥᱮᱞᱮᱫ ᱦᱚᱲ ᱦᱚᱸ, ᱡᱚᱛᱚ ᱜᱤᱧ ᱮᱢ ᱠᱚᱛᱟ ᱯᱮᱭᱟ᱾ ᱟᱫᱚ ᱥᱚᱱᱤᱪᱟᱨ ᱦᱤᱞᱳᱜ ᱰᱮᱴ ᱠᱮᱫᱟ᱾ ᱦᱮᱸ, ᱥᱚᱱᱤᱪᱟᱨ ᱰᱮᱴ ᱠᱮᱫᱟ᱾ ᱛᱚᱵᱮ ᱚᱱᱟᱞᱮ ᱦᱮᱸ ᱵᱟᱲᱟ ᱠᱮᱫᱟ, ᱢᱚᱧᱡᱩᱨ ᱵᱟᱲᱟᱭᱮᱱᱟᱞᱮ᱾ ᱦᱮᱸ ᱢᱟ ᱛᱚᱵᱮ, ᱛᱚᱵᱮ ᱚᱱᱠᱟ ᱠᱷᱟᱡ ᱛᱚᱵᱮ ᱢᱚᱧᱡᱩᱨ ᱵᱟᱲᱟᱭᱮᱱ ᱠᱷᱟᱡ ᱞᱮ, ᱛᱚᱵᱮ ᱞᱮ ᱢᱮᱱᱫᱟ ᱟᱞᱮ ᱫᱚ ᱛᱚᱵᱮ ᱚᱲᱟᱜ ᱛᱮᱞᱮ ᱪᱟᱞᱟᱜᱼᱟ᱾ ᱛᱚᱵᱮ ᱩᱱᱤ ᱞᱤᱞᱤ ᱴᱩᱰᱩ ᱫᱚᱭ ᱚᱱᱠᱟ ᱠᱮᱫᱟ, ᱩᱱᱤ ᱡᱟᱶᱟᱭ ᱠᱚᱲᱟ ᱛᱟᱭ ᱟᱨ ᱥᱟᱵᱤᱛᱨᱤ ᱢᱩᱨᱢᱩ, ᱩᱱᱠᱤᱱ ᱫᱚᱠᱤᱱ ᱢᱮᱱ ᱠᱮᱫᱟ, "ᱵᱟᱝ, ᱟᱵᱮᱱ ᱯᱚᱭᱥᱟ ᱯᱮ ᱧᱟᱢ ᱮᱫᱟ ᱛᱷᱟᱱᱟ ᱠᱷᱚᱡ, ᱛᱚᱵᱮ ᱟᱯᱮ ᱱᱚᱰᱮ ᱛᱟᱦᱮᱱ ᱦᱩᱭᱩᱜ ᱛᱟᱯᱮᱭᱟ, ᱟᱨ ᱵᱟᱯᱮ ᱛᱟᱦᱮᱱ ᱠᱷᱟᱡ ᱛᱚᱵᱮ ᱟᱯᱮᱭᱟᱜ ᱯᱚᱠᱮᱴ ᱠᱷᱚᱡ ᱯᱚᱭᱥᱟ ᱞᱮ ᱦᱟᱛᱟᱣᱟ᱾" ᱟᱫᱚ ᱟᱞᱮ ᱞᱮ ᱢᱮᱱ ᱠᱮᱫᱟ, "ᱟᱞᱮᱭᱟᱜ ᱯᱚᱠᱮᱴ ᱠᱷᱚᱡ ᱪᱮᱫᱟᱜ ᱯᱮ ᱦᱟᱛᱟᱣᱟ? ᱟᱞᱮ ᱟᱯᱮ ᱩᱱ ᱡᱚᱠᱷᱚᱡ ᱵᱟᱯᱮ ᱥᱮᱞᱮᱫ ᱞᱮᱱᱟ, ᱵᱟᱯᱮ ᱥᱚᱸᱜᱮ ᱞᱮᱱᱟ, ᱛᱚᱵᱮ ᱟᱯᱮᱭᱟᱜ ᱫᱚᱥᱠᱚᱛ ᱞᱤᱥᱴᱤ ᱵᱟᱝ ᱦᱩᱭ ᱞᱮᱱᱟ, ᱛᱚᱵᱮ ᱟᱞᱮ ᱞᱮ ᱧᱟᱢ ᱮᱫᱟ, ᱟᱞᱮ ᱫᱚ ᱵᱟᱞᱮ ᱮᱢᱟᱜᱼᱟ᱾" ᱛᱚᱵᱮ ᱴᱷᱤᱠ ᱜᱮᱭᱟ, ᱛᱟᱦᱮᱸᱭᱮᱱᱟᱞᱮ, ᱛᱟᱦᱮᱸᱭᱮᱱᱟᱞᱮ, ᱛᱟᱦᱮᱸᱭᱮᱱᱟᱞᱮ᱾ ᱛᱚ ᱟᱫᱚ ᱚᱱᱮ ᱠᱚ ᱩᱱᱤ ᱮᱱᱛᱮᱫ ᱵᱚᱞᱮ ᱠᱚ ᱠᱩᱞᱤᱭᱮᱫᱮᱭᱟ, ᱵᱚᱞᱮ, "ᱟᱢ ᱫᱚᱢ ᱚᱠᱚᱭ ᱠᱟᱱᱟ ᱩᱱᱤ ᱨᱮᱱ? ᱩᱱᱤ ᱫᱚᱭ ᱚᱠᱚᱭ ᱠᱟᱱᱟ ᱩᱱᱤ ᱨᱮᱱ?" ᱩᱱᱤ ᱢᱮᱱᱫᱟ, "ᱵᱟᱹᱧ ᱵᱟᱲᱟᱭᱟ ᱚᱠᱚᱭ ᱠᱟᱱᱟᱢ, ᱵᱟᱹᱧ ᱵᱟᱲᱟᱭᱟ᱾" ᱱᱩᱭ ᱢᱮᱱᱫᱟ, "ᱤᱧ ᱫᱚ ᱵᱟᱹᱧ ᱵᱟᱲᱟᱭᱟ ᱟᱢ ᱫᱚᱢ ᱚᱠᱚᱭ ᱠᱟᱱᱟ᱾" ᱟᱫᱚ ᱠᱤᱱ ᱢᱮᱱᱫᱟ, "ᱪᱤᱠᱟᱹ ᱛᱮᱵᱮᱱ ᱧᱟᱯᱟᱢ ᱠᱟᱱᱟ?" ᱟᱫᱚ ᱚᱱᱮ ᱵᱚᱞᱮ, "ᱞᱟᱹᱭ ᱛᱟᱵᱮᱱ, ᱛᱚᱵᱮ ᱩᱫᱩᱜ ᱛᱟᱵᱮᱱ, ᱥᱟᱦᱮᱵᱽ ᱠᱟᱱ ᱠᱷᱟᱡ ᱫᱚ ᱩᱫᱩᱜ ᱵᱮᱱ ᱚᱱᱟ ᱯᱟᱹᱨᱪᱤ᱾" ᱟᱫᱚ ᱩᱱᱠᱤᱱ ᱫᱚ ᱪᱮᱫ ᱯᱟᱹᱨᱪᱤ ᱩᱫᱩᱜᱟ, ᱥᱟᱹᱨᱤ ᱜᱮ ᱩᱱᱠᱤᱱ ᱫᱚ ᱦᱟᱲᱟᱢ ᱵᱩᱲᱦᱤ ᱵᱟᱯᱞᱟ ᱨᱮᱭᱟᱜ ᱠᱤᱱ ᱩᱫᱩᱜ ᱠᱮᱫᱟ᱾ ᱩᱫᱩᱜ ᱠᱮᱫ ᱠᱷᱟᱡ ᱠᱤᱱ, ᱛᱚᱵᱮ ᱦᱚᱸ ᱪᱮᱫ ᱠᱚᱪᱚ ᱮᱱᱛᱮ ᱠᱚ ᱮᱜᱮᱨ ᱵᱟᱲᱟᱭ, ᱮᱱᱛᱮ ᱠᱚᱲᱟ ᱦᱚᱲᱟᱜ ᱮᱜᱮᱨ ᱫᱚ ᱮᱱᱛᱮ, ᱟᱢᱫᱚ ᱟᱛᱳᱢ ᱵᱟᱹᱲᱤᱡ ᱪᱟᱵᱟ ᱠᱮᱫᱟ, ᱥᱮᱢ ᱤᱭᱟᱹ ᱪᱟᱵᱟ ᱠᱮᱫ ᱞᱮᱭᱟ᱾ ᱛᱚᱵᱮ ᱥᱟᱹᱨᱤᱜᱮ ᱠᱩᱞᱤ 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 ᱛᱮ ᱮᱱᱛᱮ ᱠᱚ ᱥᱟᱹᱨᱤ ᱠᱚ ᱫᱟᱞ ᱵᱟᱲᱟ ᱠᱮᱫ ᱠᱤᱱ ᱜᱮᱭᱟ᱾ ᱟᱫᱚ ᱫᱟᱫᱟᱞ ᱦᱚᱲ ᱫᱚ ᱮᱱᱛᱮ ᱵᱟᱞᱮ ᱧᱮᱞ ᱴᱷᱤᱠ ᱞᱮᱫ ᱠᱚᱣᱟ, ᱮᱱᱛᱮ ᱵᱚᱞᱮ ᱧᱮᱞ ᱫᱚ ᱧᱮᱞ ᱜᱮ, ᱟᱫᱚ ᱚᱠᱚᱭᱴᱟᱜ ᱞᱟᱦᱟ ᱚᱠᱚᱭᱴᱟᱜ ᱛᱟᱭᱚᱢ ᱫᱚ ᱵᱟᱞᱮ ᱧᱮᱞ ᱞᱮᱫ ᱠᱚᱣᱟ᱾ ᱮᱱᱦᱚᱸ ᱵᱚᱞᱮ ᱱᱚᱰᱮᱱ ᱠᱚᱜᱮ᱾ ᱦᱮᱸ, ᱱᱚᱰᱮᱱ ᱠᱚᱜᱮ, ᱦᱮᱸ᱾ ᱟᱫᱚ ᱫᱟᱞ ᱵᱟᱲᱟ ᱠᱮᱫ ᱠᱤᱱ, ᱟᱞᱮ ᱫᱚ ᱦᱟᱸᱜ ᱮᱱᱛᱮ ᱵᱟᱞᱮ ᱨᱚᱲ ᱮᱫᱟ, ᱟᱞᱮ ᱥᱮᱫ ᱮᱱᱛᱮ ᱦᱤᱡᱩᱜ ᱱᱟᱦᱟᱜ ᱠᱟᱛᱷᱟ᱾ ᱛᱚᱵᱮ ᱟᱞᱮ ᱫᱚ ᱵᱟᱞᱮ ᱨᱚᱲ ᱫᱟ, ᱯᱚᱭᱥᱟ ᱵᱟᱞᱟ ᱫᱚ ᱦᱟᱸ ᱫᱚ ᱵᱟᱞᱮ ᱨᱚᱲ ᱫᱟ᱾ ᱢᱟ ᱮᱱᱛᱮ ᱟᱯᱮᱭᱟᱜ ᱜᱟᱹᱞᱛᱤ ᱠᱟᱱᱟ, ᱵᱟᱹᱲᱤᱡ ᱠᱟᱱᱟ ᱥᱮ ᱵᱟᱯᱮ ᱧᱟᱢ ᱠᱟᱫᱟ, ᱟᱯᱮ ᱫᱚᱯᱮ ᱡᱟᱦᱟᱸ ᱞᱮᱠᱟᱭ ᱜᱮ, ᱢᱮᱱᱠᱷᱟᱱ ᱟᱞᱮ ᱫᱚᱞᱮ ᱧᱟᱢ ᱫᱟ, ᱮᱱᱛᱮ ᱟᱞᱮ ᱫᱚ ᱵᱟᱞᱮ ᱡᱚᱴᱮᱫᱮᱭᱟ᱾ ᱟᱞᱮᱭᱟᱜ ᱢᱮᱱ ᱫᱚ ᱚᱱᱟ᱾ ᱛᱚᱵᱮ ᱠᱚ ᱫᱟᱞ ᱢᱚᱠᱚᱧ ᱵᱟᱲᱟᱭᱮᱱᱟ, ᱟᱫᱚ ᱠᱚ ᱢᱮᱱ ᱠᱮᱫᱟ, "ᱫᱚ ᱦᱟᱺᱰᱤ ᱟᱹᱜᱩᱭ ᱯᱮ᱾" ᱟᱫᱚ ᱦᱟᱺᱰᱤ ᱟᱹᱜᱩ ᱞᱮ ᱪᱟᱞᱟᱣ ᱮᱱᱟ᱾ ᱟᱫᱚ ᱪᱮᱛᱟᱱ ᱥᱮᱫ ᱞᱮ ᱩᱱᱠᱩ ᱴᱷᱮᱱ, ᱩᱱᱤ ᱵᱟᱵᱟ ᱡᱮᱞᱟ ᱨᱚᱲ ᱠᱮᱫ᱾ ᱟᱫᱚ 12 ᱵᱟᱡᱟᱣ ᱮᱱᱟ ᱮᱱᱠᱷᱟᱱ ᱫᱚ᱾ ᱟᱫᱚ 12 ᱵᱟᱡᱟᱣ ᱮᱱ ᱠᱷᱟᱡ ᱫᱚᱞᱮ ᱪᱟᱞᱟᱣ ᱮᱱ ᱠᱷᱟᱡ ᱫᱚ ᱚᱠᱚᱭ ᱦᱟᱺᱰᱤ ᱫᱚ ᱮᱢᱟ ᱞᱮᱭᱟ? ᱱᱩᱭ ᱦᱚᱸ ᱵᱟᱭ ᱮᱢᱟ ᱞᱮ ᱠᱟᱱᱟ᱾ ᱵᱟᱭ ᱮᱢᱟ ᱞᱮ ᱠᱟᱱ ᱠᱷᱟᱡ ᱫᱚ ᱛᱚᱵᱮ ᱫᱚ ᱦᱮᱡ ᱮᱱᱟ ᱢᱟᱹᱡᱷᱤ ᱵᱩᱲᱦᱤ ᱴᱷᱮᱡ ᱜᱮᱞᱮ ᱧᱟᱢ ᱠᱮᱫᱟ ᱢᱤᱫ ᱵᱳᱛᱚᱞ ᱦᱟᱺᱰᱤ, ᱱᱩᱭ ᱵᱟᱹᱦᱩ ᱠᱩᱲᱤ, ᱱᱩᱭ ᱠᱤᱫᱤᱧ ᱟᱨ ᱮᱱᱛᱮᱫ ᱟᱹᱞᱤᱧ᱾ ᱟᱫᱚ ᱟᱹᱜᱩ ᱠᱮᱫᱟ ᱠᱤᱱ ᱥᱟᱵᱟᱜ ᱥᱟᱵᱟᱜ ᱦᱟᱺᱰᱤ᱾ ᱟᱨ ᱤᱧ ᱫᱚ ᱩᱱᱤ ᱠᱩᱢᱵᱽᱲᱩ ᱵᱚᱞᱮ ᱱᱮᱦᱟ ᱢᱟᱨᱰᱤ ᱢᱤᱛᱟᱹᱧ ᱠᱟᱱᱟ, ᱤᱧ ᱫᱚ ᱯᱟᱭᱥᱟ ᱠᱚ ᱠᱚᱭᱟᱹᱧ ᱠᱟᱱᱟ, ᱯᱟᱭᱥᱟ ᱵᱟᱹᱱᱩᱜ ᱛᱤᱧᱟᱹ ᱵᱟᱹᱦᱩ᱾ ᱟᱯᱮ ᱢᱟ ᱯᱟᱭᱥᱟ ᱢᱟᱧ ᱮᱢᱟᱣᱟᱯᱮ ᱜᱮ᱾ ᱟᱨ ᱫᱮᱞᱟ ᱵᱚᱞᱮ ᱜᱚᱲᱚᱧ ᱢᱮ ᱥᱚᱢᱤᱛᱤ ᱴᱷᱮᱡ᱾ ᱟᱫᱚ ᱥᱚᱢᱤᱛᱤ ᱴᱷᱮᱡ ᱞᱤᱧ ᱪᱟᱞᱟᱣ ᱮᱱᱟ᱾ ᱟᱫᱚ ᱵᱚᱞᱮ ᱱᱩᱭ ᱫᱚ ᱫᱮᱱ ᱫᱟ ᱯᱟᱭᱥᱟ ᱤᱢᱟᱹᱧ ᱢᱮ, ᱩᱱᱤ ᱚᱱᱠᱟᱭ ᱫᱟ, ᱤᱭᱟᱹ ᱱᱮᱦᱟ ᱢᱟᱨᱰᱤ ᱚᱱᱠᱟᱭ ᱫᱟ, ᱩᱱᱤ ᱥᱚᱢᱤᱛᱤ ᱢᱮᱛᱟᱭ ᱠᱟᱱᱟ, ᱫᱮᱱ ᱫᱟ ᱟᱫᱚ ᱯᱟᱭᱥᱟ ᱤᱢᱟᱹᱧ ᱢᱮ 500᱾ ᱟᱫᱚ ᱢᱮᱛᱟ ᱵᱟᱹᱱᱩᱜ ᱛᱤᱧᱟᱹ᱾ ᱛᱚᱵᱮ ᱩᱱᱤ ᱥᱚᱢᱤᱛᱤ ᱨᱤᱱᱤᱡ ᱫᱚᱭ ᱪᱟᱞᱟᱣ ᱮᱱᱟ ᱪᱮᱛᱟᱱ ᱴᱚᱞᱟ ᱛᱮᱜᱮ᱾ ᱵᱚᱞᱮ ᱫᱩ ᱯᱟᱭᱥᱟ ᱯᱟᱧᱪᱟᱣᱟᱭ ᱢᱮ᱾ ᱟᱫᱚ ᱯᱟᱭᱥᱟ ᱯᱟᱧᱪᱟᱣ ᱪᱟᱞᱟᱣ ᱮᱱᱟ, ᱟᱹᱞᱤᱧ ᱢᱟ ᱚᱸᱰᱮ ᱜᱮᱞᱤᱧ ᱵᱚᱞᱚ ᱟᱠᱟᱱ ᱥᱚᱢᱤᱛᱤ ᱴᱷᱮᱡ ᱜᱮ᱾ ᱢᱟ ᱟᱭᱢᱟ ᱚᱲᱟᱜ, ᱟᱭᱢᱟ ᱠᱚᱲᱟ ᱛᱮᱠᱚ ᱜᱷᱮᱨᱟᱣ ᱟᱠᱟᱫ ᱞᱤᱧᱟ ᱟᱹᱞᱤᱧ ᱫᱚ᱾ ᱵᱚᱞᱮ ᱜᱷᱮᱨᱟᱣ ᱟᱠᱟᱫ ᱞᱤᱧᱟ ᱠᱚ, ᱱᱩᱭ ᱵᱚᱞᱮ ᱨᱚᱲ ᱫᱟᱭ, ᱮᱜᱮᱨ ᱫᱟᱭ ᱵᱚᱞᱮ ᱤᱧ᱾ ᱟᱫᱚ ᱴᱷᱤᱠ ᱜᱮᱭᱟ᱾ ᱜᱷᱮᱨᱟᱣ ᱟᱠᱟᱫ ᱵᱮᱱᱟ ᱠᱚ? ᱦᱮᱸ, ᱤᱧ ᱠᱚ ᱜᱷᱮᱨᱟᱣ ᱟᱠᱟᱫᱤᱧᱟ, ᱵᱚᱞᱮ ᱱᱩᱠᱩ ᱪᱮᱛᱟᱱ ᱥᱮᱫ ᱞᱮ, ᱤᱧ ᱢᱟ ᱱᱚᱰᱮ ᱢᱮᱱᱟᱹᱧ, ᱟᱨ ᱟᱠᱚ ᱦᱟᱸᱰᱮ ᱠᱚ ᱜᱷᱮᱨᱟᱣ ᱟᱠᱟᱫᱤᱧᱟ᱾ ᱱᱩᱠᱩ ᱪᱷᱚᱵᱤ ᱛᱟᱠᱚ ᱚᱲᱟᱜ ᱨᱮ᱾ ᱟᱪᱪᱷᱟ᱾ ᱵᱚᱞᱮ ᱱᱩᱭᱮ ᱨᱚᱲ ᱮᱜᱮᱨ ᱫᱟ᱾ ᱟᱨ ᱤᱧ ᱢᱟ ᱠᱩᱢᱵᱽᱲᱩ ᱥᱟᱶᱛᱮ ᱮᱱᱛᱮ ᱢᱤᱱᱟᱹᱧ, ᱤᱧ ᱢᱟᱧ ᱢᱮᱱᱮᱫ ᱠᱟᱱ ᱯᱚᱭᱥᱟ ᱢᱟ ᱮᱢᱟᱣ ᱞᱮᱜᱮ᱾ ᱟᱪᱪᱷᱟ, ᱛᱤᱦᱤᱧ ᱰᱟᱸᱰᱚᱢ ᱯᱚᱭᱥᱟ ᱮᱢ ᱢᱮ, ᱟᱨ ᱡᱚᱛᱚ ᱦᱚᱲ ᱯᱚᱭᱥᱟ ᱨᱩᱣᱟᱹᱲ ᱠᱟᱛᱟᱞᱮᱢ᱾ ᱦᱮᱸ ᱠᱮᱫᱟ, ᱛᱚᱵᱮ ᱢᱮᱱ ᱠᱮᱫᱟ, ᱴᱷᱤᱠ ᱜᱮᱭᱟ, ᱤᱧ ᱛᱤᱦᱤᱧ ᱯᱮ ᱮᱱᱛᱮᱫ ᱯᱮ ᱫᱷᱟᱢᱠᱤ ᱯᱮ ᱮᱢᱟᱫᱤᱧᱟ ᱥᱮ ᱯᱮ ᱮᱱᱛᱮᱫ ᱯᱮ ᱡᱟᱹᱵᱤᱫ ᱠᱤᱫᱤᱧᱟ, ᱛᱚᱵᱮ ᱜᱟᱹᱰᱤᱧ ᱵᱟᱹᱜᱤᱭᱟᱜᱼᱟ ᱟᱨ ᱜᱟᱯᱟ ᱯᱚᱭᱥᱟᱧ ᱟᱹᱜᱩᱭᱟᱹᱧ ᱟᱨ ᱯᱚᱭᱥᱟᱧ ᱮᱢᱟ ᱯᱮᱭᱟ᱾ ᱟᱞᱮ ᱞᱮ ᱢᱚᱧᱡᱩᱨ ᱮᱱᱟ, ᱴᱷᱤᱠ ᱜᱮᱭᱟ᱾ ᱟᱫᱚ ᱚᱱᱮ ᱪᱟᱞᱟᱣ ᱮᱱ ᱠᱷᱟᱡ ᱫᱚᱞᱮ, ᱤᱧ ᱢᱟ ᱱᱩᱠᱩ ᱴᱷᱮᱡ ᱢᱤᱱᱟᱹᱧ, ᱥᱩᱢᱤᱛ ᱴᱷᱮᱡ ᱢᱤᱱᱟᱹᱧ, ᱩᱱᱠᱩ ᱢᱟ ᱦᱟᱸᱰᱮ ᱠᱚ ᱜᱷᱮᱨᱟᱣ ᱠᱟᱜ, ᱚᱱᱟ ᱜᱷᱮᱨᱟᱣ ᱦᱚᱸᱞᱤᱧ ᱧᱮᱞ ᱟᱠᱟᱫ ᱠᱚᱣᱟ, ᱵᱚᱞᱮ ᱚᱠᱚᱭ ᱠᱟᱱᱟ ᱠᱚ, ᱧᱤᱫᱟᱹ ᱫᱚ ᱮᱱᱛᱮ ᱚᱠᱚᱭ ᱧᱮᱞᱮᱫ ᱠᱚᱣᱟ? ᱛᱚᱵᱮ ᱱᱩᱭ ᱫᱚᱭ ᱢᱮᱱᱫᱟ, ᱟᱭᱢᱟ ᱠᱚᱲᱟ ᱫᱩᱣᱟᱹᱨ ᱨᱮ ᱢᱮᱱᱟᱜ ᱠᱚᱣᱟ᱾ ᱟᱫᱚ ᱪᱮᱫ ᱯᱮ ᱪᱤᱠᱟᱹᱭᱮᱫᱟ? ᱟᱫᱚ ᱠᱚ ᱵᱚᱞᱮ ᱠᱚ ᱢᱮᱛᱟᱭ ᱠᱟᱱᱟ, ᱪᱩᱯ, ᱵᱚᱞᱮ ᱟᱞᱚᱢ ᱨᱚᱲᱟ ᱵᱚᱞᱮ᱾ ᱟᱨ ᱩᱱᱠᱩ ᱫᱚ ᱤᱧ ᱵᱚᱞᱮ ᱠᱚ ᱵᱟᱫ ᱟᱠᱟᱫᱤᱧᱟ, ᱱᱩᱭ ᱠᱟᱱᱟᱭ᱾ ᱟᱫᱚ ᱤᱧ ᱢᱟ ᱱᱚᱰᱮ ᱢᱤᱱᱟᱹᱧᱟ, ᱛᱚᱵᱮ ᱤᱧ ᱦᱚᱸᱧ ᱧᱮᱞ ᱛᱤᱭᱳᱜ ᱠᱮᱫ ᱠᱚᱜᱮᱭᱟ᱾ ᱛᱚᱵᱮ ᱚᱸᱰᱮ ᱠᱷᱚᱡ ᱱᱩᱭ ᱫᱚ ᱚᱱᱛᱮ ᱟᱞᱮ ᱨᱮᱱᱮ ᱪᱟᱞᱟᱣ ᱮᱱᱟ, ᱩᱱᱤ ᱜᱤᱫᱽᱨᱟᱹ ᱟᱡ ᱵᱟ᱾ ᱟᱫᱚᱭ ᱢᱮᱱᱫᱟ ᱵᱚᱞᱮ, ᱫᱮᱞᱟᱝ, ᱟᱢ ᱠᱚ ᱥᱮᱸᱫᱽᱨᱟᱭᱮᱫ ᱢᱮᱭᱟ ᱮᱱᱟᱝ ᱠᱷᱚᱡ᱾ ᱛᱚ ᱟᱞᱮ ᱫᱚ ᱟᱭᱳ ᱦᱚᱲ ᱠᱚᱠᱚ ᱥᱮᱸᱫᱽᱨᱟᱭᱮᱫ ᱠᱚ ᱤᱫᱤᱧᱟ ᱵᱚᱞᱮ ᱤᱧ ᱫᱚ, ᱵᱚᱞᱮ ᱱᱩᱠᱩ ᱫᱚᱠᱚ ᱢᱮᱱᱫᱟ ᱠᱮᱥ ᱮ ᱤᱫᱤ ᱠᱮᱫᱮᱭᱟ ᱱᱩᱭ ᱫᱚ, ᱵᱟᱵᱚᱱ ᱧᱟᱢᱮ ᱠᱟᱱᱟ, ᱠᱮᱥ ᱮ ᱠᱮᱫᱟ ᱩᱱᱤ ᱫᱚ ᱛᱷᱟᱱᱟ ᱨᱮ᱾ ᱤᱧ ᱫᱚ ᱪᱮᱫᱟᱜ ᱤᱧ ᱠᱮᱥᱟ? ᱤᱧ ᱯᱚᱭᱥᱟᱧ ᱧᱟᱢ ᱮᱫᱟ, ᱪᱮᱫᱟᱜ ᱤᱧ ᱜᱚᱲᱚᱣᱟᱭᱟ ᱩᱱᱤ ᱫᱚ? ᱟᱯᱮ ᱦᱚᱸ ᱠᱚᱭᱮᱭᱟ ᱯᱮ ᱟᱨ ᱤᱧ ᱦᱚᱸᱧ ᱠᱚᱭᱮᱭᱟ, ᱡᱚᱛᱚ ᱦᱚᱲ ᱵᱚᱱ ᱠᱚᱭᱮᱭᱟ᱾ ᱤᱧ ᱫᱚ ᱚᱱᱟ ᱠᱟᱱ ᱛᱤᱧᱟᱹ᱾ ᱛᱚᱵᱮ ᱦᱮᱡ ᱮᱱ ᱠᱷᱟᱡ ᱢᱟᱞᱮ, ᱛᱚ ᱮᱜᱮᱨ ᱦᱚ, ᱟᱢ ᱫᱚᱠᱚ ᱩᱱᱤ ᱪᱮᱫᱟᱜ ᱢᱤᱞᱟᱹᱣ ᱜᱮᱭᱟᱢ, ᱪᱮᱫᱟᱜ ᱯᱚᱭᱥᱟᱢ ᱠᱚᱭᱮ ᱠᱟᱱᱟ? ᱟᱞᱮ ᱫᱚᱞᱮ ᱫᱟᱞ ᱠᱮᱫᱮᱭᱟ, ᱟᱢ ᱫᱚᱢ ᱠᱮᱥ ᱦᱚᱪᱚᱭᱮᱫᱮᱭᱟ ᱥᱮᱢ ᱠᱮᱥ ᱜᱚᱲᱚᱣᱟᱭ ᱠᱟᱱᱟ? ᱤᱧ ᱫᱚ ᱵᱟᱹᱧ ᱠᱮᱥ ᱜᱚᱲᱚᱣᱟᱭᱟ ᱩᱱᱤ ᱫᱚ᱾ ᱪᱮᱫᱟᱜ ᱤᱧ ᱠᱮᱥ ᱜᱚᱲᱚ? ᱤᱧ ᱯᱚᱭᱥᱟᱧ ᱧᱟᱢᱟ, ᱤᱧ ᱠᱮᱥ ᱜᱚᱲᱚᱣᱟᱭᱟ? ᱛᱚᱵᱮ ᱱᱚᱝᱠᱟ ᱱᱚᱝᱠᱟ ᱟᱭᱢᱟ ᱦᱚᱲᱟᱜ ᱨᱚᱲ, ᱟᱭᱳ ᱦᱚᱲ ᱵᱟᱵᱟ ᱦᱚᱲ ᱠᱚ ᱨᱚᱲ ᱠᱮᱫᱟ, ᱚᱱᱟ ᱫᱚ ᱮᱱᱛᱮᱫ ᱪᱤᱠᱟᱹᱢ ᱵᱩᱡᱷᱟᱹᱣᱟ? ᱵᱚᱞᱮ ᱟᱭᱢᱟ ᱠᱟᱛᱷᱟ ᱠᱚ ᱨᱚᱲ ᱠᱮᱫᱟ ᱥᱮ ᱟᱭᱢᱟ ᱦᱚᱲ ᱛᱮ᱾ ᱟᱫᱚ ᱵᱚᱞᱮ ᱱᱩᱠᱩ ᱯᱮᱭᱟᱣᱟᱜ ᱫᱚ ᱵᱚᱞᱮ ᱞᱤᱧ ᱨᱮᱠᱚᱨᱰ ᱠᱟᱫᱟ᱾ ᱥᱚᱧᱡᱚᱭ ᱟᱨ ᱟᱡ ᱵᱟᱵᱟ ᱟᱨ ᱟᱡ ᱜᱚᱜᱚ᱾ ᱵᱚᱞᱮ ᱥᱚᱧᱡᱚᱭ ᱫᱚᱭ ᱢᱮᱱ ᱠᱮᱫᱟ, ᱵᱚᱞᱮ ᱟᱢ ᱩᱱᱠᱤᱱ ᱠᱩᱢᱵᱽᱲᱩ ᱫᱚᱭ ᱦᱮᱡ ᱮᱱᱟ, ᱮᱱᱛᱮ ᱤᱧ ᱥᱟᱶᱛᱮ ᱦᱮᱡ ᱮᱱᱟ, ᱵᱚᱞᱮ ᱦᱮᱡ ᱮᱱᱟ ᱥᱮ, ᱫᱮᱞᱟ ᱚᱱᱠᱟᱭ ᱠᱟᱹᱱᱟᱹᱧ, ᱤᱧ ᱥᱟᱶ ᱨᱮ ᱢᱮᱱᱟᱢᱟ, ᱵᱟᱹᱧ ᱵᱟᱹᱜᱤᱭᱟᱢᱟ, ᱵᱟᱠᱷᱟᱡ ᱤᱧ ᱠᱚ ᱥᱟᱵᱮᱧᱟ ᱫᱟᱹᱲ ᱞᱮᱠᱷᱟᱱ ᱡᱟᱦᱟᱸ ᱥᱮ, ᱤᱧ ᱫᱚ ᱩᱱᱠᱩ ᱴᱷᱮᱡ ᱤᱫᱤ ᱦᱚᱴᱚ ᱠᱟᱢᱟ, ᱪᱮᱫᱟᱜ ᱮᱢ ᱥᱚᱸᱜᱮ ᱠᱟᱱᱟ ᱟᱞᱮ ᱥᱟᱶᱛᱮ, ᱤᱫᱤ ᱦᱚᱴᱚ ᱠᱟᱢᱟ, ᱟᱹᱜᱩ ᱦᱚᱴᱚ ᱠᱟᱫᱮᱭᱟ᱾ ᱟᱫᱚ ᱠᱚ ᱩᱱᱤ ᱫᱚ ᱴᱩᱯᱨᱤ ᱠᱚ ᱮᱢᱟᱫᱮᱭᱟ, ᱴᱩᱯᱨᱤ ᱦᱚᱸ ᱟᱞᱮ ᱥᱟᱶ ᱨᱮ ᱛᱟᱦᱮᱸ ᱠᱟᱱᱟ, ᱪᱟᱹᱵᱤ ᱦᱚᱸ ᱟᱞᱮ ᱥᱟᱶ ᱨᱮ ᱛᱟᱦᱮᱸ ᱠᱟᱱᱟ᱾ ᱩᱱᱤ ᱢᱮᱱᱫᱟ, "ᱦᱮᱸ ᱢᱟ ᱫᱚᱦᱚᱭ ᱯᱮ ᱴᱩᱯᱨᱤ ᱠᱚ, ᱪᱟᱹᱵᱤ ᱠᱚ ᱫᱚᱦᱚᱭ ᱯᱮ, ᱜᱟᱹᱰᱤ ᱠᱚ ᱫᱚᱦᱚᱭ ᱯᱮ, ᱜᱟᱯᱟ ᱯᱚᱭᱥᱟᱧ ᱟᱹᱜᱩᱭᱟ ᱟᱨᱤᱧ ᱮᱢᱟ ᱯᱮᱭᱟ᱾" ᱴᱷᱤᱠ ᱜᱮᱭᱟ, ᱮᱢᱟᱞᱮᱢ᱾ ᱛᱚᱵᱮ ᱮᱠᱫᱚᱢ ᱨᱟᱸᱜᱟᱣ ᱨᱮᱜᱮ ᱠᱚ ᱢᱮᱱᱫᱟ, "ᱫᱮᱱ ᱪᱟᱹᱵᱤ, ᱫᱮᱱ ᱴᱩᱯᱨᱤ", ᱛᱚᱵᱮ ᱞᱮ ᱮᱢᱟᱜ ᱠᱚᱣᱟ᱾ ᱛᱚ ᱩᱱᱠᱩ ᱫᱚᱠᱚ ᱠᱩᱞ ᱠᱟᱜ ᱠᱤᱱᱟ ᱱᱚᱝᱠᱟ ᱛᱮ, ᱫᱩ ᱪᱟᱞᱟᱜ ᱵᱮᱱ ᱱᱚᱝᱠᱟ ᱛᱮ᱾ ᱟᱨ ᱩᱱᱤ ᱥᱚᱧᱡᱚᱭ ᱠᱚᱲᱟ ᱫᱚᱭ ᱢᱮᱱ ᱠᱮᱫᱟ, "ᱟᱢ ᱛᱤᱦᱤᱧ ᱠᱷᱚᱡ ᱟᱢ 1 ᱴᱟᱠᱟ ᱯᱚᱭᱥᱟ ᱦᱚᱸ ᱵᱟᱢ ᱧᱟᱢᱟ, ᱟᱢ ᱛᱤᱦᱤᱧ ᱠᱷᱚᱡ ᱤᱭᱟᱹ ᱵᱚᱞᱮ ᱟᱢ ᱴᱷᱮᱡ ᱜᱟᱯᱟ ᱢᱚᱬᱮ ᱦᱚᱲ ᱵᱚᱞᱮ ᱵᱟᱠᱚ ᱥᱩᱨᱟ ᱜᱟᱯᱟ ᱠᱷᱚᱡ᱾ ᱛᱚᱵᱮ ᱛᱤᱱᱟᱹᱜ ᱠᱚᱲᱟ ᱨᱤᱥ ᱵᱚᱞᱮ ᱟᱢ ᱛᱤᱱᱟᱹᱜ ᱠᱚᱲᱟ ᱛᱮᱞᱮ ᱫᱟᱞ ᱠᱮᱫᱮᱭᱟ, ᱚᱱᱟ ᱨᱤᱥ ᱟᱢ ᱦᱟᱛᱟᱣ ᱦᱩᱭᱩᱜ ᱛᱟᱢᱟ᱾" ᱤᱧ ᱢᱮᱱ ᱠᱮᱫᱟ, "ᱤᱧ ᱵᱟᱹᱧ ᱦᱟᱛᱟᱣᱟ, ᱪᱮᱫᱟᱜ ᱤᱧ ᱦᱟᱛᱟᱣᱟ? ᱤᱧ ᱫᱚᱧ ᱧᱮᱞ ᱞᱮᱫ ᱯᱮᱭᱟ ᱚᱠᱚᱭ ᱠᱚᱯᱮ ᱫᱟᱞ ᱞᱮᱫᱮᱭᱟ ᱵᱟᱯᱮ ᱫᱟᱞ ᱞᱮᱫᱮᱭᱟ᱾" ᱟᱨ ᱛᱚᱵᱮ ᱟᱡ ᱵᱟᱵᱟᱭ ᱨᱚᱲ ᱠᱮᱫᱟ, "ᱦᱚᱸ, ᱜᱟᱯᱟ ᱛᱤᱱᱟᱹᱜ ᱴᱟᱠᱟ ᱵᱮᱱ ᱤᱡᱟ, ᱟᱵᱮᱱ ᱵᱮᱨᱵᱟᱫ ᱩᱛᱟᱹᱨ ᱵᱮᱱᱟ ᱠᱚ᱾" ᱟᱹᱞᱤᱧ ᱞᱤᱧ ᱢᱮᱱᱫᱟ, ᱤᱧ ᱢᱟ ᱢᱤᱫ ᱠᱟᱛᱷᱟ ᱦᱚᱸ ᱵᱟᱹᱧ ᱨᱚᱲ ᱠᱟᱫᱟ, ᱚᱠᱚᱭᱟᱜ ᱚᱲᱟᱜ ᱨᱮᱦᱚᱸ ᱵᱟᱠᱚ ᱟᱸᱡᱚᱢ ᱟᱠᱟᱫᱟ᱾ ᱴᱷᱤᱠ ᱢᱮᱛᱟ ᱠᱚ ᱠᱟᱹᱱᱟᱹᱧ, ᱴᱷᱤᱠ ᱜᱮᱭᱟ, ᱤᱧ ᱨᱚᱲ ᱟᱠᱟᱫ ᱠᱷᱟᱡ ᱢᱟ ᱤᱧᱟᱹᱜ ᱨᱚᱲ ᱞᱟᱹᱭ ᱛᱤᱧ ᱯᱮ, ᱪᱮᱫ ᱞᱮᱠᱟᱧ ᱨᱚᱲ ᱠᱮᱫᱟ? ᱚᱱᱟ ᱫᱚᱠᱚ ᱢᱮᱱᱫᱟ ᱵᱟᱞᱮ ᱨᱮᱠᱚᱨᱰ ᱞᱮᱫᱟ᱾ ᱛᱚᱵᱮ ᱮᱱᱛᱮ ᱨᱮᱯᱮ ᱧᱮᱞ ᱞᱤᱫᱤᱧ ᱜᱮᱭᱟ, ᱚᱠᱟ ᱴᱷᱮᱱ ᱫᱩᱲᱩᱵ ᱟᱠᱟᱱ ᱛᱟᱦᱮᱸ, ᱚᱱᱟ ᱫᱩᱲᱩᱵ ᱛᱷᱚᱨ ᱯᱮ ᱧᱮᱞ ᱞᱤᱫᱤᱧ ᱜᱮᱭᱟ, ᱚᱱᱟ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱮᱱᱛᱮ ᱠᱟᱱᱟ ᱤᱧ ᱫᱚ ᱵᱟᱹᱧ ᱢᱮᱱᱟ, ᱤᱧ ᱫᱚ ᱨᱚᱲ ᱜᱮ ᱵᱟᱹᱧ ᱨᱚᱲ ᱠᱟᱫᱟ᱾ ᱟᱨ ᱵᱟᱠᱷᱟᱡ ᱫᱚᱧ ᱞᱟᱹᱭ ᱛᱤᱧ ᱯᱮ, ᱤᱧ ᱚᱠᱟᱴᱷᱮᱱ ᱤᱧ ᱫᱩᱲᱩᱵ ᱠᱟᱱ ᱛᱟᱦᱮᱸᱜᱼᱟ, ᱪᱮᱫ ᱞᱮᱠᱟᱧ ᱨᱚᱲ ᱠᱮᱫᱟ, ᱞᱟᱹᱭᱟᱹᱧ ᱯᱮ᱾ ᱟᱫᱚ ᱤᱧ ᱫᱚ ᱛᱷᱚᱲᱟ ᱢᱤᱱᱟᱹᱧ ᱛᱮᱠᱚ ᱧᱮᱞᱤᱧᱟ, ᱩᱭᱩᱝ ᱢᱟᱠᱚ ᱩᱭᱩᱝᱮᱫ ᱜᱮ, ᱤᱧ ᱢᱟ ᱱᱟᱸᱰᱮ ᱢᱤᱱᱟᱹᱧ᱾ ᱟᱫᱚ ᱚᱱᱮ ᱚᱱᱟᱛᱮ ᱟᱹᱞᱤᱧ ᱫᱚ ᱦᱟᱹᱥᱩ ᱟᱠᱟᱫ ᱞᱤᱧᱟ᱾ ᱟᱹᱞᱤᱧ ᱫᱚ ᱛᱤᱱᱟᱹᱜ ᱠᱚᱲᱟ ᱛᱮᱠᱚ ᱫᱟᱞ ᱠᱮᱫ ᱠᱤᱱᱟ, ᱚᱱᱟ ᱨᱮᱭᱟᱜ ᱨᱤᱥ ᱵᱟᱹᱞᱤᱧ ᱟᱛᱟᱝ ᱫᱟᱲᱮᱭᱟᱜ ᱠᱟᱱᱟ᱾ ᱦᱚᱨ ᱵᱤᱨ ᱨᱮ ᱪᱮᱫ ᱠᱚ ᱪᱤᱠᱟᱹᱭᱟ ᱵᱟᱠᱚ ᱪᱤᱠᱟᱹᱭᱟ, ᱤᱱᱟᱹ ᱢᱟᱨᱟᱝ ᱫᱤᱥᱚᱢ ᱨᱮᱠᱚ ᱫᱟᱬᱟᱱ ᱠᱟᱱᱟ᱾ ᱛᱚᱵᱮ ᱟᱹᱞᱤᱧ ᱫᱚ ᱨᱤᱥ ᱞᱤᱧ ᱟᱛᱟᱝ ᱠᱷᱟᱡ ᱫᱚ ᱟᱹᱞᱤᱧᱟᱜ ᱦᱟᱹᱱᱤ ᱦᱩᱭᱩᱜᱼᱟ ᱥᱮ ᱵᱟᱝ ᱦᱩᱭᱩᱜᱼᱟ? ᱵᱟᱠᱚ ᱥᱟᱵ ᱞᱤᱧᱟ ᱟᱹᱞᱤᱧ? ᱟᱹᱞᱤᱧ ᱫᱚ ᱚᱱᱟᱛᱮ ᱟᱹᱞᱤᱧ ᱫᱚ ᱨᱤᱥ ᱫᱚ ᱵᱟᱹᱞᱤᱧ ᱟᱛᱟᱝᱟ᱾ ᱟᱨ ᱚᱱᱟ ᱴᱟᱠᱟ ᱦᱚᱸ ᱵᱚᱞᱮ ᱪᱮᱫᱟᱜ ᱵᱟᱹᱞᱤᱧ ᱧᱟᱢᱟ? ᱟᱹᱞᱤᱧ ᱫᱚ ᱴᱟᱠᱟ ᱞᱤᱧ ᱧᱟᱢ ᱜᱮᱭᱟ, ᱪᱮᱫᱟᱜ ᱮᱱᱛᱮ ᱟᱹᱞᱤᱧ ᱫᱚᱞᱤᱧ ᱡᱟᱢᱟᱣ ᱠᱟᱫᱟ᱾ ᱟᱫᱚ ᱟᱪᱪᱷᱟ, ᱚᱱᱟ ᱦᱟᱹᱨᱤᱡ ᱵᱚᱞᱮ ᱚᱱᱟ ᱯᱚᱭᱥᱟ ᱚᱠᱟ ᱛᱟᱦᱮᱸ ᱠᱟᱱ ᱟᱫᱷᱟ ᱵᱟᱯᱮ ᱧᱟᱢ ᱠᱟᱫ ᱛᱟᱦᱮᱸᱫ, ᱛᱚ ᱚᱱᱟ ᱯᱮ ᱧᱟᱢ ᱠᱮᱫᱟ ᱥᱮ ᱵᱟᱝ? ᱵᱟᱝ, ᱚᱱᱮ ᱮᱱᱛᱮ ᱠᱚ ᱢᱟᱱᱟ ᱠᱮᱫᱟ ᱵᱚᱞᱮ ᱴᱟᱠᱟ ᱟᱞᱚᱢ ᱮᱢᱟ ᱠᱚᱣᱟ, 1 ᱴᱟᱠᱟ ᱯᱚᱭᱥᱟ ᱦᱚᱸ ᱟᱞᱚᱢ ᱵᱟᱢ ᱧᱟᱢᱟ᱾ ᱚᱠᱚᱭ? ᱥᱚᱧᱡᱚᱭ ᱴᱩᱰᱩ, ᱦᱳᱭ, ᱥᱚᱧᱡᱚᱭ ᱴᱩᱰᱩ, ᱩᱱᱤ ᱜᱮ ᱢᱟᱱᱟ ᱠᱮᱫᱟ ᱵᱚᱞᱮ 1 ᱴᱟᱠᱟ ᱯᱚᱭᱥᱟ ᱵᱟᱢ ᱧᱟᱢᱟ᱾ ᱟᱪᱪᱷᱟ᱾ ᱟᱨ ᱜᱟᱯᱟ ᱠᱷᱚᱱ ᱢᱚᱬᱮ ᱦᱚᱲ ᱵᱟᱠᱚ ᱥᱩᱨᱩᱜᱼᱟ᱾ ᱥᱮ ᱵᱚᱞᱮ ᱛᱤᱱᱟᱹᱜ ᱠᱚᱲᱟ ᱛᱮᱞᱮ ᱫᱟᱞ ᱠᱮᱫᱮᱭᱟ, ᱚᱱᱟ ᱠᱚᱲᱟ ᱨᱤᱥ ᱦᱟᱛᱟᱣ ᱢᱮ᱾ ᱟᱹᱞᱤᱧ ᱵᱟᱹᱞᱤᱧ ᱦᱟᱛᱟᱣᱟ᱾ ᱦᱳᱭ, ᱜᱟᱯᱟ ᱛᱤᱱᱟᱹᱜ ᱴᱟᱠᱟ ᱵᱮᱱ ᱤᱡᱟ, ᱜᱟᱯᱟ ᱦᱟᱸᱜ ᱵᱮᱨᱵᱟᱫ ᱩᱛᱟᱹᱨ ᱵᱮᱱᱟ ᱵᱮᱱ, ᱚᱱᱠᱟ ᱠᱟᱫᱟ ᱥᱚᱧᱡᱚᱭ ᱵᱟ᱾ ᱟᱫᱚ ᱚᱱᱟᱛᱮ ᱥᱮᱛᱟᱜ ᱫᱚ ᱥᱟᱹᱨᱤ ᱠᱚ ᱡᱟᱹᱵᱤᱫ ᱠᱮᱫ ᱞᱮᱭᱟ, ᱟᱹᱞᱤᱧ ᱢᱟ ᱵᱟᱹᱞᱤᱧ ᱛᱟᱦᱮᱸ ᱠᱟᱱ᱾ ᱪᱟᱞᱟᱣ ᱠᱟᱱ ᱛᱟᱦᱮᱸ ᱞᱤᱧ ᱢᱟᱛᱠᱚᱢ ᱦᱟᱞᱟᱝ᱾ ᱟᱫᱚ ᱩᱱᱤᱴᱟᱜ ᱜᱮ ᱩᱱᱤ ᱨᱚᱲ ᱠᱮᱫ ᱞᱮᱠᱟ, ᱵᱚᱞᱮ ᱤᱧ ᱴᱷᱮᱱ ᱠᱚ ᱪᱟᱞᱟᱜ ᱠᱟᱱᱟ᱾ ᱟᱫᱚ ᱢᱮᱱᱫᱟ, "ᱢᱟᱨᱟᱝ ᱤ, ᱱᱚᱝᱠᱟ ᱠᱚ ᱨᱚᱲᱮᱫ ᱠᱟᱱ ᱡᱟᱹᱵᱤᱫ", ᱜᱤᱫᱽᱨᱟᱹ ᱠᱚ ᱞᱟᱹᱭᱫᱟ, "ᱦᱮᱸ, ᱡᱟᱹᱵᱤᱫ ᱠᱟᱜ ᱵᱚᱱᱟ ᱠᱚ᱾" ᱟᱫᱚ ᱛᱤᱱᱟᱹᱜ ᱥᱚᱢᱚᱭ? ᱦᱚᱸ, ᱱᱤᱭᱟᱹ 10 ᱵᱟᱡᱮ, 1 ᱵᱟᱡᱮ, 10 ᱵᱟᱡᱮ ᱠᱚ ᱡᱟᱹᱵᱤᱫ ᱠᱟᱜ ᱵᱚᱱᱟ, 1 ᱵᱟᱡᱮ᱾ ᱟᱫᱚ ᱟᱹᱞᱤᱧ ᱫᱚᱞᱮ ᱜᱟᱞᱢᱟᱨᱟᱣ ᱠᱟᱱᱟᱞᱮ, ᱴᱷᱤᱠ ᱜᱮᱭᱟ, ᱟᱵᱚ ᱠᱚ ᱡᱟᱹᱵᱤᱫᱮᱫ ᱵᱚᱱ ᱠᱷᱟᱡ, ᱛᱚᱵᱮ ᱩᱱᱤ ᱚᱠᱚᱭ ᱠᱚ ᱫᱟᱞ ᱠᱮᱫᱮᱭᱟ, ᱚᱸᱰᱮ ᱠᱚ ᱮᱦᱚᱵ, ᱟᱫᱚ ᱠᱩᱢᱵᱽᱲᱩ ᱫᱚ ᱠᱩᱨᱤ᱾ ᱠᱩᱢᱵᱽᱲᱩᱭ ᱦᱤᱡᱩᱜᱼᱟ, ᱴᱷᱤᱠ ᱜᱮᱭᱟ, ᱵᱚᱱ ᱫᱩᱲᱩᱵ ᱜᱮᱭᱟ᱾ ᱟᱪᱪᱷᱟ᱾ ᱦᱮᱸ, ᱟᱹᱞᱤᱧ ᱫᱚᱞᱤᱧ ᱢᱮᱱᱫᱟ, ᱠᱩᱢᱵᱽᱲᱩᱭ ᱦᱤᱡᱩᱜᱼᱟ, ᱛᱚᱵᱮ ᱞᱮ ᱫᱩᱲᱩᱵ ᱜᱮᱭᱟ᱾ ᱵᱟᱝ, ᱟᱯᱮ ᱢᱚᱛᱚ ᱫᱩᱲᱩᱵ ᱯᱮ᱾ ᱵᱟᱝ, ᱪᱤᱠᱟᱹ ᱛᱮᱞᱮ ᱫᱩᱲᱩᱵᱼᱟ? ᱟᱯᱮ ᱢᱟ ᱱᱤᱛ ᱜᱮ ᱛᱚᱞ ᱟᱨ ᱫᱟᱞ ᱟᱯᱮ ᱢᱮᱱᱟᱜ ᱛᱟᱯᱮ᱾ ᱵᱟᱝ, ᱵᱟᱝ, ᱟᱞᱮ ᱫᱚ ᱠᱩᱢᱵᱽᱲᱩ ᱟᱹᱜᱩᱭᱟ, ᱱᱤᱛ ᱤᱧ ᱫᱩᱲᱩᱵ ᱜᱮᱭᱟ ᱤᱧ᱾ ᱤᱧ ᱜᱟᱯᱟ ᱟᱨ ᱢᱮᱭᱟᱝ ᱦᱚᱸ ᱵᱟᱹᱧ ᱱᱮᱰᱟ, ᱤᱧ ᱛᱮᱦᱮᱧ ᱜᱤᱧ ᱫᱩᱲᱩᱵᱼᱟ᱾ ᱫᱩ ᱠᱩᱢᱵᱽᱲᱩ ᱟᱹᱜᱩᱭ ᱯᱮ, ᱚᱠᱟ ᱠᱷᱚᱡ ᱮᱦᱚᱵ ᱠᱟᱱᱟ, ᱪᱮᱫ ᱞᱮᱠᱟ ᱪᱟᱞᱟᱣ ᱮᱱᱟ, ᱪᱮᱫ ᱞᱮᱠᱟ ᱵᱤᱛᱟᱹᱣ ᱮᱱᱟ, ᱚᱱᱟ ᱵᱚᱱ ᱩᱱᱤ ᱥᱟᱹᱵᱩᱫᱟ᱾ ᱟᱫᱚ ᱚᱸᱰᱮ ᱵᱚᱞᱮ ᱟᱯᱮ ᱯᱮ ᱫᱩᱲᱩᱵ ᱞᱮᱱᱠᱷᱟᱡ ᱠᱚ ᱫᱟᱞ ᱠᱮᱯᱮᱭᱟ ᱥᱮ ᱪᱮᱫ ᱞᱮᱠᱟ? ᱚᱱᱟ ᱫᱚ ᱟᱹᱭᱩᱨ ᱠᱚ ᱢᱮᱱ ᱠᱷᱟᱡ ᱵᱮᱨᱵᱟᱫ ᱩᱛᱟᱹᱨ ᱵᱮᱱᱟ ᱠᱚ᱾ ᱟᱫᱚ ᱚᱱᱛᱮ ᱪᱮᱫᱟᱜ ᱞᱮ ᱫᱩᱲᱩᱵᱼᱟ ᱵᱚᱛᱚᱨ ᱛᱮ? ᱟᱨ ᱥᱮ ᱵᱚᱞᱮ ᱟᱞᱮ ᱥᱚᱢᱚᱭ ᱢᱟ ᱛᱤᱦᱤᱧ ᱵᱟᱠᱷᱟᱡ ᱜᱟᱯᱟ ᱞᱮ ᱫᱩᱲᱩᱵ ᱜᱮᱭᱟ᱾ ᱟᱪᱪᱷᱟ᱾ ᱵᱚᱞᱮ ᱱᱤᱛ ᱫᱚ ᱵᱟᱞᱮ ᱫᱩᱲᱩᱵᱼᱟ᱾ ᱟᱫᱚ ᱵᱟᱯᱮ ᱫᱩᱲᱩᱵ ᱞᱮᱱᱟ? ᱟᱫᱚ ᱵᱟᱞᱮ ᱫᱩᱲᱩᱵ ᱞᱮᱱᱟ᱾ ᱟᱫᱚ ᱵᱚᱞᱮ ᱮᱱᱛᱮ ᱠᱩᱢᱵᱽᱲᱩ ᱵᱟᱠᱚ ᱟᱹᱜᱩᱭᱮᱫᱮ ᱠᱟᱱ᱾ ᱦᱮᱸ, ᱟᱫᱚ ᱵᱟᱯᱮ ᱫᱩᱲᱩᱵ ᱞᱮᱱ ᱠᱷᱟᱡ ᱫᱚ ᱠᱚ ᱵᱷᱮᱜᱟᱨ ᱠᱮᱫ ᱯᱮᱭᱟ? ᱦᱮᱸ, ᱵᱷᱮᱜᱟᱨ ᱦᱩᱭᱱᱟ᱾ ᱵᱚᱞᱮ ᱟᱸᱡᱚᱢ ᱠᱮᱫᱟᱞᱤᱧ ᱵᱚᱞᱮ ᱦᱟᱯᱮ ᱦᱟᱯᱮ ᱛᱮ ᱵᱚᱞᱮ ᱟᱵᱮᱱ ᱫᱚᱠᱚ ᱵᱷᱮᱜᱟᱨ, ᱛᱚᱵᱮ ᱱᱚᱣᱟ ᱠᱤᱥᱟᱹ ᱦᱩᱭᱱᱟ᱾ ᱛᱚ ᱢᱤᱫᱴᱮᱡ ᱟᱹᱞᱤᱧ ᱫᱚᱞᱤᱧ ᱫᱟᱨᱠᱷᱟᱥᱛ ᱞᱮᱫᱟ ᱥᱤᱢᱟᱹ ᱨᱮᱭᱟᱜ, ᱥᱮ ᱱᱚᱣᱟ ᱟᱞᱮ ᱪᱤᱨᱤ ᱵᱚᱞᱮ, ᱩᱱᱠᱩ ᱥᱚᱧᱡᱚᱭ ᱛᱟᱠᱚᱣᱟᱜ ᱜᱮ, ᱥᱚᱧᱡᱚᱭ ᱴᱩᱰᱩ ᱥᱟᱶ ᱛᱮᱜᱮ᱾ ᱩᱱᱠᱩ ᱵᱟᱨ ᱫᱷᱚᱢ ᱠᱚ ᱫᱟᱹᱲ ᱤᱫᱤᱭᱮᱫ ᱛᱟᱦᱮᱸ ᱯᱩᱱ ᱦᱚᱲ ᱠᱟᱛᱮ ᱞᱟᱹᱲᱦᱟᱹᱭ ᱟᱹᱞᱤᱧ ᱴᱷᱮᱡ᱾ ᱟᱹᱞᱤᱧ ᱞᱤᱧ ᱢᱮᱱ ᱠᱮᱫᱟ, ᱟᱹᱞᱤᱧ ᱫᱚ ᱵᱟᱹᱞᱤᱧ ᱞᱟᱹᱲᱦᱟᱹᱭᱟ, ᱟᱯᱮᱭᱟᱜ ᱪᱤᱨᱤᱡ ᱠᱟᱱ ᱠᱷᱟᱡ ᱟᱯᱮᱭᱟᱜ ᱠᱟᱱᱟ᱾ ᱟᱪᱪᱷᱟ, ᱱᱩᱠᱩ ᱥᱚᱧᱡᱚᱭ ᱴᱩᱰᱩ ᱩᱱᱠᱩ ᱥᱟᱶ ᱜᱮ ᱚᱱᱟ ᱥᱤᱢᱟᱹ ᱫᱚᱯᱮ ᱞᱟᱹᱲᱦᱟᱹᱭ ᱠᱟᱱ ᱛᱟᱦᱮᱱᱟ? ᱦᱮᱸ, ᱩᱱᱠᱩ ᱜᱮ, ᱦᱮᱸ᱾ ᱟᱫᱚ ᱩᱱᱠᱩ ᱫᱚᱠᱚ ᱢᱮᱱᱫᱟ ᱵᱚᱞᱮ ᱥᱚᱝ ᱜᱮ ᱵᱟᱝ ᱦᱩᱭᱩᱜᱼᱟ᱾ ᱟᱞᱮ ᱞᱮ ᱢᱮᱱᱫᱟ ᱪᱤᱠᱟᱹᱛᱮ ᱥᱚᱝ ᱵᱟᱝ ᱦᱩᱭᱩᱜᱼᱟ? ᱟᱯᱮ ᱥᱮᱫ ᱫᱟᱹᱲᱮᱫ ᱠᱟᱱ ᱠᱷᱟᱡ ᱟᱯᱮ ᱟᱲᱟᱜ ᱯᱮ, ᱟᱞᱮ ᱥᱮᱫ ᱫᱟᱹᱲᱮᱫ ᱠᱷᱟᱡ ᱟᱞᱮ ᱞᱮ ᱟᱲᱟᱜᱟ᱾ ᱮᱱᱦᱚᱸ ᱜᱤᱫᱽᱨᱟᱹ ᱞᱟᱹᱲᱦᱟᱹᱭ ᱵᱟᱵᱚᱱ ᱫᱚᱦᱚ ᱦᱚᱴᱚ ᱠᱚᱣᱟ᱾ ᱟᱹᱞᱤᱧ ᱫᱚ ᱚᱱᱟ ᱢᱮᱱ ᱠᱟᱱᱟ᱾ ᱪᱮᱫᱟᱜ ᱮᱱᱛᱮ ᱟᱞᱮᱭᱟᱜ ᱪᱤᱨᱤᱡ ᱨᱮ ᱜᱟᱞᱢᱟᱨᱟᱣ ᱦᱟᱯᱮ ᱯᱮ ᱟᱨ ᱠᱚ ᱫᱟᱹᱲ ᱤᱫᱤᱭᱟᱞᱮᱭᱟ᱾ ᱢᱤᱫ ᱫᱤᱱ ᱞᱮ ᱜᱟᱞᱢᱟᱨᱟᱣ ᱠᱟᱱᱟ ᱦᱟᱱᱟᱨᱤᱧ ᱛᱟᱞᱮ, ᱠᱚᱯᱨᱟ ᱠᱚ ᱫᱟᱹᱲ ᱤᱫᱤᱭᱟ ᱢᱚᱬᱮ ᱦᱚᱲ, ᱥᱚᱧᱡᱚᱭ, ᱟᱡ ᱜᱚᱜᱚ, ᱵᱚᱠᱚᱛ ᱠᱚᱲᱟ, ᱟᱡ ᱵᱟᱵᱟ ᱟᱨ ᱟᱡ ᱜᱚᱜᱚ᱾ ᱟᱫᱚ ᱩᱱᱠᱩ ᱫᱚ ᱪᱤᱞᱤ ᱜᱩᱛᱤᱭᱟᱹ ᱠᱟᱱᱟ ᱯᱮ? ᱵᱟᱝ, ᱜᱩᱛᱤᱭᱟᱹ ᱫᱚ ᱵᱟᱝ᱾ ᱮᱴᱟᱜ ᱦᱚᱲ ᱠᱟᱱᱟ ᱯᱮ? ᱮᱴᱟᱜ ᱦᱚᱲ ᱠᱟᱱᱟ, ᱦᱮᱸ᱾ ᱛᱚᱵᱮ ᱚᱱᱠᱟ ᱜᱮ ᱢᱤᱫ ᱫᱤᱱ ᱟᱞᱮ ᱫᱩᱲᱩᱵ ᱠᱟᱱ, ᱵᱚᱞᱮ ᱥᱤᱢᱟᱹ ᱢᱤᱫᱴᱮᱡ ᱜᱮ ᱛᱟᱯᱮᱭᱟ? ᱦᱮᱸ, ᱥᱤᱢᱟᱹ ᱵᱚᱞᱮ, ᱦᱮᱸ᱾ ᱟᱫᱚ ᱢᱤᱫ ᱫᱤᱱ ᱛᱚᱵᱮ ᱟᱨᱦᱚᱸ ᱚᱱᱠᱟ ᱜᱮᱞᱮ ᱦᱟᱱᱟ ᱛᱮᱞᱮ ᱫᱩᱲᱩᱵ ᱠᱟᱱᱟ᱾ ᱛᱚᱵᱮ ᱦᱮᱸᱫᱟ ᱵᱟᱹᱦᱩ, ᱱᱚᱣᱟ ᱢᱟ ᱟᱵᱚᱣᱟᱜ ᱠᱟᱱ ᱟᱨ ᱱᱚᱜᱼᱚᱭ ᱛᱮ ᱢᱤᱫ ᱛᱩᱨᱤ ᱠᱚ ᱨᱚᱲᱟ᱾ ᱩᱱ ᱨᱮᱦᱚᱸ ᱠᱚ ᱫᱟᱹᱲ ᱟᱹᱜᱩᱣᱟᱜ ᱞᱮᱭᱟ᱾ ᱛᱚᱵᱮ ᱟᱹᱞᱤᱧ ᱫᱚᱞᱤᱧ ᱢᱮᱱ ᱠᱮᱫᱟ, ᱟᱹᱞᱤᱧ ᱫᱚ ᱵᱟᱹᱞᱤᱧ ᱢᱟᱱᱟᱜᱼᱟ, ᱛᱮᱦᱮᱧ ᱫᱚ ᱟᱹᱞᱤᱧ ᱫᱚ ᱢᱟᱹᱡᱷᱤ ᱦᱟᱲᱟᱢ ᱴᱷᱮᱱ ᱞᱤᱧ ᱫᱟᱨᱠᱷᱟᱥᱟ᱾ ᱛᱚᱵᱮ ᱞᱤᱧ ᱫᱟᱨᱠᱷᱟᱥ ᱮᱫᱟ, ᱫᱟᱨᱠᱷᱟᱥ ᱠᱮᱫ ᱠᱷᱟᱡ ᱞᱤᱧ, ᱛᱚ ᱢᱟᱹᱡᱷᱤ ᱦᱟᱲᱟᱢᱮ ᱢᱮᱱ ᱠᱮᱫᱟ, ᱴᱷᱤᱠ ᱜᱮᱭᱟ ᱢᱟᱨᱟᱝ ᱜᱚ, ᱟᱵᱚᱣᱟᱜ ᱪᱤᱨᱤᱡ ᱠᱟᱱᱟ, ᱯᱚᱭᱥᱟ ᱵᱚᱱ ᱵᱷᱮᱡᱟᱭᱟ ᱟᱨ ᱵᱚᱱ ᱮᱱᱛᱮᱫ ᱵᱚᱱ ᱥᱚᱝ ᱦᱚᱪᱚᱭᱟ᱾ ᱟᱫᱚᱞᱤᱧ ᱦᱮᱸ ᱠᱮᱫᱟ᱾ ᱛᱚᱵᱮ ᱩᱱᱤ ᱜᱚᱰᱮᱛ ᱮ ᱢᱮᱱ ᱠᱮᱫᱟ, ᱦᱮᱸᱫᱟ ᱵᱟᱹᱦᱩ, ᱟᱨ ᱱᱩᱭᱴᱟᱜ ᱦᱚᱸᱭ ᱛᱟᱦᱮᱸ ᱠᱟᱱᱟ, ᱩᱱᱤ ᱜᱚᱰᱮᱛ ᱠᱟᱱᱟ, ᱦᱮᱸᱫᱟ ᱵᱟᱹᱦᱩ, ᱚᱠᱟ ᱦᱤᱞᱳᱜ ᱵᱮᱱ ᱢᱮᱱᱫᱟ? ᱟᱹᱞᱤᱧ ᱫᱚᱞᱤᱧ ᱛᱮᱭᱟᱨ ᱜᱮᱭᱟ ᱜᱟᱯᱟ ᱠᱷᱟᱡ ᱜᱟᱯᱟ ᱜᱮ᱾ ᱛᱚᱵᱮ ᱡᱟᱹᱵᱤᱫ ᱠᱮᱫᱮᱭᱟ ᱠᱚ, ᱡᱟᱹᱵᱤᱫ ᱠᱮᱫ ᱠᱚᱣᱟ ᱠᱚ ᱵᱚᱞᱮ᱾ ᱟᱫᱚ ᱠᱚ ᱡᱟᱹᱵᱤᱫ ᱴᱷᱮᱡ ᱫᱚᱠᱚ ᱚᱱᱠᱟ ᱠᱮᱫᱟ ᱠᱟᱛᱷᱟᱭ, ᱵᱚᱞᱮ ᱱᱚᱜᱼᱚᱭ ᱥᱚᱧᱡᱚᱭᱟᱜ ᱵᱟᱯᱞᱟ ᱠᱟᱱᱟ, ᱥᱚᱧᱡᱚᱭ ᱵᱟᱯᱞᱟ ᱞᱮᱱ ᱜᱮ, ᱟᱫᱚ ᱱᱟᱦᱟᱜ ᱵᱚᱞᱮ ᱵᱚᱱ ᱠᱟᱹᱢᱤᱭᱟ, ᱱᱚᱣᱟ ᱥᱤᱢᱟᱹ ᱵᱚᱱ ᱥᱚᱝᱟ᱾ ᱟᱫᱚ ᱟᱹᱞᱤᱧ ᱞᱤᱧ ᱢᱮᱱ ᱠᱮᱫᱟ, ᱦᱮᱸ ᱢᱟ, ᱟᱪᱪᱷᱟ, ᱚᱱᱠᱟ ᱤᱭᱟᱹ ᱫᱚ ᱵᱟᱝ ᱴᱷᱤᱠ ᱠᱟᱱᱟ, ᱱᱤᱭᱟᱹ ᱫᱚ ᱵᱚᱞᱮ, ᱦᱮᱸ ᱢᱟ, ᱟᱪᱪᱷᱟ, ᱵᱟᱯᱞᱟᱜ ᱠᱟᱱ ᱠᱷᱟᱡ ᱵᱟᱯᱞᱟ ᱦᱚᱪᱚᱣᱟᱱ ᱜᱮ, ᱟᱪᱪᱷᱟ, ᱤᱱᱟᱹ ᱥᱚᱢᱚᱭ ᱢᱮᱱᱟᱜ ᱜᱮᱭᱟ, ᱩᱱᱤ ᱵᱟᱯᱞᱟᱜᱼᱟ ᱟᱨ ᱵᱚᱱ ᱠᱟᱹᱢᱤᱭᱟ᱾ ᱟᱫᱚ ᱵᱟᱯᱞᱟ ᱫᱚ ᱟᱹᱣᱨᱤ ᱛᱤᱭᱟᱹᱜᱚᱜᱼᱟ ᱱᱟᱦᱟᱜ ᱛᱷᱚᱲᱟ ᱫᱤᱱ, ᱟᱨ ᱚᱱᱮ ᱵᱷᱮᱜᱟᱨ ᱥᱮᱫ ᱢᱟ ᱮᱦᱚᱵ ᱮᱱᱟ᱾ ᱟᱪᱪᱷᱟ᱾ ᱦᱮᱸ, ᱵᱷᱮᱜᱟᱨ ᱥᱮᱫ ᱮᱦᱚᱵ ᱮᱱ ᱠᱷᱟᱡ, ᱛᱚᱵᱮ ᱟᱹᱞᱤᱧ ᱫᱚ ᱵᱟᱹᱞᱤᱧ ᱵᱟᱲᱟᱭ ᱡᱚᱝᱟᱜ ᱠᱟᱱ ᱛᱟᱦᱮᱸᱜᱼᱟ᱾ ᱟᱫᱚ ᱚᱱᱮ ᱱᱚᱣᱟ ᱡᱟᱦᱟᱸ ᱵᱚᱞᱮ ᱠᱚ, ᱚᱱᱟ ᱠᱚ ᱵᱷᱮᱜᱟᱨ ᱠᱮᱫ ᱫᱚ ᱵᱟᱹᱞᱤᱧ ᱵᱟᱲᱟᱭ ᱠᱟᱱᱟ᱾ ᱟᱫᱚ ᱩᱱ ᱨᱮᱫᱚ ᱛᱟᱭᱚᱢ ᱛᱮᱠᱚ ᱢᱮᱱᱫᱟ ᱵᱚᱞᱮ, ᱟᱹᱞᱤᱧ ᱫᱚ ᱵᱚᱞᱮ ᱞᱤᱧ ᱢᱮᱱᱫᱟ ᱵᱚᱞᱮ, ᱢᱟ ᱢᱟᱹᱡᱷᱤ ᱦᱟᱲᱟᱢ ᱵᱚᱞᱮ ᱠᱟᱹᱢᱤ ᱛᱟᱹᱞᱤᱧ ᱢᱮ ᱥᱤᱢᱟᱹ ᱨᱮᱭᱟᱜ ᱵᱚᱞᱮ, ᱟᱹᱞᱤᱧ ᱫᱚᱨᱠᱷᱟᱥ ᱟᱠᱟᱫᱟ᱾ ᱟᱫᱚ ᱛᱚᱵᱮ ᱩᱱᱤ ᱰᱮᱡ ᱠᱚᱲᱟ, ᱱᱩᱭ ᱠᱷᱚᱡ, ᱟᱹᱞᱤᱧ ᱠᱚᱲᱟ, ᱫᱚ ᱪᱟᱞᱟᱣ ᱮᱱᱟ, ᱢᱮᱱᱫᱟᱭᱟ, ᱱᱚᱝᱠᱟ ᱱᱚᱝᱠᱟ ᱟᱹᱞᱤᱧ ᱟᱸᱡᱚᱢᱮᱫ ᱠᱟᱱ ᱢᱟᱹᱡᱷᱤ ᱦᱟᱲᱟᱢ ᱴᱷᱮᱡ ᱵᱷᱮᱜᱟᱨ ᱵᱷᱮᱜᱟᱨ᱾ ᱫᱩ ᱟᱢ ᱜᱮ ᱪᱟᱞᱟᱜ ᱢᱮ᱾ ᱟᱨ ᱢᱮᱛᱟ ᱠᱚ ᱢᱮ, ᱦᱮᱸᱫᱟ ᱯᱨᱚᱵᱷᱩ ᱮᱱᱛᱮᱫ, ᱤᱧ ᱫᱟᱫᱟ ᱛᱟᱠᱚ ᱢᱟᱯᱮ ᱵᱷᱮᱜᱟᱨ ᱠᱮᱫ ᱠᱤᱱ, ᱟᱫᱚ ᱩᱱᱠᱤᱱ ᱢᱟ ᱯᱮ ᱢᱮᱱᱮᱫ ᱠᱟᱱ ᱵᱟᱹᱠᱤᱱ ᱥᱩᱨ ᱫᱟᱲᱮᱭᱟᱜᱼᱟ, ᱛᱚᱵᱮ ᱤᱧ ᱢᱤᱱᱟᱹᱧᱟ, ᱤᱧ ᱛᱤᱸᱜᱩᱜᱼᱟ᱾ ᱵᱟᱝ ᱭᱟ, ᱟᱢ ᱫᱟᱫᱟ ᱛᱟᱹᱠᱤᱱ ᱡᱚᱵ ᱛᱚᱠᱷᱚᱱ ᱵᱟᱹᱠᱤᱱ ᱢᱤᱞᱟᱹᱜᱼᱟ, ᱛᱚᱵᱮ ᱚᱱᱟ ᱥᱤᱢᱟᱹ ᱥᱚᱝ ᱜᱮ ᱵᱟᱝ ᱦᱩᱭᱩᱜᱼᱟ᱾ ᱟᱪᱪᱷᱟ, ᱱᱚᱰᱮ ᱱᱟᱦᱟᱜ ᱤᱧ ᱠᱩᱞᱤᱭᱮᱫ ᱢᱮᱭᱟ, ᱚᱠᱟ ᱚᱱᱟᱢ ᱢᱮᱱ ᱠᱮᱫᱟ ᱵᱚᱞᱮ ᱫᱟᱨᱠᱟᱥ, ᱟᱫᱚ ᱫᱟᱨᱠᱟᱥ ᱫᱚᱠᱚ ᱟᱛᱟᱝ ᱠᱮᱫᱟ? ᱟᱛᱟᱝ ᱠᱮᱫᱟ, ᱢᱟᱹᱡᱷᱤ ᱫᱟᱨᱠᱟᱥ ᱫᱚᱭ ᱟᱛᱟᱝ ᱠᱮᱫᱟ, ᱟᱨ ᱛᱟᱭᱚᱢ ᱛᱮᱫᱚᱭ ᱢᱮᱛᱟᱢ ᱠᱟᱱᱟ ᱵᱚᱞᱮ, ᱵᱷᱮᱜᱟᱨ ᱦᱚᱲ ᱫᱚ ᱵᱟᱝ? ᱵᱷᱮᱜᱟᱨ ᱦᱚᱲ ᱫᱚ ᱵᱟᱝ, ᱟᱢ ᱫᱟᱫᱟ ᱫᱚᱭ ᱵᱷᱮᱜᱟᱨ ᱜᱮᱭᱟ᱾ ᱵᱷᱮᱜᱟᱨ ᱦᱚᱲ ᱦᱚᱸ ᱵᱚᱞᱮ ᱫᱟᱨᱠᱟᱥ ᱫᱚᱭ ᱟᱛᱟᱝ ᱠᱮᱫᱟ? ᱦᱮᱸ, ᱞᱟᱦᱟ ᱞᱤᱧ ᱫᱟᱨᱠᱷᱟᱥ ᱠᱮᱫᱟ, ᱞᱟᱦᱟ ᱞᱤᱧ ᱫᱟᱨᱠᱷᱟᱥ ᱠᱮᱫᱟ ᱚᱱᱟ ᱫᱚ᱾ ᱦᱚᱸ, ᱚᱱᱟ ᱵᱷᱮᱜᱟᱨ ᱠᱷᱚᱡ ᱞᱟᱦᱟ ᱨᱮ, ᱡᱮᱭᱥᱮ ᱚᱱᱮ ᱡᱚ ᱜᱷᱚᱴᱱᱟ ᱦᱩᱭ ᱞᱮᱱᱟ, ᱚᱱᱟ ᱠᱷᱚᱡ ᱞᱟᱦᱟ ᱨᱮᱭᱟᱜ᱾ ᱦᱮᱸ, ᱟᱪᱪᱷᱟ᱾ ᱛᱷᱚᱲᱟ ᱫᱤᱱ ᱞᱟᱦᱟ ᱨᱮ, ᱦᱮᱸ᱾ ᱟᱫᱚ ᱟᱹᱞᱤᱧ ᱞᱤᱧ ᱢᱟᱱᱟ ᱞᱮ, ᱦᱮᱸ, ᱢᱟ, ᱟᱪᱪᱷᱟ, ᱴᱷᱤᱠ ᱜᱮᱭᱟ᱾ ᱟᱫᱚ ᱚᱱᱮ ᱚᱱᱟ ᱟᱹᱞᱤᱧ ᱫᱚ ᱦᱟᱹᱥᱩ ᱟᱠᱟᱫ ᱞᱤᱧᱟ, ᱪᱮᱫᱟᱜ ᱫᱟᱨᱠᱷᱟᱥ ᱞᱤᱧ, ᱵᱚᱞᱮ, ᱪᱮᱫᱟᱜ ᱨᱤᱥ ᱞᱤᱧ ᱟᱛᱟᱝᱟ, ᱚᱱᱟ ᱫᱚ ᱵᱟᱹᱞᱤᱧ ᱟᱛᱟᱝᱟ᱾ ᱟᱨ ᱪᱮᱫᱟᱜ ᱵᱷᱮᱜᱟᱨ ᱞᱤᱧ ᱛᱟᱦᱮᱱᱟ? ᱱᱤᱛᱚᱜ ᱠᱩᱲᱤ ᱜᱤᱫᱽᱨᱟᱹ ᱵᱟᱯᱞᱟ ᱞᱤᱧ ᱮᱦᱚᱵ ᱠᱮᱫᱟ᱾ ᱮᱦᱚᱵ ᱠᱟᱛᱮ ᱯᱟᱧᱪᱟᱣ ᱫᱷᱚᱨ ᱞᱤᱧ ᱮᱢᱟᱜ ᱠᱟᱫᱟ, ᱴᱩᱠᱩᱡ ᱞᱤᱧ ᱮᱢᱟᱜ ᱠᱟᱫᱟ ᱢᱟᱹᱡᱷᱤ ᱦᱟᱲᱟᱢ ᱜᱮ᱾ ᱛᱚᱵᱮ ᱢᱟ, ᱵᱚᱞᱮ ᱴᱩᱠᱩᱡ ᱮᱢᱟᱞᱤᱧ ᱯᱮ ᱦᱟᱸᱜ ᱞᱤᱧ ᱵᱟᱯᱞᱟᱜ ᱠᱟᱱᱟ᱾ ᱛᱚᱵᱮ ᱦᱮᱸ ᱦᱚᱸ ᱠᱮᱫᱟ ᱠᱚ᱾ ᱟᱨ ᱱᱤᱛ ᱦᱟᱹᱵᱤᱡ ᱵᱟᱠᱚ ᱮᱢ ᱞᱮᱱᱟ᱾ ᱛᱚᱵᱮ ᱦᱮᱡ ᱱᱟᱞᱤᱧ, ᱛᱚᱵᱮ ᱞᱟᱹᱞᱟᱹᱭ ᱠᱷᱚᱡ, ᱢᱟᱹᱡᱷᱤ ᱦᱟᱲᱟᱢ ᱴᱷᱮᱡ ᱠᱷᱚᱡ, ᱛᱚ ᱢᱟᱹᱡᱷᱤ ᱦᱟᱲᱟᱢ ᱞᱤᱧ ᱢᱮᱛᱟᱣ ᱫᱮᱭᱟ, ᱫᱟ ᱢᱟᱹᱡᱷᱤ ᱦᱟᱲᱟᱢ, ᱛᱚᱵᱮ ᱟᱹᱞᱤᱧ ᱫᱚ ᱱᱚᱣᱟ ᱫᱚ ᱵᱚᱞᱮ ᱡᱚᱛᱚ ᱦᱚᱲ ᱞᱮᱠᱷᱟ ᱞᱤᱧ ᱞᱟᱹᱭ ᱟᱯᱮᱭᱟ ᱥᱮ ᱵᱟᱹᱞᱤᱧ ᱞᱟᱹᱭ ᱟᱠᱚᱣᱟ? ᱟᱫᱚᱭ ᱢᱮᱱᱫᱟ, ᱞᱟᱹᱭ ᱫᱟᱲᱮᱭᱟᱠᱚ ᱢᱮ᱾ ᱛᱚᱵᱮ ᱞᱤᱧ ᱦᱮᱡ ᱮᱱᱟ ᱯᱟᱨᱟᱱᱤᱠ ᱴᱷᱮᱡ᱾ ᱟᱫᱚ ᱦᱮᱸᱫᱟ ᱵᱟ, ᱦᱚᱸᱜᱼᱚᱭ ᱞᱤᱧ ᱦᱮᱡ ᱟᱠᱟᱱ ᱵᱟᱯᱞᱟ ᱞᱟᱹᱭ, ᱢᱟ ᱵᱚᱞᱮ ᱫᱮᱞᱟ ᱵᱚᱱ ᱪᱟᱞᱟᱜᱼᱟ ᱱᱤᱱ ᱫᱤᱱ ᱫᱚ᱾ ᱟᱫᱚ ᱢᱮᱱᱫᱟ, ᱦᱮᱸ ᱵᱟᱹᱦᱩ, ᱚᱠᱚᱭ ᱠᱩᱞ ᱟᱠᱟᱫ ᱵᱮᱱᱟ? ᱟᱫᱚᱞᱤᱧ ᱢᱮᱛᱟ ᱫᱮᱭᱟ, ᱢᱟᱹᱡᱷᱤ ᱦᱟᱲᱟᱢᱮ ᱠᱩᱞ ᱟᱠᱟᱫ ᱞᱤᱧᱟ᱾ ᱛᱚ ᱩᱱᱤ ᱯᱟᱨᱟᱱᱤᱠ ᱫᱚᱭ ᱢᱮᱱ ᱠᱮᱫᱟ, ᱛᱚ ᱴᱷᱤᱠ ᱜᱮᱭᱟ, ᱩᱱᱤ ᱠᱩᱞ ᱟᱠᱟᱫ ᱵᱮᱱᱟ, ᱦᱮᱸ, ᱛᱚᱵᱮ ᱥᱟᱹᱨᱤᱜᱤᱧ ᱯᱷᱳᱱ ᱟᱭᱟ? ᱢᱮᱛᱟ ᱫᱮᱭᱟᱞᱤᱧ, ᱦᱮᱸ ᱢᱟ ᱯᱷᱳᱱ ᱟᱭ ᱢᱮ᱾ ᱛᱚ ᱟᱹᱞᱤᱧ ᱥᱟᱢᱟᱝ ᱨᱮᱜᱮ ᱯᱷᱳᱱ ᱟᱫᱮᱭᱟ, ᱟᱨ ᱦᱮᱸᱫᱟ ᱢᱟᱹᱡᱷᱤ ᱦᱟᱲᱟᱢ, ᱤᱧ ᱴᱷᱮᱱ ᱮᱢ ᱠᱩᱞ ᱟᱠᱟᱫ ᱠᱤᱱᱟ ᱱᱩᱠᱤᱱ ᱦᱚᱲ? ᱟᱫᱚᱭ ᱢᱮᱱᱫᱟ, ᱛᱤᱨᱮ? ᱚᱠᱚᱭ ᱢᱮᱱᱫᱟ? ᱚᱱᱠᱟᱭ ᱨᱚᱲ ᱠᱮᱫᱟ᱾ ᱛᱚ ᱢᱮᱱᱫᱟ, ᱱᱩᱠᱤᱱ ᱤᱧ ᱴᱷᱮᱱ ᱠᱤᱱ ᱦᱮᱡ ᱟᱠᱟᱱᱟ, ᱜᱟᱞᱢᱟᱨᱟᱣ ᱫᱟᱲᱮᱭᱟᱜ ᱟᱢ? ᱟᱫᱚᱭ ᱢᱮᱛᱟᱭ ᱠᱟᱱᱟ, "ᱦᱮᱸ ᱢᱟ ᱞᱟᱜᱟᱣ ᱢᱮ᱾" ᱛᱚᱵᱮ ᱦᱮᱸ ᱯᱟᱨᱟᱱᱤᱠ ᱞᱤᱧ ᱢᱮᱛᱟᱫᱮ, "ᱦᱮᱸ ᱢᱟ ᱞᱟᱜᱟᱣ ᱢᱮ᱾" ᱟᱫᱚ ᱞᱟᱜᱟᱣ ᱠᱮᱫᱟᱭ, ᱢᱮᱱᱫᱟ, "ᱯᱩᱨᱵᱚ ᱟᱢ ᱜᱮᱪᱚᱧ ᱠᱩᱞ ᱟᱠᱟᱫ ᱞᱤᱧ᱾" ᱟᱫᱚ ᱞᱤᱧ ᱦᱮᱡ ᱠᱟᱱᱟ, ᱪᱮᱫᱟᱜ ᱤᱧ ᱦᱮᱡ ᱠᱚᱜᱼᱟ? ᱟᱫᱚ ᱛᱚᱵᱮᱭ ᱢᱮᱱ ᱠᱮᱫᱟ, "ᱵᱟᱝ, ᱦᱮᱸ ᱢᱟ ᱮᱴᱟᱜ ᱫᱤᱱ ᱞᱟᱝ ᱜᱟᱞᱢᱟᱨᱟᱜᱼᱟ", ᱚᱱᱠᱟ ᱠᱮᱫᱟᱭ ᱢᱟᱹᱡᱷᱤ ᱦᱟᱲᱟᱢ᱾ ᱛᱚ ᱚᱸᱰᱮ ᱠᱷᱚᱡ ᱞᱤᱧ ᱦᱮᱡ ᱮᱱᱟ, ᱩᱱᱤ ᱯᱟᱨᱟᱱᱤᱠ ᱦᱚᱸᱭ ᱢᱮᱱ ᱠᱮᱫᱟ, "ᱴᱷᱤᱠ ᱜᱮᱭᱟ ᱵᱟᱹᱦᱩ, ᱟᱞᱮ ᱢᱟᱞᱮ ᱪᱟᱞᱟᱜ ᱜᱮᱭᱟ, ᱠᱚᱲᱟ ᱵᱚᱞᱮ ᱠᱚ ᱢᱟᱱᱟᱭᱮᱫ ᱞᱮᱭᱟ, ᱟᱞᱮ ᱫᱚ ᱠᱚᱲᱟ ᱠᱷᱚᱡ ᱵᱟᱞᱮ ᱫᱟᱲᱮᱭᱟᱜ ᱠᱟᱱᱟ᱾" ᱛᱚᱵᱮ ᱴᱷᱤᱠ ᱜᱮᱭᱟ, ᱵᱟᱯᱮ ᱫᱟᱲᱮᱭᱟᱜ ᱠᱟᱱ ᱠᱷᱟᱡ ᱫᱚ ᱮᱱᱛᱮᱫ ᱟᱹᱞᱤᱧ ᱫᱚᱞᱤᱧ ᱞᱟᱹᱭᱟᱫ ᱯᱮᱭᱟ, ᱞᱮᱠᱷᱟ ᱠᱟᱱ ᱛᱟᱯᱮ᱾ ᱛᱚᱵᱮ ᱤᱱᱟᱹ ᱠᱷᱟᱡ ᱫᱚ ᱜᱚᱰᱮᱛ ᱴᱷᱮᱱ ᱞᱤᱧ ᱦᱮᱡ ᱮᱱᱟ, ᱜᱚᱰᱮᱛ ᱞᱤᱧ ᱞᱟᱹᱭ ᱵᱟᱲᱟ ᱟᱫᱮᱭᱟ᱾ ᱩᱱᱤ ᱫᱚᱭ ᱢᱮᱱᱫᱟ, "ᱦᱮᱸᱫᱟ ᱵᱟᱹᱦᱩ, ᱪᱟᱞᱟᱜ ᱢᱟᱞᱮ ᱪᱟᱞᱟᱜ ᱜᱮ, ᱮᱱᱛᱮᱫ ᱠᱚᱲᱟ ᱜᱮᱪᱚ ᱮᱱᱛᱮᱫ ᱠᱚ ᱢᱮᱱᱮᱫ ᱠᱟᱱ ᱵᱟᱯᱮ ᱪᱟᱞᱟᱜᱼᱟ, ᱵᱟᱠᱷᱟᱡ ᱟᱯᱮ ᱦᱚᱸ ᱵᱷᱮᱜᱟᱨ᱾" ᱟᱫᱚ ᱠᱚᱲᱟ ᱵᱚᱞᱮ ᱚᱠᱚᱭ ᱠᱚ ᱠᱚᱲᱟ ᱵᱚᱞᱮ ᱠᱚ ᱨᱚᱲ ᱮᱫᱟ ᱵᱚᱞᱮ, ᱟᱹᱞᱤᱧ ᱫᱚ ᱵᱟᱹᱞᱤᱧ ᱵᱟᱲᱟᱭᱟ ᱚᱠᱚᱭᱴᱟᱜ ᱠᱚᱲᱟ ᱴᱷᱮᱱ ᱞᱤᱧ ᱪᱟᱞᱟᱜ ᱛᱮᱞᱤᱧ ᱢᱤᱞᱟᱹᱜᱼᱟ, ᱥᱮᱞᱤᱧ ᱞᱟᱹᱭ ᱟᱠᱚᱣᱟ, ᱞᱤᱧ ᱢᱮᱛᱟ ᱠᱚᱣᱟ, ᱟᱹᱞᱤᱧ ᱫᱚ ᱵᱟᱹᱞᱤᱧ ᱵᱟᱲᱟᱭᱟ᱾ ᱩᱱᱠᱩ ᱵᱚᱞᱮ ᱠᱚ ᱢᱮᱱᱫᱟ, "ᱠᱚᱲᱟ ᱠᱚ ᱵᱷᱮᱜᱟᱨ ᱟᱠᱟᱫ ᱯᱮᱭᱟ, ᱟᱞᱮ ᱫᱚ ᱵᱟᱝ, ᱞᱮᱠᱷᱟ ᱦᱚᱲ ᱫᱚ ᱵᱟᱝ᱾" ᱟᱫᱚ ᱠᱚᱲᱟ ᱢᱟ ᱵᱟᱠᱚ ᱞᱟᱹᱭᱮᱫ ᱠᱚ, ᱦᱟᱹᱱᱤ ᱠᱚᱲᱟ ᱥᱮ ᱱᱟᱹᱭ ᱠᱚᱲᱟ, ᱚᱱᱟ ᱵᱟᱹᱞᱤᱧ ᱵᱟᱰᱟᱭᱟ᱾ ᱟᱹᱞᱤᱧ ᱫᱚ ᱚᱱᱮ ᱚᱱᱟ ᱨᱮᱸᱜᱮᱡ ᱛᱟᱹᱞᱤᱧ, ᱟᱫᱚ ᱛᱷᱚᱲᱟ ᱜᱟᱱ ᱨᱮᱸᱜᱮᱡ ᱟᱨᱦᱚᱸ ᱢᱮᱱᱟᱜ ᱛᱟᱹᱞᱤᱧ ᱜᱮᱭᱟ᱾ ᱦᱮᱸ, ᱟᱫᱚ ᱱᱚᱜᱼᱚᱭ ᱱᱟᱦᱟᱜ ᱤᱭᱟᱹ ᱠᱚ, ᱱᱚᱜᱼᱚᱭ ᱱᱚᱝᱠᱟ ᱠᱚ ᱵᱷᱮᱜᱟᱨ ᱠᱟᱜ ᱯᱮᱭᱟ, ᱟᱨ ᱱᱩᱠᱩ ᱢᱟ ᱟᱹᱰᱤ ᱩᱛᱟᱹᱨ ᱱᱟᱦᱟᱜ ᱠᱚ ᱥᱚᱢᱚᱥᱭᱟ ᱠᱚ ᱞᱟᱹᱭ ᱠᱮᱫᱟ, ᱦᱟᱱᱠᱟ ᱥᱮ ᱱᱟᱝᱠᱟᱭᱮᱫ ᱞᱮᱭᱟ ᱠᱚ ᱵᱷᱮᱜᱟᱨ ᱠᱟᱛᱮ᱾ ᱟᱫᱚ ᱵᱷᱮᱜᱟᱨ ᱠᱟᱛᱮ ᱫᱚ ᱪᱮᱫ, ᱡᱟᱦᱟᱱᱟᱜ ᱚᱱᱠᱟᱱᱟᱜ ᱟᱢᱟᱜ ᱠᱟᱹᱢᱤ ᱦᱚᱸ ᱨᱚᱠᱟᱣ ᱠᱟᱱᱟ ᱥᱮ ᱪᱮᱫ ᱞᱮᱠᱟ? ᱠᱟᱹᱢᱤ ᱫᱚ ᱚᱱᱮ ᱢᱟᱫ ᱞᱤᱧ ᱢᱟᱜ ᱞᱮᱫᱟ ᱟᱹᱞᱤᱧ ᱫᱚ, ᱚᱱᱟ ᱢᱟᱫ ᱦᱚᱸ ᱢᱟᱹᱡᱷᱤ ᱦᱟᱲᱟᱢᱮ ᱤᱫᱤ ᱠᱮᱫ ᱛᱟᱹᱞᱤᱧᱟ᱾ ᱟᱪᱪᱷᱟ᱾ ᱦᱮᱸ, ᱯᱟᱹᱲ ᱢᱟᱫ᱾ ᱟᱨ ᱜᱤᱫᱽᱨᱟᱹ ᱠᱚ ᱫᱟᱞ ᱠᱮᱫᱮᱭᱟ, ᱚᱱᱟ ᱫᱚᱞᱮ ᱜᱟᱞᱢᱟᱨᱟᱣ ᱠᱮᱫᱟ, ᱚᱱᱟ ᱜᱮᱠᱚ ᱵᱚᱞᱮ ᱠᱚ ᱨᱩᱣᱟᱹᱲ ᱮᱫᱟ, ᱵᱚᱞᱮ ᱱᱤᱛᱚᱜ ᱫᱚ ᱪᱮᱫᱟᱜ ᱜᱤᱫᱽᱨᱟᱹ ᱵᱚᱞᱮ ᱢᱟᱹᱡᱷᱤ ᱦᱟᱲᱟᱢ ᱫᱟᱞ ᱠᱮᱫᱮᱭᱟ᱾ ᱟᱫᱚ ᱚᱱᱟ ᱪᱮᱫᱟᱜ ᱮᱢ ᱰᱟᱸᱰᱚᱢ ᱠᱮᱫᱮᱭᱟ ᱢᱟᱹᱡᱷᱤ ᱦᱟᱲᱟᱢ? ᱛᱚᱵᱮ ᱟᱢ ᱫᱚ 50,000 ᱰᱟᱸᱰᱚᱢ ᱮᱢ ᱵᱚᱞᱮ ᱟᱢ ᱫᱚ ᱞᱟᱜᱟᱣ ᱟᱢᱟ᱾ ᱦᱮᱸ, ᱢᱟᱹᱡᱷᱤ ᱦᱟᱲᱟᱢ ᱯᱮ ᱰᱟᱸᱰᱚᱢ ᱞᱮᱫᱮᱭᱟ? ᱦᱮᱸ, ᱜᱤᱫᱽᱨᱟᱹ ᱵᱚᱞᱮ ᱦᱟᱹᱠᱩ ᱜᱚᱡ ᱪᱟᱞᱟᱣ ᱮᱱᱟ ᱩᱱᱤ ᱫᱚ᱾ ᱯᱚᱭᱥᱟ ᱚᱠᱚᱭ ᱪᱚ ᱵᱚᱞᱮ ᱟᱡ ᱮᱱᱛᱮ ᱚᱠᱚᱭ ᱪᱚ ᱤᱫᱤ ᱠᱮᱫ ᱛᱟᱭᱟ ᱯᱚᱭᱥᱟ 50 ᱴᱟᱠᱟ᱾ ᱵᱷᱮᱜᱟᱨ ᱠᱷᱚᱡ ᱞᱟᱦᱟ ᱨᱮᱭᱟᱜ? ᱦᱮᱸ, ᱚᱱᱟ ᱫᱚ ᱯᱟᱛᱞᱟᱣ᱾ ᱟᱪᱪᱷᱟ᱾ ᱟᱫᱚ ᱚᱱᱟ ᱛᱮ ᱟᱹᱞᱤᱧ ᱫᱚ ᱦᱟᱹᱥᱩ ᱠᱮᱫ ᱞᱤᱧᱟ᱾ ᱟᱨᱦᱚᱸ ᱱᱚᱝᱠᱟ ᱞᱤᱧ ᱤᱱᱫᱽᱨᱤᱭᱮᱱᱟ, ᱢᱟᱹᱡᱷᱤ ᱦᱟᱲᱟᱢ ᱫᱚ ᱜᱤᱫᱽᱨᱟᱹᱭ ᱫᱟᱞ ᱠᱮᱫᱮ ᱛᱟᱹᱞᱤᱧᱟ᱾ ᱵᱚᱞᱮ ᱟᱹᱞᱤᱧ ᱫᱚ ᱱᱚᱝᱠᱟ ᱞᱤᱧ ᱤᱱᱫᱽᱨᱤᱭᱮᱱᱟ, ᱟᱹᱞᱤᱧ ᱫᱚ ᱡᱟᱭᱜᱟ ᱫᱚ ᱵᱟᱞᱮ ᱟᱹᱠᱷᱨᱤᱧᱮᱫ ᱛᱟᱦᱮᱱᱟ᱾ ᱟᱫᱚ ᱢᱟᱹᱡᱷᱤ ᱦᱟᱲᱟᱢᱮ ᱢᱮᱱ ᱠᱮᱫᱟ, "ᱵᱟᱝ, ᱰᱮᱡ ᱠᱚᱲᱟ ᱵᱚᱞᱮ ᱵᱟᱭ ᱰᱷᱟᱹᱞᱟᱹᱭᱫᱟ ᱚᱲᱟᱜ, ᱛᱚᱵᱮ ᱰᱷᱟᱹᱞᱟᱹᱭᱟᱭ ᱦᱚᱪᱚᱣᱟᱱ ᱜᱮ ᱢᱟᱨᱟᱝ ᱜᱚ᱾ ᱢᱟ ᱟᱪᱪᱷᱟ ᱟᱲᱟᱜ ᱵᱮᱱ, ᱫᱚᱥᱠᱚᱛ ᱵᱮᱱ᱾" ᱛᱚᱵᱮ ᱞᱤᱧ ᱫᱚᱥᱠᱚᱛ ᱠᱮᱫᱟ, ᱴᱷᱤᱠ ᱜᱮᱭᱟ, ᱯᱚᱭᱥᱟ ᱞᱮ ᱦᱟᱹᱴᱤᱧ ᱠᱮᱫᱟ᱾ ᱛᱚ ᱚᱱᱟ 20,000, ᱚᱱᱟ 90,000 ᱯᱚᱭᱥᱟ ᱨᱮ ᱛᱚᱵᱮ ᱟᱪᱪᱷᱟ, ᱚᱱᱟ ᱤᱭᱟᱹ ᱡᱟᱭᱜᱟ ᱯᱮ ᱟᱹᱠᱷᱨᱤᱧ ᱠᱮᱫᱟ? ᱦᱮᱸ᱾ ᱵᱚᱞᱮ ᱚᱱᱟ ᱟᱵᱮᱱ ᱫᱚ ᱵᱟᱵᱮᱱ ᱟᱹᱠᱷᱨᱤᱧᱮᱫ ᱛᱟᱦᱮᱱᱟ? ᱦᱮᱸ, ᱟᱹᱞᱤᱧ ᱫᱚ ᱵᱟᱹᱞᱤᱧ ᱢᱟᱹᱡᱷᱤ ᱦᱟᱲᱟᱢ ᱜᱮ ᱚᱱᱟᱭ ᱟᱹᱠᱷᱨᱤᱧ ᱦᱚᱪᱚ ᱠᱮᱫ ᱵᱮᱱᱟ? ᱦᱮᱸ, ᱢᱟᱹᱡᱷᱤ ᱦᱟᱲᱟᱢ ᱵᱚᱞᱮ ᱢᱮᱱ ᱠᱮᱫᱟ, ᱩᱱᱠᱤᱱ ᱵᱟᱨᱭᱟ ᱵᱚᱭᱦᱟ ᱢᱮᱱᱟᱜ ᱠᱤᱱᱟ, ᱩᱱᱠᱤᱱ ᱠᱤᱱ ᱢᱮᱱ ᱠᱮᱫᱟ ᱵᱚᱞᱮ ᱢᱟ ᱤᱭᱟᱹ, ᱢᱟ ᱢᱟᱨᱟᱝ ᱜᱚ ᱟᱲᱟᱜ ᱵᱮᱱ, ᱵᱚᱞᱮ ᱟᱲᱟᱜ ᱵᱮᱱ, ᱱᱚᱜᱼᱚᱭ ᱵᱚᱞᱮ ᱵᱟᱭ ᱰᱷᱟᱹᱞᱟᱹᱭᱟ ᱠᱟᱱᱟ, ᱰᱷᱟᱹᱞᱟᱹᱭ ᱦᱚᱪᱚᱣᱟᱱ ᱜᱮ᱾ ᱦᱮᱸ ᱢᱟ ᱟᱪᱪᱷᱟ, ᱰᱷᱟᱹᱞᱟᱹᱭ ᱦᱚᱪᱚᱣᱟᱱ ᱜᱮ, ᱚᱱᱟ ᱞᱤᱧ ᱦᱮᱸ ᱠᱮᱫᱟ᱾ ᱮᱱᱛᱮ ᱟᱭᱢᱟ ᱦᱚᱲᱟᱜ ᱨᱚᱲ ᱫᱚ ᱮᱱᱛᱮ, ᱦᱮᱸ᱾ ᱟᱫᱚ ᱞᱤᱧ ᱦᱮᱸ ᱠᱮᱫᱟ, ᱴᱷᱤᱠ ᱜᱮ᱾ ᱟᱫᱚ ᱯᱚᱭᱥᱟ ᱫᱚᱭ ᱱᱚᱝᱠᱟ ᱠᱮᱫ ᱞᱤᱧᱟ ᱵᱚᱞᱮ, ᱯᱚᱭᱥᱟ ᱯᱟᱭᱥᱟ ᱫᱚᱞᱤᱧ ᱧᱟᱢ ᱪᱟᱵᱟ ᱠᱮᱫᱟ, ᱟᱫᱚ 90,000 ᱯᱟᱭᱥᱟ ᱵᱟᱹᱞᱤᱧ ᱧᱟᱢ ᱠᱟᱫᱟ᱾ ᱟᱫᱚ ᱩᱱᱠᱤᱱ ᱠᱚᱲᱟ ᱫᱚᱠᱤᱱ ᱢᱮᱱ ᱠᱮᱫᱟ, "ᱫᱮᱞᱟ ᱫᱟᱫᱟ, ᱵᱚᱞᱮ ᱪᱮᱠ ᱮ ᱮᱢᱚᱜ ᱠᱟᱱᱟ, ᱫᱤᱠᱩ ᱵᱚᱱ ᱪᱮᱠ ᱵᱚᱱ ᱤᱫᱤᱭᱟ᱾" ᱟᱫᱚ ᱱᱩᱭ ᱫᱚᱭ ᱢᱮᱱᱫᱟ, "ᱤᱧ ᱫᱚ ᱵᱟᱹᱧ ᱪᱟᱞᱟᱜᱼᱟ ᱪᱮᱠ ᱟᱹᱜᱩ ᱫᱚ, ᱯᱟᱭᱥᱟ ᱚᱲᱟᱜ ᱛᱮ ᱟᱹᱜᱩᱣᱟᱹᱧᱟ᱾" ᱛᱚ ᱩᱱᱠᱤᱱ ᱠᱚᱲᱟ ᱫᱚ ᱵᱟᱝ ᱫᱚ ᱟᱡ ᱢᱚᱱᱮᱛᱮ, ᱵᱟᱝ ᱫᱚ ᱢᱟᱹᱡᱷᱤ ᱦᱟᱲᱟᱢ ᱥᱟᱞᱟᱜ ᱛᱮ ᱵᱚᱞᱮ 70,000 ᱪᱮᱠ ᱠᱤᱱ ᱟᱹᱜᱩ ᱟᱫᱮᱭᱟ᱾ 70,000 ᱪᱮᱠ ᱠᱤᱱ ᱟᱹᱜᱩ ᱠᱮᱫ ᱠᱷᱟᱡ ᱩᱱᱤ ᱢᱟᱹᱡᱷᱤ ᱦᱟᱲᱟᱢ ᱫᱚ ᱟᱹᱞᱤᱧᱮ ᱟᱹᱜᱩᱣᱟᱫ ᱞᱤᱧᱟ᱾ ᱟᱫᱚᱞᱤᱧ ᱢᱮᱛᱟᱭ ᱠᱟᱱᱟ, "20,000 ᱯᱚᱭᱥᱟ ᱚᱠᱟᱭᱮᱱ ᱛᱟᱹᱞᱤᱧᱟ?" ᱟᱫᱚ ᱵᱟᱝ, ᱚᱱᱟ ᱫᱚ ᱠᱚᱲᱟ ᱠᱤᱱ ᱮᱢ ᱠᱟᱣᱫᱤᱧᱟ, ᱵᱚᱞᱮ ᱥᱟᱱᱛᱟᱲ ᱛᱟᱹᱠᱤᱱ, ᱨᱟᱡᱮᱱ ᱛᱟᱹᱠᱤᱱ᱾ ᱟᱫᱚᱞᱤᱧ ᱢᱮᱛᱟᱭ ᱠᱟᱱᱟ, "ᱩᱱᱠᱤᱱ ᱜᱮ ᱠᱩᱞ ᱠᱟᱹᱠᱤᱱ ᱢᱮ᱾" ᱟᱫᱚ ᱢᱟᱹᱡᱷᱤ ᱦᱟᱲᱟᱢ ᱫᱚᱭ ᱢᱮᱱᱫᱟ, "ᱵᱟᱝ, ᱩᱱᱠᱤᱱ ᱫᱚᱠᱤᱱ ᱢᱮᱱᱫᱟ ᱟᱹᱞᱤᱧ ᱛᱤ ᱛᱮᱫᱚ ᱢᱟᱹᱡᱷᱤ ᱦᱟᱲᱟᱢ ᱵᱟᱭ ᱟᱛᱟᱝᱟ, ᱫᱩ ᱟᱢ ᱜᱮ ᱤᱫᱤ ᱢᱮ᱾" ᱛᱚᱞᱤᱧ ᱨᱩᱣᱟᱹᱲ ᱠᱟᱭ ᱠᱟᱱ ᱛᱟᱦᱮᱸᱜᱼᱟ᱾ ᱨᱩᱣᱟᱹᱲ ᱠᱟᱭ ᱠᱟᱱ ᱛᱟᱦᱮᱸ ᱠᱷᱟᱡ ᱫᱚ ᱟᱹᱞᱤᱧ ᱞᱤᱧ ᱦᱩᱫᱤᱥ ᱠᱮᱫᱟ, ᱵᱚᱞᱮ ᱟᱞᱟᱝ ᱢᱟ ᱟᱭᱢᱟ, ᱟᱭᱟᱜ ᱦᱚᱸ ᱡᱟᱭᱜᱟ ᱞᱤᱧ ᱦᱟᱛᱟᱣ ᱠᱮᱫ ᱛᱟᱭᱟ᱾ ᱟᱫᱚᱞᱤᱧ ᱢᱮᱱᱫᱟ, ᱟᱡ ᱡᱟᱭᱜᱟ ᱞᱟᱝ ᱦᱟᱛᱟᱣ ᱠᱮᱫ ᱛᱟᱭᱟ, ᱯᱚᱭᱥᱟ ᱵᱟᱞᱟᱝ, ᱵᱚᱞᱮ ᱵᱟᱝ ᱯᱷᱟᱭᱱᱮᱞ ᱠᱟᱱᱟ, ᱛᱚᱵᱮ 15,000 ᱯᱚᱭᱥᱟ ᱵᱟᱹᱞᱤᱧ ᱮᱢ ᱠᱟᱫᱮ ᱛᱟᱦᱮᱸᱫ᱾ ᱛᱚᱵᱮ ᱚᱱᱟ ᱛᱮᱞᱤᱧ ᱢᱮᱱ ᱠᱮᱫᱟ, ᱦᱟᱹᱨ ᱞᱟᱝ ᱢᱟᱱᱟᱣᱟ, ᱢᱟ 20,000 ᱯᱚᱭᱥᱟ ᱡᱚᱢ ᱦᱚᱪᱚ ᱞᱮᱜᱮ᱾ ᱵᱟᱝ ᱫᱚ ᱩᱱᱠᱤᱱ ᱠᱚᱲᱟ ᱠᱤᱱ ᱡᱚᱢᱮᱫ, ᱵᱟᱝ ᱫᱚ ᱢᱟᱹᱡᱷᱤ ᱦᱟᱲᱟᱢᱮ ᱡᱚᱢᱮᱫ, ᱡᱚᱢ ᱦᱚᱪᱚ ᱠᱤᱱ᱾ ᱦᱮᱸ, ᱟᱫᱚ ᱚᱱᱠᱟ ᱠᱮᱫᱟᱞᱤᱧ᱾ ᱟᱫᱚ ᱚᱱᱟ ᱛᱮ ᱟᱹᱞᱤᱧ ᱫᱚᱞᱤᱧ ᱢᱟᱱᱟᱣᱱᱟ ᱵᱚᱞᱮ, 20,000 ᱯᱚᱭᱥᱟ ᱵᱟᱭ ᱢᱮᱱ ᱦᱚᱪᱚ ᱠᱮᱫ ᱞᱤᱧᱟ, ᱵᱟᱝ ᱫᱚ ᱟᱡ ᱵᱟᱭ ᱢᱮᱱ ᱠᱮᱫ ᱞᱤᱧ, ᱵᱟᱝ ᱫᱚ ᱠᱚᱲᱟ ᱴᱷᱮᱡ᱾ ᱟᱨ ᱵᱚᱞᱮ ᱜᱤᱫᱽᱨᱟᱹ ᱫᱚ ᱪᱮᱫᱟᱜ ᱱᱚᱝᱠᱟ ᱛᱚᱞ ᱠᱟᱛᱮ ᱫᱟᱞ ᱠᱮᱫ ᱛᱤᱧᱟᱹ? ᱚᱱᱟ ᱦᱟᱹᱥᱩ ᱠᱮᱫ ᱞᱤᱧ ᱛᱮ ᱚᱱᱟ ᱛᱮᱞᱤᱧ ᱠᱮᱥ ᱠᱮᱫᱟ᱾ ᱦᱮᱸ, ᱱᱚᱝᱠᱟ, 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 ᱱᱚᱝᱠᱟ ᱴᱷᱮᱸᱜᱟ ᱠᱚ ᱱᱚᱰᱮ᱾ ᱛᱤ ᱫᱚ ᱞᱟᱛᱟᱨ, ᱡᱟᱸᱜᱟ ᱫᱚ ᱪᱮᱛᱟᱱ᱾ ᱚᱱᱠᱟ ᱠᱟᱛᱮ ᱫᱟᱞ? ᱦᱮᱸ, ᱟᱨ ᱫᱟᱜ ᱨᱮᱠᱤᱱ ᱜᱤᱰᱤ ᱠᱟᱫᱮᱭᱟ, ᱵᱚᱞᱮ ᱢᱚᱴᱟ ᱢᱚᱴᱟ ᱫᱟᱜ ᱧᱩᱨ ᱠᱟᱱ ᱛᱟᱦᱮᱸ, ᱮᱱ ᱦᱤᱞᱳᱜ ᱰᱩᱵᱟᱹ ᱠᱩᱞᱦᱤ ᱨᱮ ᱮᱠᱫᱚᱢ ᱜᱩᱱᱴᱷᱤ ᱛᱮ ᱫᱟᱜ ᱵᱩᱞᱩ ᱛᱮ ᱟᱹᱛᱩᱜ ᱠᱟᱱ ᱛᱟᱦᱮᱸ᱾ ᱟᱞᱮ ᱫᱚ ᱥᱠᱩᱞ ᱚᱲᱟᱜ ᱠᱷᱚᱱ ᱵᱟᱞᱮ ᱪᱟᱞᱟᱣ ᱫᱟᱲᱮᱭᱟᱫᱟ ᱮᱱ ᱦᱤᱞᱳᱜ᱾ ᱩᱱᱤ ᱢᱟᱠᱚ ᱛᱚᱞ ᱠᱚ ᱠᱩᱡ ᱟᱠᱟᱫᱮ, ᱚᱱᱠᱟ ᱠᱟᱱᱟ ᱠᱟᱛᱷᱟ, ᱚᱱᱠᱟ ᱢᱮᱫ ᱨᱮᱦᱚᱸ ᱫᱟᱜ ᱡᱚᱨᱚᱣᱟᱭ ᱠᱟᱱᱟ, ᱞᱩᱛᱩᱨ ᱦᱚᱸ ᱵᱚᱞᱚᱣᱟᱭ ᱠᱟᱱᱟ᱾ ᱟᱫᱚ ᱤᱧ ᱨᱮᱱ ᱜᱤᱫᱽᱨᱟᱹ, ᱩᱱᱤ ᱜᱤᱫᱽᱨᱟᱹ ᱞᱟᱹᱞᱟᱹᱭᱮ ᱦᱮᱡ ᱮᱱᱟ, "ᱫᱟᱱᱟ, ᱟᱯᱮ ᱨᱮᱱ ᱜᱤᱫᱽᱨᱟᱹ ᱠᱚ ᱛᱚᱞ ᱟᱠᱟᱫᱟ ᱦᱟᱸᱰᱮ᱾" ᱟᱫᱚ ᱪᱟᱞᱟᱣ ᱮᱱᱟ᱾ ᱟᱫᱚ ᱤᱧ ᱨᱮᱱ ᱩᱱᱤ ᱞᱟᱹᱴᱩᱭᱤᱡ ᱠᱩᱲᱤ ᱫᱚ, ᱩᱱᱤ ᱜᱤᱫᱽᱨᱟᱹ ᱞᱤᱧ ᱟᱹᱜᱩ ᱞᱮᱫᱮ, ᱩᱱᱤ ᱫᱚ ᱜᱚᱲᱚᱢ ᱜᱤᱫᱽᱨᱟᱹ ᱠᱟᱱ ᱛᱟᱹᱞᱤᱧᱟ᱾ ᱩᱱᱤ ᱫᱚ ᱞᱟᱡ ᱟᱹᱵᱩᱜ ᱟᱹᱵᱩᱜ ᱢᱮᱱᱟᱜ ᱛᱟᱭᱟ, ᱜᱚᱥᱟᱢ ᱡᱟᱵᱲᱟ ᱠᱮᱫᱟᱭ, ᱨᱮᱭᱟᱲ ᱠᱟᱫᱮᱭᱟ, ᱟᱫᱚ ᱪᱟᱞᱟᱣ ᱮᱱᱟᱭ᱾ ᱟᱫᱚᱭ ᱢᱮᱛᱟᱭ ᱠᱟᱱᱟ, "ᱦᱮᱸᱫᱟᱭᱟ, ᱪᱮᱫᱟᱜ ᱠᱚ ᱛᱚᱞ ᱟᱠᱟᱫ ᱢᱮᱭᱟ?" "ᱦᱚᱸ, ᱛᱚᱞ ᱠᱟᱫᱤᱧ ᱠᱚ᱾" "ᱚᱠᱚᱭ ᱛᱚᱞ ᱠᱮᱫᱮᱭᱟ?" ᱟᱫᱚᱭ ᱢᱮᱱᱫᱟ, "ᱦᱮᱸ, ᱛᱚᱞ ᱠᱮᱫᱮᱭᱟᱞᱮ, ᱯᱚᱭᱥᱟᱭ ᱠᱩᱢᱵᱽᱲᱩ ᱠᱮᱫᱟ᱾" "ᱛᱤᱱᱟᱹᱜ ᱯᱚᱭᱥᱟ?" "75 ᱴᱟᱠᱟ᱾" "ᱟᱪᱪᱷᱟ, 75 ᱴᱟᱠᱟᱭ ᱠᱩᱢᱵᱽᱲᱩ ᱠᱮᱫ ᱠᱷᱟᱡ ᱫᱚ ᱰᱚᱵᱚᱞ ᱯᱚᱭᱥᱟ ᱞᱮ ᱮᱢᱟ ᱯᱮ, ᱮᱱᱦᱚᱸ ᱨᱟᱲᱟ ᱠᱟᱭ ᱯᱮ᱾" ᱟᱫᱚ ᱩᱱᱠᱩ ᱫᱚᱠᱚ ᱢᱮᱱᱫᱟ, "ᱵᱟᱝ, ᱵᱟᱭ ᱦᱮᱸᱭᱮᱫᱟ᱾" ᱩᱱᱤ ᱜᱤᱫᱽᱨᱟᱹ ᱫᱚᱭ ᱢᱮᱱᱫᱟ, "ᱤᱧ ᱫᱚ ᱵᱟᱹᱧ ᱦᱮᱸᱭᱟ, ᱤᱧ ᱫᱚ 1 ᱴᱟᱠᱟ ᱯᱚᱭᱥᱟ ᱦᱚᱸ ᱵᱟᱹᱧ ᱡᱩᱴᱟᱹ ᱟᱠᱟᱫᱟ, ᱤᱧ ᱫᱚ ᱵᱟᱹᱧ ᱦᱮᱸᱭᱟ, ᱜᱚᱡ ᱠᱷᱟᱡ ᱠᱚ ᱜᱚᱡᱮᱧᱟ᱾" ᱱᱚᱝᱠᱟᱭ ᱫᱟᱭ᱾ ᱦᱮᱸᱫᱟᱭᱟ, ᱫᱟᱞ ᱢᱮ ᱠᱚ, ᱟᱨᱦᱚᱸ ᱠᱚ ᱢᱮᱱᱮᱫ ᱠᱟᱱ, "ᱵᱟᱭ ᱦᱮᱸ ᱠᱷᱟᱡ ᱞᱮ ᱫᱟᱞᱮᱭᱟ᱾ ᱟᱨ ᱱᱚᱜᱼᱚᱭ ᱫᱟᱜ ᱨᱮᱠᱚ ᱛᱚᱞ ᱟᱠᱟᱫ ᱢᱮ, ᱦᱮᱸ ᱢᱮ᱾" "ᱵᱟᱹᱧ ᱦᱮᱸᱭᱟ, ᱦᱮᱸ ᱜᱮ ᱵᱟᱹᱧ ᱦᱮᱸᱭᱟ᱾" ᱟᱫᱚᱭ ᱢᱮᱛᱟᱜ ᱠᱚᱣᱟ, "ᱦᱮᱸ ᱢᱟ, ᱟᱲᱟᱜ ᱠᱟᱭ ᱯᱮ, ᱵᱚᱞᱮ ᱮᱱᱛᱮᱫ ᱰᱷᱮᱨ ᱯᱚᱭᱥᱟ ᱞᱮ ᱮᱢᱟ ᱯᱮ, ᱤᱧ ᱜᱚᱜᱚ ᱛᱟᱹᱠᱤᱱ ᱦᱚᱸ ᱵᱟᱹᱱᱩᱜ ᱠᱤᱱᱟᱹ᱾" ᱟᱫᱚ ᱚᱱᱟᱜᱮ ᱩᱱᱤ ᱜᱤᱫᱽᱨᱟᱹ ᱫᱚᱭ ᱦᱮᱡ ᱮᱱᱟ, ᱟᱨ ᱵᱚᱞᱮ ᱨᱟᱜ ᱟᱹᱜᱩ ᱠᱮᱫᱮᱭᱟᱭ᱾ ᱟᱨ ᱟᱹᱞᱤᱧ ᱫᱚᱞᱤᱧ ᱦᱮᱡ ᱮᱱᱟ, ᱵᱚᱞᱮ ᱦᱮᱡ ᱮᱱᱟ ᱱᱚᱸᱰᱮ, ᱫᱮᱞᱟ ᱜᱤᱫᱽᱨᱟᱹ ᱵᱚᱞᱮ ᱵᱟᱹᱲᱤᱡ ᱠᱮᱫᱟ ᱱᱚᱝᱠᱟ, ᱥᱮᱨ ᱥᱮ ᱚᱠᱚᱭᱟᱜ ᱱᱤᱱᱟᱹᱜ ᱯᱚᱭᱥᱟᱭ ᱠᱩᱢᱵᱽᱲᱩ ᱠᱮᱫᱟ᱾ ᱟᱫᱚ ᱟᱹᱞᱤᱧ ᱫᱚᱞᱤᱧ ᱫᱟᱫᱟ ᱫᱚᱞᱤᱧ ᱪᱟᱞᱟᱣ ᱮᱱᱟ, ᱵᱚᱞᱮ, "ᱦᱮᱸᱫᱟ ᱢᱟᱹᱡᱷᱤ, ᱛᱤᱱᱟᱹᱜ ᱯᱚᱭᱥᱟᱭ ᱠᱩᱢᱵᱽᱲᱩ ᱠᱮᱫ ᱛᱟᱢᱟ?" "ᱦᱚ, 75 ᱴᱟᱠᱟ᱾" "ᱚᱠᱟᱨᱮᱢ ᱫᱚᱦᱚ ᱞᱮᱫᱟ?" ᱜᱷᱟᱱᱮ ᱫᱚ ᱢᱮᱱᱫᱟ ᱪᱟᱹᱣᱠᱤ ᱞᱟᱛᱟᱨ ᱨᱮ, ᱜᱷᱟᱱᱮ ᱫᱚ ᱪᱟᱹᱣᱠᱤ ᱞᱟᱛᱟᱨ ᱨᱮ᱾ ᱟᱫᱚ ᱚᱠᱚᱭ ᱠᱚ ᱛᱟᱦᱮᱸ ᱠᱟᱱᱟ? ᱦᱚᱸ, ᱟᱭᱢᱟ ᱜᱤᱫᱽᱨᱟᱹ ᱠᱚ ᱛᱟᱦᱮᱸ ᱠᱟᱱᱟ᱾ ᱟᱫᱚ ᱚᱠᱚᱭ ᱱᱩᱭ ᱠᱚ ᱞᱟᱹᱭ ᱠᱮᱫᱮᱭᱟ, ᱦᱮᱸ᱾ ᱟᱫᱚ ᱚᱠᱟᱨᱮᱢ ᱧᱟᱢ ᱠᱮᱫᱟ? ᱩᱱᱤ ᱫᱚ ᱚᱠᱟ ᱵᱩᱨᱩ ᱥᱮᱫ ᱪᱟᱞᱟᱣ ᱮᱱᱟ ᱦᱟᱹᱠᱩ ᱜᱚᱡ, ᱚᱸᱰᱮ ᱠᱷᱚᱱ ᱟᱹᱜᱩ ᱠᱮᱫᱟ᱾ ᱩᱱᱤ ᱫᱚᱭ ᱢᱮᱱᱫᱟ, ᱤᱧ ᱫᱚ ᱦᱟᱹᱠᱩ ᱜᱚᱡ ᱤᱧ ᱪᱟᱞᱟᱣ ᱠᱟᱱᱟ, ᱤᱧ ᱫᱚ ᱯᱚᱭᱥᱟ ᱦᱚᱸ ᱵᱟᱹᱧ ᱵᱟᱲᱟᱭᱟ, ᱵᱟᱹᱧ ᱧᱮᱞ ᱠᱟᱫᱟ, ᱥᱤᱰᱤ ᱠᱚ ᱪᱟᱹᱞᱩ ᱠᱟᱫᱟ, ᱥᱤᱰᱤ ᱧᱮᱞ ᱠᱚ ᱪᱟᱞᱟᱣ ᱞᱮᱱᱟ᱾ ᱟᱫᱚ ᱚᱱᱟᱛᱮ ᱟᱹᱞᱤᱧ ᱫᱚ ᱦᱟᱹᱥᱩ ᱠᱟᱜ ᱞᱤᱧᱟ, ᱟᱢ ᱫᱚ 20,000 ᱴᱟᱠᱟᱢ ᱵᱟᱭᱢᱟᱱ ᱠᱮᱫ ᱞᱤᱧᱟᱹ, ᱚᱱᱟᱞᱤᱧ ᱵᱟᱨᱫᱟᱥ ᱠᱟᱫᱟ᱾ ᱟᱨ ᱟᱢ ᱜᱤᱫᱽᱨᱟᱹ ᱵᱚᱞᱮ ᱪᱮᱫᱟᱜ ᱮᱢ ᱫᱟᱞ ᱠᱮᱫᱮ ᱛᱟᱹᱞᱤᱧᱟ ᱚᱱᱠᱟ? ᱠᱩᱢᱵᱽᱲᱩ ᱠᱮᱫ ᱛᱟᱢᱟ 2000, 3000, 5000 ᱞᱟᱹᱭ ᱢᱮ᱾ ᱢᱮᱱᱠᱷᱟᱱ ᱜᱤᱫᱽᱨᱟᱹ ᱫᱚ ᱜᱚᱡᱚᱜ ᱦᱟᱹᱵᱤᱡ ᱛᱮ ᱪᱮᱫᱟᱜ ᱮᱢ ᱚᱱᱠᱟ ᱟᱠᱟᱫᱮ ᱛᱤᱧᱟᱹ? ᱟᱹᱞᱤᱧ ᱫᱚ ᱚᱱᱟ ᱦᱟᱹᱥᱩ ᱟᱠᱟᱫ ᱞᱤᱧᱟᱹ᱾ ᱟᱹᱰᱤ ᱪᱩ ᱚᱱᱟᱞᱮ ᱥᱩᱭ ᱦᱚᱪᱚ ᱠᱮᱫᱮᱭᱟ, ᱚᱨ ᱦᱚᱪᱚ ᱠᱮᱫᱮᱭᱟ ᱞᱮ᱾ ᱟᱨ ᱩᱱ ᱠᱷᱚᱱ ᱜᱮ ᱚᱱᱟ ᱫᱤᱢᱟᱜᱽ ᱫᱚ ᱯᱟᱥᱮᱡ ᱠᱚᱢ ᱧᱚᱜ ᱠᱟᱱ ᱛᱟᱠᱚᱣᱟ᱾ ᱟᱹᱰᱤ ᱯᱷᱟᱨᱵᱟᱴ ᱮ ᱛᱟᱦᱮᱸ ᱠᱟᱱᱟ ᱩᱱᱤ ᱜᱤᱫᱽᱨᱟᱹ ᱫᱚ᱾ ᱟᱹᱞᱤᱧ ᱫᱚ ᱚᱱᱟ ᱠᱚ ᱦᱟᱹᱥᱩ ᱟᱠᱟᱫ ᱞᱤᱧᱟᱹ᱾ ᱟᱫᱚ ᱚᱱᱟ ᱠᱚᱫᱚ ᱯᱷᱟᱭᱥᱞᱟ ᱫᱚ ᱦᱩᱭ ᱪᱟᱵᱟᱭᱮᱱᱟ, ᱚᱱᱟ ᱠᱚᱫᱚ? ᱯᱷᱟᱥᱞᱟ ᱟᱠᱟᱱ ᱜᱮᱭᱟ ᱵᱚᱞᱮ᱾ ᱟᱫᱚ ᱚᱱᱟ ᱠᱚ ᱢᱮᱱᱫᱟ, ᱪᱮᱫᱟᱜ ᱢᱟᱹᱡᱷᱤ ᱦᱟᱲᱟᱢ ᱰᱟᱸᱰᱚᱢ ᱠᱮᱫᱮᱭᱟ? ᱟᱪᱪᱷᱟ᱾ ᱟᱢ ᱫᱚ 5000 ᱞᱟᱜᱟᱣ ᱟᱢᱟ ᱱᱤᱛᱚᱜ ᱫᱚ᱾ ᱟᱫᱚ ᱚᱱᱟ ᱞᱟᱦᱟᱨᱮᱢ ᱰᱟᱸᱰᱚᱢ ᱞᱮᱫᱮ ᱵᱚᱞᱮ, ᱚᱱᱟ ᱱᱤᱛᱚᱜ ᱫᱚᱠᱚ ᱢᱮᱛᱟᱢ ᱠᱟᱱᱟ, ᱚᱱᱟ ᱵᱟᱠᱷᱨᱟ ᱠᱚ ᱵᱷᱮᱜᱟᱨᱮᱫ ᱢᱮᱭᱟ᱾ ᱟᱨ ᱟᱡ ᱜᱮ ᱥᱟᱹᱵᱩᱫ ᱠᱟᱫᱟ ᱵᱚᱞᱮ ᱥᱟᱹᱨᱤᱜᱤᱧ ᱫᱟᱞ ᱠᱟᱫᱮᱭᱟ᱾ ᱢᱮᱛᱟ ᱫᱮᱭᱟ ᱠᱚ, ᱥᱟᱹᱨᱤᱜᱮᱢ ᱡᱚᱴᱮᱫ ᱠᱟᱫᱮᱭᱟ? ᱦᱮᱸ, ᱡᱚᱴᱮᱫ ᱠᱟᱫᱮᱭᱟ᱾ ᱦᱮᱸ, ᱟᱫᱚ ᱟᱢ ᱪᱮᱫᱟᱜ ᱮᱢ ᱰᱩᱵᱩᱡ ᱠᱮᱫᱟ? ᱟᱨ ᱪᱮᱫᱟᱜ ᱮᱢ ᱰᱟᱸᱰᱚᱢ ᱦᱚᱪᱚᱭᱮᱱᱟ? ᱟᱨ ᱪᱮᱫᱟᱜ ᱱᱤᱛᱚᱜ ᱚᱱᱟ ᱠᱟᱛᱷᱟᱢ ᱩᱴᱠᱟᱹᱣ ᱨᱩᱣᱟᱹᱲ ᱫᱟ? ᱛᱚᱵᱮ ᱟᱡ ᱚᱱᱠᱟ ᱠᱷᱟᱱ ᱢᱟ ᱟᱢ ᱦᱚᱸᱢ ᱵᱟᱹᱲᱤᱡ ᱟᱠᱟᱫ ᱜᱮᱭᱟ᱾ ᱡᱮ ᱟᱨᱮ ᱫᱚ ᱫᱚᱢᱮᱢ ᱵᱟᱹᱲᱤᱡ ᱟᱠᱟᱫ ᱜᱮᱭᱟ᱾ ᱟᱫᱚ ᱚᱱᱟᱛᱮ ᱟᱹᱞᱤᱧ ᱫᱚ ᱦᱟᱹᱥᱩ ᱟᱠᱟᱫ ᱞᱤᱧᱟᱹ᱾ ᱵᱚᱞᱮ ᱟᱹᱞᱤᱧ ᱫᱚ ᱮᱱᱛᱮ ᱢᱚᱡᱽ ᱢᱚᱡᱽ ᱛᱮᱜᱮ ᱞᱮ ᱢᱚᱡᱚᱜᱼᱟ᱾ ᱟᱹᱞᱤᱧ ᱫᱚ ᱚᱱᱟ ᱠᱚᱫᱚ ᱵᱟᱹᱞᱤᱧ ᱢᱮᱱᱫᱟ ᱵᱚᱞᱮ ᱫᱮᱱ ᱵᱚᱱ ᱵᱟᱹᱲᱤᱡ ᱩᱛᱟᱹᱨᱟ, ᱵᱚᱞᱮ ᱵᱚᱱ ᱢᱚᱡᱚᱜᱼᱟ᱾ ᱪᱤᱠᱟᱹ ᱛᱮᱵᱚᱱ ᱢᱚᱡᱚᱜᱼᱟ? ᱤᱧ ᱫᱚ ᱜᱤᱫᱽᱨᱟᱹ ᱤᱭᱟᱹᱛᱮᱧ ᱟᱥᱨᱟᱣ ᱠᱟᱱᱟ, ᱟᱢ ᱦᱤᱞᱳᱜ ᱟᱢ ᱵᱚᱭᱦᱟ ᱠᱟᱱᱟ ᱵᱚᱱ, ᱜᱩᱛᱤᱭᱟᱹ ᱠᱟᱱᱟ ᱵᱚᱱ, ᱤᱧ ᱦᱤᱞᱳᱜ ᱤᱧ ᱯᱟᱥᱮᱡ ᱵᱟᱹᱧ ᱛᱟᱦᱮᱱ᱾ ᱢᱟ ᱜᱤᱫᱽᱨᱟᱹ ᱧᱮᱞ ᱠᱚᱛᱤᱧ ᱢᱮ, ᱟᱢ ᱦᱚᱸ ᱜᱤᱫᱽᱨᱟᱹ ᱧᱮᱞ ᱠᱚᱛᱤᱧ, ᱦᱮᱸ᱾ ᱟᱪᱪᱷᱟ, ᱱᱚᱰᱮ ᱱᱟᱥᱮᱭᱟᱜ ᱦᱟᱸᱜ ᱚᱸᱰᱮ ᱤᱭᱟᱹ, ᱮᱱᱛᱮ ᱱᱚᱜᱼᱚᱭ ᱟᱹᱰᱤ ᱰᱷᱮᱨ ᱠᱟᱛᱷᱟ ᱜᱮᱢ ᱞᱟᱹᱭ ᱠᱮᱫᱟ᱾ ᱟᱢᱟᱜ ᱦᱚᱸ ᱟᱹᱰᱤ ᱰᱷᱮᱨ ᱥᱚᱢᱚᱥᱥᱟ, ᱟᱭᱢᱟ ᱩᱛᱟᱹᱨ ᱪᱟᱞᱟᱣ ᱟᱠᱟᱱᱟ᱾ ᱟᱫᱚ ᱱᱤᱛᱚᱜ ᱦᱟᱸᱜ ᱟᱢ ᱦᱚᱸ ᱵᱷᱮᱜᱟᱨ ᱨᱮ ᱢᱮᱱᱟᱜ ᱢᱮᱭᱟ, ᱟᱨ ᱱᱚᱜᱼᱚᱭ ᱥᱟᱶ ᱥᱟᱶᱛᱮ ᱱᱩᱱᱟᱹᱜ ᱦᱚᱲ ᱵᱷᱮᱜᱟᱨ ᱨᱮ ᱢᱮᱱᱟᱜ ᱠᱚᱣᱟ᱾ ᱟᱫᱚ ᱪᱮᱫ ᱞᱮᱠᱟ ᱱᱚᱣᱟ ᱱᱟᱦᱟᱜ ᱫᱤᱥᱚᱢ ᱦᱚᱲ ᱠᱚ ᱱᱚᱣᱟ ᱠᱚ ᱟᱸᱡᱚᱢ ᱫᱟ ᱟᱨ ᱠᱚ ᱵᱟᱲᱟᱭ ᱫᱟ, ᱵᱚᱞᱮ ᱱᱚᱜᱼᱚᱭ ᱱᱚᱣᱟ ᱠᱷᱩᱥᱵᱩ ᱟᱛᱳ ᱨᱮ ᱱᱤᱱᱟᱹᱜ ᱦᱚᱲ ᱵᱷᱮᱜᱟᱨ ᱢᱮᱱᱟᱜ ᱯᱮᱭᱟ ᱥᱮ ᱟᱢ ᱦᱚᱸ ᱱᱚᱜᱼᱚᱭ ᱵᱷᱮᱜᱟᱨ ᱢᱮᱱᱟᱜ ᱠᱚᱣᱟ, ᱟᱫᱚ ᱫᱤᱥᱚᱢ ᱦᱚᱲ ᱟᱢ ᱠᱚ ᱧᱮᱞᱮᱫ ᱢᱮᱭᱟ᱾ ᱟᱫᱚ ᱟᱢ ᱪᱮᱫ ᱮᱢ ᱢᱮᱛᱟᱣ ᱠᱚᱣᱟ ᱵᱚᱞᱮ ᱫᱤᱥᱚᱢ ᱦᱚᱲ ᱴᱷᱮᱡ ᱪᱮᱫ ᱟᱥ ᱮᱢ ᱫᱚᱦᱚᱭᱟ, ᱪᱮᱫ ᱮᱢ ᱱᱮᱦᱚᱨᱚᱜᱼᱟ ᱵᱚᱞᱮ? ᱤᱧ ᱫᱚ ᱢᱤᱞᱚᱜ ᱟᱞᱮ᱾ ᱢᱤᱞᱚᱜ ᱟᱞᱮ ᱯᱮ? ᱢᱤᱞᱚᱜ ᱟᱞᱮ᱾ ᱟᱞᱮ ᱫᱚ ᱢᱚᱡᱽ ᱞᱮ ᱛᱟᱦᱮᱱᱟ ᱟᱨ ᱱᱚᱝᱠᱟ ᱴᱮᱱᱥᱚᱱ ᱚᱲᱪᱚᱱ ᱟᱞᱚ ᱦᱩᱭᱩᱜ᱾ ᱟᱪᱪᱷᱟ᱾ ᱦᱮᱸ, ᱚᱱᱟ ᱟᱞᱮ ᱫᱚ ᱢᱚᱡᱽ ᱞᱮ ᱛᱟᱦᱮᱱᱟ᱾ ᱦᱮᱸ, ᱟᱛᱳ ᱨᱮᱱ ᱠᱟᱱᱟ, ᱚᱠᱟ ᱛᱮᱞᱮ ᱪᱟᱞᱟᱜᱼᱟ? ᱦᱮᱸ, ᱧᱩᱛᱩᱢ ᱪᱮᱫ ᱮᱢ ᱞᱟᱹᱭ ᱠᱮᱫ ᱛᱟᱢᱟ? ᱛᱟᱞᱟᱢᱟᱹᱭ ᱢᱟᱨᱰᱤ᱾ ᱦᱮᱸ, ᱛᱟᱞᱟᱢᱟᱹᱭ ᱢᱟᱨᱰᱤ ᱱᱟᱦᱟᱜ ᱱᱚᱜᱼᱚᱭ ᱱᱚᱝᱠᱟᱭ ᱢᱮᱱ ᱠᱮᱫᱟ᱾ ᱱᱩᱭ ᱦᱚᱸ ᱱᱚᱜᱼᱚᱭ ᱱᱩᱱᱟᱹᱜ ᱥᱚᱢᱚᱥᱥᱟ ᱢᱮᱱᱟᱜ ᱛᱟᱭᱟ, ᱱᱚᱜᱼᱚᱭ ᱯᱮ ᱟᱸᱡᱚᱢ ᱠᱮᱫᱟ᱾ ᱟᱨ ᱱᱩᱭ ᱦᱚᱸ ᱱᱚᱜᱼᱚᱭ ᱢᱤᱞᱟᱹᱜ ᱥᱟᱱᱟᱭᱮᱫᱮᱭᱟ, ᱟᱛᱳ ᱥᱚᱸᱜᱮ ᱢᱤᱞᱟᱹᱣ ᱨᱮ ᱛᱟᱦᱮᱱ ᱥᱟᱱᱟᱭᱮᱫ ᱠᱚᱣᱟ, ᱢᱮᱱᱠᱷᱟᱱ ᱵᱟᱠᱚ ᱢᱤᱞᱟᱹᱣ ᱫᱟᱲᱮᱭᱟᱜ ᱠᱟᱱᱟ᱾ ᱟᱫᱚ ᱱᱚᱣᱟ ᱵᱟᱠᱷᱨᱟ ᱛᱮ ᱦᱟᱸᱜ ᱟᱯᱮ ᱠᱚᱢᱮᱱᱴ ᱠᱟᱛᱮ ᱯᱮ ᱞᱟᱹᱭᱟ᱾ ᱟᱨ ᱥᱟᱶᱛᱮ ᱱᱟᱦᱟᱜ ᱱᱚᱰᱮ ᱢᱮᱱᱟᱭᱟ ᱚᱠᱚᱭ ᱟᱨᱦᱚᱸ? ᱟᱨ ᱱᱩᱭ ᱟᱨᱦᱚᱸ ᱢᱤᱫᱴᱮᱱ ᱫᱤᱫᱤ ᱱᱟᱦᱟᱜ, ᱱᱩᱭ ᱦᱟᱸᱜ ᱟᱭᱟᱜ ᱥᱚᱢᱚᱥᱥᱟ ᱞᱟᱹᱭᱟ, ᱱᱩᱭᱟᱜ ᱥᱮᱫ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱛᱚᱵᱮ ᱡᱚᱦᱟᱨ ᱜᱮ ᱫᱤᱫᱤ᱾ ᱡᱚᱦᱟᱨ ᱜᱮ, ᱦᱮᱸ᱾ ᱫᱤᱥᱚᱢ ᱦᱚᱲ ᱛᱟᱞᱟᱨᱮ ᱤᱧ ᱫᱚ ᱱᱚᱜᱼᱚᱭ ᱛᱤᱦᱤᱧ ᱵᱚᱞᱮ ᱠᱩᱞᱦᱤ ᱟᱲᱮ ᱨᱮ ᱱᱟᱹᱞᱤ ᱠᱟᱜᱼᱟ᱾ ᱟᱪᱪᱷᱟ, ᱧᱩᱛᱩᱢ ᱞᱟᱦᱟ ᱨᱮ ᱞᱟᱹᱭ ᱫᱚ ᱛᱟᱞᱟ ᱠᱩᱲᱤ ᱢᱩᱨᱢᱩ᱾ ᱛᱟᱞᱟ ᱠᱩᱲᱤ ᱢᱩᱨᱢᱩ, ᱵᱟᱝ? ᱟᱫᱚᱞᱮ ᱱᱟᱹᱞᱤ ᱠᱟᱜᱼᱟ, ᱟᱫᱚ ᱤᱧ ᱦᱚᱸ ᱰᱟᱹᱵᱽᱨᱟᱹᱜ ᱞᱟᱹᱜᱤᱫ ᱤᱧ ᱥᱟᱯᱲᱟᱣ ᱟᱠᱟᱱ᱾ ᱟᱫᱚ ᱟᱢ ᱦᱚᱸ ᱵᱷᱮᱜᱟᱨ ᱨᱮᱜᱮ ᱫᱚ ᱵᱷᱮᱜᱟᱨ ᱨᱮᱜᱮ? ᱵᱷᱮᱜᱟᱨ ᱨᱮᱜᱮ, ᱟᱞᱮ ᱦᱚᱸ ᱵᱷᱮᱜᱟᱨ ᱨᱮᱜᱮ, ᱵᱷᱮᱜᱟᱨ ᱨᱮᱜᱮ᱾ ᱟᱪᱪᱷᱟ᱾ ᱩᱱᱤ ᱞᱟᱦᱟᱨᱮ ᱨᱚᱲ ᱠᱮᱫ, ᱩᱱᱤ ᱫᱚ ᱦᱚᱧᱦᱟᱨᱤᱧ ᱠᱟᱱᱟ ᱮᱱᱛᱮᱫ᱾ ᱟᱪᱪᱷᱟ, ᱦᱮᱸ᱾ ᱟᱫᱚ ᱢᱟ ᱤᱧ ᱦᱚᱸ ᱪᱮᱫ ᱩᱥᱩᱨ ᱠᱤᱫᱤᱧᱟ, ᱚᱱᱮ ᱫᱟᱜ ᱞᱮ ᱱᱟᱹᱞᱤ ᱠᱟᱜ, ᱚᱸᱰᱮ ᱵᱚᱞᱮᱧ ᱪᱟᱞᱟᱣᱱᱟ᱾ ᱚᱱᱠᱟ ᱫᱚᱧ ᱵᱚᱞᱮ ᱵᱚᱜᱚᱡᱟᱹᱧ ᱟᱨ ᱚᱱᱟ ᱱᱟᱹᱞᱤ ᱫᱚᱧ ᱡᱷᱟᱞᱟᱣ ᱥᱟᱯᱷᱟ ᱧᱚᱜᱟ᱾ ᱢᱟᱧ ᱵᱚᱜᱚᱡ ᱠᱮᱫᱟ ᱟᱨ ᱡᱷᱟᱞᱟᱣ ᱤᱧ ᱮᱦᱚᱵ ᱮᱱᱟ, ᱡᱷᱟᱞᱟᱣ ᱥᱟᱯᱷᱟ ᱠᱤᱫᱟᱹᱧ᱾ ᱢᱟ ᱢᱤᱫᱴᱮᱡ ᱵᱟᱵᱟ ᱡᱚᱱᱟ ᱢᱟ ᱱᱚᱛᱮ ᱠᱷᱚᱡ ᱮ ᱞᱟᱹᱭ ᱟᱫᱮᱭᱟ, ᱢᱤᱫᱴᱮᱡ ᱜᱚᱜᱚ ᱡᱚᱱᱟ ᱞᱟᱹᱞᱟᱹᱭ ᱮ ᱦᱮᱡ ᱮᱱᱟ ᱱᱚᱛᱮ ᱞᱟᱛᱟᱨ ᱥᱮᱫ, ᱫᱮᱞᱟ ᱦᱟᱸᱰᱮ ᱩᱱᱤ ᱵᱚᱜᱚᱡ ᱟᱠᱟᱫ ᱟᱨ ᱩᱱᱤ ᱫᱚᱭ ᱤᱫᱤ ᱠᱮᱫ ᱠᱚᱣᱟ᱾ ᱟᱫᱚᱭ ᱢᱤᱛᱟᱹᱧ ᱠᱟᱱᱟ, "ᱟᱢ ᱵᱚᱞᱮ ᱤᱧᱟᱹᱜ ᱪᱷᱟᱴᱠᱟ ᱨᱮ ᱪᱮᱫᱟᱜ ᱫᱟᱜ ᱮᱢ ᱟᱹᱛᱩ ᱦᱚᱪᱚ ᱠᱮᱫᱟ? ᱜᱚᱡ ᱢᱮᱜᱮ ᱜᱮ᱾" ᱤᱧ ᱦᱚᱸ ᱱᱚᱝᱠᱟ ᱠᱩᱰᱤᱧ ᱥᱟᱵ ᱠᱟᱜ ᱟᱨᱤᱧ ᱢᱮᱛᱟᱭ ᱠᱟᱱᱟ, "ᱦᱮᱸ ᱢᱟ ᱜᱚᱡᱮᱧ ᱢᱮ, ᱢᱟ ᱜᱚᱡᱮᱧ ᱢᱮ, ᱤᱧ ᱵᱚᱜᱚᱡ ᱟᱠᱟᱜᱼᱟ᱾" ᱱᱚᱣᱟ ᱫᱚ ᱚᱠᱚᱭ ᱢᱮᱛᱟᱢ ᱠᱟᱱᱟ? ᱩᱱᱤ ᱮᱱᱛᱮ ᱢᱤᱫᱴᱮᱡ ᱵᱟᱵᱟ ᱡᱚᱱᱟ᱾ ᱵᱟᱵᱟ ᱡᱚᱱᱟ ᱫᱚ ᱚᱠᱚᱭ ᱠᱟᱱᱟ? ᱩᱱᱤ ᱯᱟᱴᱣᱟᱨᱤ ᱢᱩᱨᱢᱩ᱾ ᱯᱟᱴᱣᱟᱨᱤ ᱢᱩᱨᱢᱩ᱾ ᱦᱮᱸ᱾ ᱦᱚᱸ, ᱥᱚᱨᱮᱱ, ᱦᱮᱸ, ᱯᱟᱴᱣᱟᱨᱤ ᱥᱚᱨᱮᱱ᱾ ᱥᱚᱨᱮᱱ, ᱦᱮᱸ᱾ ᱩᱱᱤ ᱢᱮᱱᱫᱟ, "ᱜᱚᱡ ᱢᱮᱜᱮ ᱜᱮ, ᱤᱧᱟᱹᱜ ᱪᱷᱟᱴᱠᱟ ᱨᱮ ᱪᱮᱫᱟᱜ ᱫᱟᱜ ᱮᱢ ᱟᱹᱛᱩ ᱦᱚᱪᱚ ᱠᱮᱫᱟ?" ᱤᱧ ᱢᱮᱱᱫᱟ, "ᱤᱧ ᱫᱚ ᱜᱚᱴᱟ ᱫᱤᱱ ᱫᱚ ᱵᱟᱹᱧ ᱟᱹᱛᱩ ᱦᱚᱪᱚᱭᱮᱫᱟ, ᱤᱧ ᱚᱱᱟ ᱱᱟᱹᱞᱤᱧ ᱡᱷᱟᱞᱟᱣ ᱥᱟᱯᱷᱟᱭᱮᱫᱟ, ᱚᱱᱟᱛᱮ ᱥᱟᱹᱨᱤᱜᱮ ᱟᱹᱛᱩᱭᱮᱱᱟ᱾" ᱟᱫᱚ ᱪᱮᱫ ᱵᱚᱞᱮ ᱜᱚᱴᱟ ᱫᱤᱱ ᱜᱮ ᱱᱟᱦᱟᱜ ᱤᱭᱟᱹ ᱜᱮ ᱛᱟᱦᱮᱱᱟ, ᱚᱫᱟ ᱜᱮ? ᱟᱫᱚ ᱯᱩᱨᱟᱹ ᱡᱷᱟᱜᱽᱲᱟ᱾ ᱤᱧ ᱦᱚᱸ ᱛᱚᱵᱮ ᱩᱱᱤ ᱪᱟᱞᱟᱣ ᱞᱟᱦᱟᱭᱮᱱᱟ, ᱛᱚᱵᱮ ᱤᱱᱟᱹ ᱵᱟᱫᱽ ᱨᱮᱫᱚ ᱟᱡ ᱵᱚᱠᱚᱛ ᱠᱚᱲᱟ᱾ ᱛᱚᱵᱮ ᱤᱱᱟᱹ ᱵᱟᱫᱽ ᱨᱮᱫᱚ ᱟᱹᱰᱤ ᱰᱷᱮᱨ ᱚᱱᱟ ᱠᱚᱨᱮᱱ ᱜᱚᱜᱚ ᱦᱚᱲ ᱮᱱᱛᱮᱫ ᱠᱚ ᱥᱮᱱ ᱪᱟᱵᱟᱭᱮᱱᱟ ᱥᱚᱲᱚᱠ ᱪᱮᱛᱟᱱ ᱨᱮ᱾ ᱥᱚᱲᱚᱠ ᱞᱟᱛᱟᱨ ᱠᱷᱚᱡ ᱦᱚᱸ ᱟᱨᱦᱚᱸ ᱢᱤᱫᱴᱮᱡ ᱦᱚᱦᱚ ᱤᱫᱤ ᱠᱮᱫᱮᱭᱟ᱾ ᱦᱚ, ᱪᱤᱠᱟ ᱞᱟᱹᱜᱤᱫ ᱮᱢ ᱤᱭᱟᱹ ᱟᱹᱛᱩ ᱦᱚᱪᱚᱭᱮᱫᱟ? ᱤᱧᱟᱹᱜ ᱤᱭᱟᱹ ᱥᱮᱨᱢᱟ ᱫᱟᱜ ᱠᱟᱱᱟ, ᱚᱱᱟᱛᱮᱢ ᱟᱹᱛᱩ ᱦᱚᱪᱚᱭᱮᱫᱟ? ᱟᱫᱚᱧ ᱢᱮᱱᱫᱟ, ᱥᱮᱨᱢᱟ ᱫᱟᱜ ᱵᱟᱝ ᱠᱟᱱᱟ, ᱤᱧ ᱱᱟᱹᱞᱤᱧ ᱡᱷᱟᱞᱟᱣ ᱥᱟᱯᱷᱟᱭᱮᱫᱟ, ᱚᱱᱟᱛᱮ ᱮᱱᱛᱮ ᱤᱧ ᱤᱭᱟᱹ ᱠᱮᱫᱟ, ᱮᱱᱛᱮ ᱤᱧ ᱟᱹᱛᱩ ᱦᱚᱪᱚ ᱠᱮᱫᱟ᱾ ᱟᱫᱚ ᱤᱧ ᱡᱷᱟᱞᱟᱣ ᱥᱟᱯᱷᱟᱭᱮᱫᱟ, ᱟᱫᱚ ᱚᱱᱟ ᱛᱮᱫᱚ ᱪᱮᱫ ᱵᱟᱹᱲᱤᱡ ᱦᱩᱭᱱᱟ? ᱵᱟᱝ ᱨᱚᱦᱚᱲᱚᱜᱼᱟ? ᱨᱚᱦᱚᱲᱚᱜ ᱜᱮᱭᱟ, ᱱᱚᱜᱼᱚᱭ ᱥᱤᱛᱩᱝ ᱮᱫᱟ ᱛᱮᱦᱮᱧ ᱢᱟ᱾ ᱚ, ᱮᱠᱫᱚᱢ ᱟᱢ ᱜᱚᱡ ᱩᱛᱟᱹᱨ ᱢᱮᱭᱟᱞᱮ᱾ ᱤᱧ ᱦᱚᱸ ᱵᱟᱹᱧ ᱵᱚᱛᱚᱨᱚᱜ ᱠᱟᱱᱟ, ᱢᱟ ᱜᱚᱡᱮᱧ ᱯᱮ, ᱢᱟ ᱱᱚᱜᱼᱚᱭ ᱜᱚᱡᱮᱧ ᱯᱮ, ᱢᱟ ᱱᱚᱜᱼᱚᱭ ᱦᱮᱡ ᱴᱷᱤᱠ ᱠᱟᱱᱟ, ᱢᱟ ᱜᱚᱡᱮᱧ ᱯᱮ᱾ ᱪᱮᱫ ᱠᱚᱪᱚ ᱦᱟᱱᱟ ᱱᱟᱣᱟ ᱠᱟᱛᱮ ᱱᱚᱝᱠᱟ ᱠᱟᱱᱟ, ᱦᱟᱱᱠᱟ ᱠᱟᱱᱟ᱾ ᱟᱫᱚ ᱵᱚᱞᱮ ᱱᱚᱜᱼᱚ ᱱᱚᱣᱟ ᱠᱚ ᱟᱞᱮ ᱫᱚ ᱜᱚᱴᱟ ᱫᱤᱱ ᱜᱮ ᱱᱚᱜᱼᱚ ᱱᱚᱝᱠᱟ, ᱱᱤᱛ ᱢᱟᱠᱚ ᱟᱞᱜᱟᱥᱤ ᱪᱟᱵᱟᱣ ᱟᱠᱟᱱ ᱞᱮ, ᱴᱩᱝ ᱠᱟᱛᱷᱟ ᱨᱮᱜᱮ ᱡᱷᱟᱜᱽᱲᱟ᱾ ᱟᱫᱚ ᱚᱠᱚᱭ ᱫᱚ ᱫᱟᱜ ᱵᱟᱭ ᱟᱹᱛᱩ ᱦᱚᱪᱚᱭᱮᱫᱟ? ᱡᱚᱛᱚ ᱦᱚᱲ ᱜᱮ ᱪᱮᱫ ᱟᱠᱚ ᱫᱚ ᱠᱩᱞᱦᱤ ᱠᱚ ᱡᱮᱦᱮᱲ ᱡᱮᱵᱮᱲ ᱪᱟᱵᱟ ᱠᱟᱜ, ᱟᱞᱮ ᱫᱚ ᱵᱟᱞᱮ ᱨᱚᱲᱟ᱾ ᱱᱚᱣᱟ ᱫᱚ ᱚᱠᱟᱢ ᱞᱟᱹᱭ ᱠᱮᱫ, ᱱᱚᱜᱼᱚᱭ ᱫᱟᱜ ᱠᱚ ᱚᱱᱮ ᱟᱹᱛᱩ ᱚᱱᱟ ᱠᱚ ᱢᱟᱱᱟᱭᱮᱫ ᱢᱮ᱾ ᱦᱮᱸ᱾ ᱟᱫᱚ ᱱᱚᱣᱟ ᱫᱚ ᱵᱷᱮᱜᱟᱨ ᱠᱷᱚᱡ ᱞᱟᱦᱟ ᱥᱮ? ᱱᱚᱜᱼᱚᱭ ᱛᱤᱦᱤᱧᱟᱜ ᱠᱟᱱᱟ ᱱᱚᱣᱟ ᱫᱚ᱾ ᱛᱤᱦᱤᱧᱟᱜ ᱠᱟᱛᱷᱟ ᱠᱟᱱᱟ᱾ ᱛᱤᱦᱤᱧᱟᱜ ᱠᱟᱛᱷᱟ᱾ ᱦᱮᱸ᱾ ᱛᱤᱦᱤᱧ ᱦᱚᱸᱯᱮ ᱡᱷᱟᱜᱽᱲᱟᱭᱮᱱᱟ? ᱛᱤᱦᱤᱧᱟᱜ ᱠᱟᱛᱷᱟ᱾ ᱯᱟᱴᱣᱟᱨᱤ ᱥᱚᱨᱮᱱ? ᱦᱮᱸ᱾ ᱩᱱᱤ ᱥᱟᱶ ᱡᱷᱟᱜᱽᱲᱟ ᱦᱩᱭ ᱮᱱᱟ? ᱦᱳᱭ, ᱩᱱᱤ ᱜᱮ ᱮᱦᱚᱵ ᱨᱮᱫᱚ ᱮᱱᱛᱮ ᱥᱮᱱ ᱮᱱᱟ᱾ ᱪᱮᱫ ᱞᱟᱹᱜᱤᱫ ᱤᱧᱟᱹᱜ ᱪᱷᱟᱴᱠᱟ ᱛᱮᱢ ᱟᱹᱛᱩ? ᱟᱨ ᱥᱟᱶ ᱥᱟᱶᱛᱮ ᱟᱭᱢᱟ ᱦᱚᱲ ᱠᱚ? ᱟᱨ ᱥᱟᱶ ᱥᱟᱶᱛᱮ ᱫᱚ ᱟᱭᱢᱟ ᱢᱮᱱᱟᱜ ᱠᱚᱣᱟ᱾ ᱟᱭᱢᱟ ᱦᱚᱲ ᱠᱚ ᱚᱸᱰᱮ ᱠᱚ ᱜᱚᱲᱚ, ᱤᱭᱟᱹ, ᱦᱮᱸ, ᱮᱱᱛᱮ ᱠᱚ ᱢᱟᱹᱡᱷᱤ ᱵᱩᱲᱦᱤ ᱦᱚᱸ ᱠᱷᱩᱫᱮ ᱢᱮᱛᱟ ᱫᱤᱧᱟ, ᱟᱪᱪᱷᱟ᱾ "ᱪᱮᱫ ᱞᱟᱜᱟᱫ ᱮᱢ ᱟᱹᱛᱩ ᱦᱚᱪᱚᱭᱮᱫᱟ? ᱪᱮᱫ ᱞᱟᱜᱟᱫ ᱱᱚᱜᱼᱚᱭ ᱤᱧ ᱵᱩᱥᱩᱵ ᱤᱧ ᱫᱚᱦᱚ ᱟᱠᱟᱫ, ᱱᱚᱣᱟᱢ ᱞᱚᱦᱚᱫ ᱦᱚᱪᱚᱭᱮᱫ ᱠᱟᱱ?" ᱟᱫᱚᱧ ᱢᱮᱛᱟᱭ ᱠᱟᱱᱟ, "ᱜᱚᱴᱟ ᱫᱤᱱ ᱫᱚ ᱵᱟᱝ ᱞᱚᱦᱚᱫᱚᱜ ᱠᱟᱱ ᱛᱟᱢᱟ, ᱟᱨ ᱪᱮᱫ, ᱟᱢ ᱫᱚ ᱠᱩᱞᱦᱤ ᱨᱮ ᱦᱟᱥᱟᱢ ᱞᱮᱵᱮᱫ ᱠᱟᱫᱟ, ᱡᱮᱦᱮᱰ ᱡᱮᱵᱮᱰ ᱟᱞᱮ ᱞᱮ ᱪᱟᱞᱟᱜ ᱦᱤᱡᱩᱜ ᱠᱟᱱ ᱛᱟᱦᱮᱸᱫ, ᱪᱤᱠᱟᱹᱛᱮ ᱵᱟᱞᱮ ᱨᱚᱲ ᱞᱮᱫᱟ?" ᱟᱪᱪᱷᱟ, ᱱᱚᱰᱮ ᱱᱟᱦᱟᱜ ᱱᱟᱥᱮ ᱤᱧ ᱠᱩᱞᱤᱭᱮᱫ ᱢᱮᱭᱟ᱾ ᱦᱮᱸ, ᱵᱚᱞᱮ, ᱟᱛᱳ ᱨᱮᱱ ᱦᱚᱲ ᱫᱚ ᱵᱚᱞᱮ ᱡᱷᱟᱜᱽᱲᱟᱜ ᱞᱟᱹᱜᱤᱫ ᱫᱚᱠᱚ ᱥᱮ, ᱡᱷᱟᱜᱽᱲᱟᱜ ᱫᱚ ᱵᱚᱞᱮ ᱥᱩᱥᱩᱨ ᱠᱚ ᱥᱮᱸᱫᱽᱨᱟ ᱵᱟᱲᱟᱭᱮᱫᱟ᱾ ᱡᱷᱟᱜᱽᱲᱟᱜ, ᱵᱚᱞᱮ, ᱡᱷᱟᱜᱽᱲᱟᱜ ᱞᱟᱹᱜᱤᱫ ᱫᱚᱠᱚ ᱵᱟᱠᱚ ᱰᱟᱸᱰᱚᱢ ᱠᱚᱣᱟ 10,000 ᱫᱚ᱾ ᱵᱟᱝ᱾ ᱟᱨ ᱡᱩᱫᱤ ᱢᱚᱡᱽ ᱛᱮ ᱜᱟᱞᱢᱟᱨᱟᱣ ᱞᱮᱠᱷᱟᱱ ᱰᱟᱸᱰᱚᱢ ᱠᱚᱣᱟ᱾ ᱦᱳᱭ᱾ ᱟᱪᱪᱷᱟ, ᱱᱚᱜᱼᱚ ᱱᱚᱝᱠᱟᱱ ᱥᱚᱢᱚᱥᱥᱟ ᱟᱫᱚ ᱠᱟᱱᱟ᱾ ᱵᱚᱞᱮ ᱟᱞᱮ, ᱤᱧ ᱥᱚᱵᱽᱡᱤᱧ ᱞᱟᱜᱟᱣ ᱠᱟᱜ ᱵᱟᱲᱜᱮ ᱨᱮ, ᱢᱮᱨᱚᱢ ᱠᱚ ᱪᱟᱞᱟᱜ ᱨᱮᱦᱚᱸ ᱵᱚᱞᱮᱧ ᱛᱚᱞ ᱞᱮᱠᱚ ᱠᱷᱟᱡ ᱫᱚᱠᱚ ᱪᱟᱞᱟᱜ ᱜᱮᱭᱟ ᱟᱨ ᱠᱚ ᱟᱹᱜᱩ ᱠᱚᱜᱮ ᱜᱮᱭᱟ, ᱩᱱ ᱡᱚᱠᱷᱟᱡ ᱫᱚ ᱵᱟᱠᱚ ᱰᱟᱸᱰᱚᱢ ᱠᱚᱣᱟ᱾ ᱟᱨ ᱟᱹᱣᱲᱤ ᱨᱚᱲ ᱞᱟᱹᱜᱤᱫ ᱫᱚᱠᱚ ᱰᱟᱸᱰᱚᱢ ᱠᱚᱣᱟ᱾ ᱟᱨᱦᱚᱸ ᱰᱟᱸᱰᱚᱢ ᱠᱷᱟᱡ ᱫᱚ ᱵᱚᱞᱮ ᱠᱚ ᱢᱮᱱᱟ, "ᱦᱚᱸᱜᱼᱚᱭ ᱰᱟᱸᱰᱚᱢᱮᱫ ᱞᱮᱭᱟ, ᱵᱟᱢ ᱞᱟᱜᱟ ᱜᱚᱫ ᱠᱟᱠᱚᱣᱟ?" ᱟᱫᱚ ᱤᱧ ᱢᱟ ᱞᱟᱜᱟ ᱞᱟᱜᱟ ᱛᱮᱢᱟᱧ ᱛᱷᱟᱠᱟᱜ ᱠᱟᱱ, ᱤᱧ ᱫᱚ ᱩᱱᱠᱩ ᱨᱮᱱ ᱢᱮᱨᱚᱢ ᱜᱤᱧ ᱜᱩᱯᱤᱭᱟ᱾ ᱦᱮᱸ? ᱟᱫᱚ ᱵᱟᱹᱧ ᱰᱟᱸᱰᱚᱢᱮᱫ ᱠᱚ ᱠᱷᱟᱡ ᱢᱟ ᱤᱧᱟᱹᱜ ᱥᱚᱵᱽᱡᱤ ᱵᱟᱝ ᱛᱟᱦᱮᱱ ᱠᱟᱱ᱾ ᱦᱮᱸ? ᱦᱚᱲ ᱫᱚ ᱢᱤᱫ ᱵᱟᱨ ᱯᱚᱭᱥᱟ ᱞᱟᱹᱜᱤᱫ ᱜᱮ ᱛᱷᱚᱨ ᱡᱟᱦᱟᱱᱟᱜ ᱵᱤᱡᱽᱱᱮᱥ ᱮᱫᱟ᱾ ᱦᱮᱸ? ᱟᱫᱚ ᱵᱚᱞᱮ ᱚᱱᱮ ᱚᱱᱠᱟ ᱠᱚ ᱨᱚᱲᱟ᱾ ᱦᱮᱸ? ᱟᱨ ᱡᱷᱟᱜᱽᱲᱟᱜ ᱞᱟᱹᱜᱤᱫ ᱫᱚ ᱚᱲᱟᱜ ᱛᱮᱦᱚᱸ ᱠᱚ ᱵᱚᱞᱚᱜᱼᱟ, ᱵᱟᱠᱚ ᱰᱟᱸᱰᱚᱢ ᱠᱚᱣᱟ᱾ ᱟᱨ ᱡᱟᱦᱟᱱᱟᱜ ᱞᱟᱹᱜᱤᱫ ᱫᱚ ᱠᱚ ᱰᱟᱸᱰᱚᱢ ᱠᱚᱣᱟ᱾ ᱟᱫᱚ ᱢᱟ ᱱᱚᱜᱼᱚ ᱱᱚᱣᱟ ᱫᱤᱥᱚᱢ ᱦᱚᱲ ᱟᱸᱡᱚᱢ ᱛᱟᱵᱚᱱ ᱯᱮ᱾ ᱟᱨ ᱤᱧᱟᱹᱜ ᱫᱚ ᱠᱟᱛᱷᱟ ᱪᱟᱵᱟᱭᱮᱱᱟ ᱱᱮᱜᱼᱮ ᱱᱤᱭᱟᱹ ᱜᱮ᱾ ᱟᱫᱚ ᱱᱮᱜᱼᱮ ᱱᱮᱠᱟ ᱠᱟᱱᱟ ᱱᱟᱦᱟᱜ᱾ ᱟᱨᱦᱚᱸ ᱡᱟᱦᱟᱸᱭ ᱢᱟ, ᱢᱟ ᱜᱚ, ᱟᱢ ᱪᱮᱫ ᱚᱱᱟ ᱢᱟᱹᱡᱷᱤ ᱦᱟᱲᱟᱢ ᱦᱚᱦᱚ ᱟᱹᱜᱩ ᱞᱮᱢ ᱨᱟᱱ ᱫᱚ᱾ ᱪᱤᱠᱟ ᱵᱟᱲᱟᱭ ᱠᱟᱱᱟ, ᱵᱟᱭ ᱞᱟᱹᱭ ᱠᱟᱜ ᱠᱟᱱᱟ᱾ ᱟᱨᱦᱚᱸ ᱤᱧ ᱞᱟᱹᱭᱟ, ᱤᱧ ᱫᱚ ᱠᱤ ᱵᱟᱹᱧ ᱞᱟᱹᱭ ᱠᱮᱫᱟ ᱵᱚᱞᱮ᱾ ᱦᱮᱸ, ᱢᱟ, ᱟᱫᱚ ᱞᱟᱹᱭ ᱢᱮ᱾ ᱪᱮᱫ ᱢᱩᱪᱟᱹᱫ ᱠᱟᱛᱷᱟ ᱟᱨᱦᱚᱸ ᱪᱮᱫ ᱠᱟᱱᱟ? ᱦᱮᱸ, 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 ᱡᱮᱢᱚᱱ ᱢᱟ ᱵᱮᱨᱮᱫ ᱪᱮᱫ ᱞᱮᱠᱟ ᱛᱮᱠᱚ ᱢᱚᱡᱽ ᱠᱟᱱᱟ, ᱚᱱᱟ ᱞᱟᱹᱜᱤᱫ ᱫᱤᱥᱚᱢ ᱵᱚᱭᱦᱟ ᱠᱚ᱾ ᱦᱮᱸ, ᱟᱫᱚ ᱱᱚᱰᱮ ᱦᱟᱸᱜ ᱱᱩᱭ ᱥᱚᱢᱤᱛᱤ ᱢᱮᱱᱟᱭᱟ᱾ ᱟᱫᱚ ᱱᱩᱭ ᱴᱷᱮᱡ ᱜᱮ ᱱᱟᱦᱟᱜ ᱢᱩᱪᱟᱹᱫ ᱠᱟᱛᱷᱟ ᱵᱚᱱ ᱠᱩᱞᱤᱭᱮᱭᱟ, ᱪᱮᱫ ᱠᱚ ᱠᱟᱛᱷᱟᱭ ᱞᱟᱹᱭᱟ᱾ ᱛᱚᱵᱮ ᱱᱚᱜᱼᱚᱭ ᱦᱟᱸᱜ ᱟᱢ ᱦᱚᱸᱢ ᱥᱚᱢᱤᱛᱤ ᱠᱟᱱᱟ, ᱟᱨ ᱱᱚᱜᱼᱚᱭ ᱱᱚᱝᱠᱟ ᱟᱯᱮ ᱟᱛᱳ ᱨᱮᱭᱟᱜ ᱱᱚᱣᱟ ᱥᱚᱢᱚᱥᱥᱟ ᱟᱭᱢᱟ ᱦᱚᱲ ᱱᱚᱜᱼᱚᱭ ᱟᱢ ᱦᱚᱸᱠᱚ ᱵᱷᱮᱜᱟᱨ ᱠᱟᱜ ᱢᱮᱭᱟ ᱥᱟᱶ ᱥᱟᱶᱛᱮ ᱟᱛᱳ ᱨᱮᱱ ᱦᱚᱲ ᱥᱟᱶᱛᱮ᱾ ᱟᱫᱚ ᱱᱚᱣᱟ ᱫᱤᱥᱚᱢ ᱦᱚᱲ ᱴᱷᱮᱡ ᱟᱢ ᱱᱟᱦᱟᱜ ᱠᱚ ᱧᱮᱞᱮᱫ ᱢᱮᱭᱟ, ᱟᱨ ᱟᱢ ᱢᱤᱫᱴᱮᱡ ᱥᱚᱢᱤᱛᱤ ᱦᱚᱲ ᱠᱟᱱᱟᱢ, ᱟᱨ ᱥᱟᱶᱛᱮ ᱟᱢᱟᱜ ᱯᱚᱧᱪᱟᱭᱮᱛ ᱨᱮᱱ ᱦᱚᱲ ᱦᱚᱸᱠᱚ ᱧᱮᱞᱮᱫ ᱢᱮᱭᱟ᱾ ᱛᱚᱵᱮ ᱱᱩᱠᱩ ᱡᱚᱛᱚ ᱦᱚᱲ ᱴᱷᱮᱡ ᱟᱢ ᱪᱮᱫ ᱮᱢ ᱱᱮᱦᱚᱨᱮᱢ ᱫᱚᱦᱚᱭᱟ, ᱪᱮᱫ ᱥᱟᱸᱫᱮᱥ ᱮᱢ ᱮᱢᱟ ᱠᱚᱣᱟ? ᱱᱤᱭᱟᱹ ᱜᱮ ᱫᱤᱥᱚᱢ ᱦᱚᱲ ᱛᱟᱞᱟᱨᱮ ᱥᱟᱸᱫᱮᱥ ᱫᱚ ᱟᱨ ᱱᱮᱦᱚᱨ ᱫᱚ ᱢᱮᱱᱟᱜ ᱛᱤᱧᱟᱹ, ᱵᱚᱞᱮ ᱟᱞᱮ ᱢᱟ ᱮᱱᱛᱮ ᱵᱟᱹᱲᱤᱡ ᱢᱟ ᱵᱟᱞᱮ ᱦᱩᱫᱤᱥ ᱫᱟ ᱮᱱᱛᱮ ᱟᱨ ᱵᱟᱞᱮ ᱵᱟᱹᱲᱤᱡ ᱟᱠᱟᱫᱟ, ᱟᱨ ᱵᱩᱡᱷᱟᱹᱣ ᱵᱟᱞᱮ ᱧᱟᱢ ᱫᱟ ᱮᱱᱛᱮ ᱞᱮ ᱵᱟᱹᱲᱤᱡ ᱟᱠᱟᱫ ᱫᱚ᱾ ᱟᱫᱚ ᱱᱤᱭᱟᱹ ᱜᱮ ᱵᱚᱞᱮ ᱚᱠᱟ ᱞᱮᱠᱟᱛᱮ ᱟᱞᱮᱭᱟᱜ ᱱᱚᱣᱟ ᱚᱞᱡᱷᱚᱱ, ᱱᱚᱣᱟ ᱥᱚᱢᱚᱥᱭᱟ ᱪᱟᱵᱟᱜ ᱛᱟᱞᱮ, ᱱᱤᱭᱟᱹ ᱜᱮ ᱟᱞᱮ ᱫᱤᱥᱚᱢ ᱦᱚᱲ ᱴᱷᱮᱡ ᱞᱮ ᱟᱸᱜᱚᱪᱚᱜ ᱠᱟᱱᱟ, ᱱᱮᱦᱚᱨᱚᱜ ᱠᱟᱱᱟ᱾ ᱵᱚᱞᱮ ᱡᱩᱛᱩᱜ ᱛᱟᱞᱮ ᱢᱮᱱᱛᱮ ᱟᱨ ᱥᱚᱢᱟᱡᱽ ᱨᱮᱜᱮ ᱞᱮ ᱛᱟᱦᱮᱱᱟ, ᱥᱚᱢᱟᱡᱽ ᱨᱮᱱ ᱦᱚᱲ ᱥᱟᱶ ᱛᱮᱜᱮ ᱞᱮ ᱛᱟᱦᱮᱱᱚᱜᱼᱟ᱾ ᱟᱨ ᱛᱮ ᱟᱭᱢᱟ ᱟᱭᱢᱟ ᱦᱚᱸᱜᱼᱚ ᱱᱚᱝᱠᱟ ᱮᱱᱛᱮᱫ ᱞᱮ ᱥᱚᱢᱟᱡᱽ ᱠᱷᱚᱡ ᱞᱮ ᱵᱟᱦᱨᱮᱭ ᱠᱟᱱ ᱠᱟᱛᱷᱟ ᱛᱮ ᱟᱭᱢᱟ ᱟᱭᱢᱟ ᱠᱷᱚᱡ ᱵᱚᱧᱪᱤᱛ ᱢᱮᱱᱟᱜ ᱞᱮᱭᱟ᱾ ᱡᱟᱦᱟᱱᱟᱜ ᱥᱚᱢᱟᱡᱽ ᱨᱮᱭᱟᱜ ᱦᱤᱡᱩᱜ ᱠᱟᱱᱟ, ᱚᱱᱟ ᱦᱚᱸ ᱵᱟᱠᱚ, ᱜᱤᱫᱽᱨᱟᱹ ᱠᱚ ᱴᱤᱠᱟ ᱠᱟᱨᱚᱱ ᱴᱤᱠᱟ ᱥᱩᱭ ᱠᱚ ᱵᱟᱠᱚ ᱧᱟᱢ ᱮᱫᱟ᱾ ᱟᱨ ᱮᱢᱟᱱ ᱛᱮᱭᱟᱜ ᱠᱷᱚᱡ ᱵᱚᱧᱪᱤᱛ ᱨᱮᱞᱮ ᱛᱟᱦᱮᱱ ᱠᱟᱱᱟ᱾ ᱚᱱᱟ ᱤᱭᱟᱹᱛᱮ ᱟᱞᱮ ᱫᱚ ᱮᱱᱛᱮᱫ ᱞᱮ ᱱᱮᱦᱚᱨᱚᱜ ᱠᱟᱱᱟ ᱵᱚᱞᱮ ᱟᱞᱮ ᱫᱚ ᱥᱚᱢᱟᱡᱽ ᱨᱮᱜᱮ ᱞᱮ ᱛᱟᱦᱮᱱᱚᱜᱼᱟ᱾ ᱛᱚᱵᱮ ᱱᱚᱜᱼᱚ ᱱᱚᱝᱠᱟ ᱱᱩᱭ ᱥᱚᱢᱤᱛᱤ ᱧᱩᱛᱩᱢ ᱦᱟᱸᱜ ᱪᱮᱫ ᱮᱢ ᱞᱟᱹᱭ ᱠᱮᱫ? ᱫᱮᱵᱤ ᱢᱟᱹᱭ ᱢᱟᱨᱟᱱᱰᱤ᱾ ᱫᱮᱵᱤ ᱢᱟᱹᱭ ᱢᱟᱨᱟᱱᱰᱤ, ᱱᱚᱣᱟ ᱯᱚᱧᱪᱟᱭᱮᱛ ᱨᱮᱱ, ᱯᱚᱧᱪᱟᱭᱮᱛ ᱫᱚ ᱚᱠᱟ ᱯᱟᱲᱟᱜ ᱠᱟᱱ ᱛᱟᱯᱮᱭᱟ? ᱰᱟᱠᱮᱛᱟ ᱯᱚᱧᱪᱟᱭᱮᱛ᱾ ᱰᱟᱠᱮᱛᱟ ᱯᱚᱧᱪᱟᱭᱮᱛ ᱨᱮᱱ ᱱᱩᱭ ᱥᱚᱢᱤᱛᱤ ᱠᱟᱱᱟᱭ᱾ ᱟᱨ ᱱᱩᱭ ᱫᱚ ᱱᱚᱜᱼᱚᱭ ᱱᱚᱰᱮ ᱠᱩᱥᱵᱟᱹ ᱟᱛᱳ ᱨᱮᱱ ᱠᱟᱱᱟᱭ᱾ ᱟᱨ ᱱᱚᱰᱮ ᱜᱮ ᱱᱚᱣᱟ ᱠᱩᱥᱵᱟᱹ ᱟᱛᱳ ᱨᱮᱜᱮ ᱱᱚᱜᱼᱚ ᱱᱚᱝᱠᱟ ᱥᱚᱢᱚᱥᱭᱟ, ᱱᱚᱜᱼᱚᱭ ᱱᱩᱱᱟᱹᱜ ᱦᱚᱲ ᱠᱚ ᱟᱴ ᱯᱚᱨᱤᱵᱟᱨ ᱠᱚ ᱵᱷᱮᱜᱟᱨ ᱠᱟᱜ ᱠᱚᱣᱟ᱾ ᱟᱨ ᱱᱩᱠᱩ ᱯᱚᱨᱤᱵᱟᱨ ᱫᱚ ᱢᱤᱢᱤᱫ ᱜᱚᱴᱮᱡ ᱛᱮ ᱱᱚᱝᱠᱟ ᱠᱚ ᱵᱷᱮᱜᱟᱨ ᱤᱫᱤᱭᱮᱫ ᱠᱚᱣᱟ᱾ ᱟᱨ ᱥᱟᱶ ᱥᱟᱶᱛᱮ ᱱᱤᱛᱚᱜ ᱟᱴ ᱴᱤ ᱯᱚᱨᱤᱵᱟᱨ ᱠᱚ ᱦᱩᱭ ᱠᱟᱱᱟ᱾ ᱟᱨ ᱱᱚᱝᱠᱟᱛᱮ ᱧᱮᱞᱚᱜᱚᱜ ᱠᱟᱱᱟ ᱟᱨᱦᱚᱸ ᱱᱚᱝᱠᱟᱛᱮ ᱟᱨᱦᱚᱸ ᱛᱤᱱᱟᱹᱜ ᱠᱚ ᱦᱩᱭ ᱫᱟᱲᱮᱭᱟᱜᱼᱟ ᱥᱮ ᱠᱚ ᱪᱤᱠᱟᱹᱜᱼᱟ, ᱱᱚᱣᱟ ᱦᱚᱸ ᱡᱟᱦᱟᱱ ᱢᱮᱢᱮᱱ ᱫᱚ ᱢᱩᱥᱠᱤᱞ ᱜᱮᱭᱟ, ᱠᱚᱢᱚᱜᱼᱟ ᱥᱮ ᱠᱚ ᱰᱷᱮᱨᱚᱜᱼᱟ᱾ ᱢᱮᱱᱠᱷᱟᱱ ᱛᱮᱦᱮᱧ ᱦᱟᱹᱵᱤᱡ ᱛᱮ ᱱᱚᱜᱼᱚᱭ ᱟᱴ ᱴᱤ ᱯᱚᱨᱤᱵᱟᱨ ᱱᱩᱠᱩ ᱵᱷᱮᱜᱟᱨ ᱨᱮ ᱢᱮᱱᱟᱜ ᱠᱚᱣᱟ, ᱥᱚᱢᱟᱡᱽ ᱛᱟᱞᱟ ᱨᱮ ᱵᱟᱹᱱᱩᱜ ᱠᱚᱣᱟ᱾ ᱟᱨ ᱱᱩᱠᱩᱣᱟᱜ ᱱᱮᱦᱚᱨ ᱦᱚᱸ ᱱᱤᱭᱟᱹ ᱜᱮ ᱢᱮᱱᱟᱜᱼᱟ, ᱡᱮᱢᱚᱱ ᱡᱟᱦᱟᱸ ᱞᱮᱠᱟᱛᱮ ᱟᱭᱢᱟ ᱰᱷᱮᱨ ᱠᱟᱫᱚᱢ ᱠᱚ ᱩᱴᱷᱟᱹᱣ ᱠᱟᱫᱟ ᱥᱮ ᱠᱩᱨᱩᱢᱩᱴᱩ ᱦᱚᱸ ᱯᱨᱚᱭᱟᱥ ᱟᱹᱰᱤ ᱰᱷᱮᱨ ᱠᱚ ᱞᱟᱜᱟᱣ ᱠᱟᱫᱟ, ᱢᱩᱠᱷᱤᱭᱟᱹ ᱦᱟᱹᱵᱤᱡ ᱱᱚᱰᱮᱭ ᱥᱮᱴᱮᱨ ᱞᱮᱱᱟ ᱱᱩᱠᱩᱣᱟᱜ ᱥᱚᱢᱟᱫᱷᱟᱱ ᱞᱟᱹᱜᱤᱫ ᱛᱮ, ᱢᱮᱱᱠᱷᱟᱱ ᱛᱮᱦᱮᱧ ᱦᱟᱹᱵᱤᱡ ᱱᱚᱣᱟ ᱥᱚᱢᱚᱥᱭᱟ ᱵᱟᱝ ᱥᱚᱢᱟᱫᱷᱟᱱ ᱠᱟᱱ ᱛᱟᱠᱚᱣᱟ᱾ ᱟᱨ ᱱᱚᱝᱠᱟ ᱜᱮ ᱱᱚᱣᱟ ᱥᱚᱢᱚᱥᱭᱟ ᱵᱟᱲᱦᱟᱣ ᱤᱫᱤ ᱨᱮᱜᱮ ᱢᱮᱱᱟᱜᱼᱟ᱾ ᱟᱨ ᱪᱮᱫ ᱞᱮᱠᱟ ᱱᱩᱠᱩᱣᱟᱜ ᱥᱚᱢᱚᱥᱭᱟ ᱛᱤᱥ ᱨᱮ ᱥᱚᱢᱟᱫᱷᱟᱱᱚᱜᱼᱟ, ᱛᱤᱥ ᱢᱩᱪᱟᱹᱫᱚᱜᱼᱟ, ᱱᱚᱣᱟ ᱟᱹᱰᱤ ᱢᱩᱥᱠᱤᱞ ᱜᱮᱭᱟ᱾ ᱱᱚᱣᱟ ᱟᱯᱮ ᱫᱤᱥᱚᱢ ᱦᱚᱲ ᱱᱚᱣᱟ ᱩᱱᱠᱩᱣᱟᱜ ᱥᱚᱢᱚᱥᱭᱟ ᱟᱸᱡᱚᱢ ᱠᱟᱛᱮ ᱟᱯᱮ ᱠᱚᱢᱮᱱᱴ ᱠᱟᱛᱮ ᱢᱤᱫ ᱵᱟᱨ ᱠᱟᱛᱷᱟ ᱟᱯᱮᱭᱟᱜ ᱨᱟᱭ ᱮᱢ ᱛᱟᱵᱚᱱ ᱯᱮ᱾ ᱢᱟ ᱛᱮᱦᱮᱧ ᱫᱚ ᱱᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾